ᱟᱪᱪᱷᱟ ᱜᱚᱝᱠᱮ, ᱟᱹᱵᱤᱱ ᱢᱤᱫᱴᱟᱝ ᱠᱟᱛᱷᱟ ᱞᱤᱧ ᱠᱩᱞᱤ ᱵᱤᱱᱟ, ᱡᱟᱦᱟᱸ ᱟᱵᱚᱣᱟᱜ ᱢᱟᱹᱡᱷᱤ ᱥᱤᱥᱴᱮᱢ ᱢᱮᱱᱟᱜ ᱟᱠᱟᱫ ᱛᱟᱵᱚᱱᱟ, ᱟᱫᱚ ᱢᱟᱹᱡᱷᱤ ᱥᱤᱥᱴᱮᱢ ᱨᱮᱱᱟᱜ ᱡᱟᱦᱟᱸ ᱮᱛᱚᱦᱚᱵ ᱠᱷᱚᱱᱟᱜ ᱢᱩᱪᱟᱹᱫ ᱰᱟᱦᱟᱨ ᱫᱚ ᱚᱠᱟ ᱞᱮᱠᱟ? ᱟᱵᱚᱣᱟᱜ ᱡᱟᱦᱟᱸ ᱱᱚᱣᱟ ᱟᱵᱚ ᱵᱚᱱ ᱵᱟᱲᱟᱭᱟ ᱡᱟᱦᱟᱸ ᱛᱤᱱᱟᱹᱜ ᱜᱮ ᱢᱟᱹᱡᱷᱤ ᱥᱤᱥᱴᱮᱢ ᱫᱚ, ᱱᱚᱣᱟ ᱫᱚ ᱟᱵᱚᱣᱟᱜ ᱢᱟᱹᱡᱷᱤ ᱟᱹᱨᱤ ᱫᱚ ᱢᱤᱫᱴᱟᱝ ᱟᱵᱚ ᱥᱟᱱᱛᱟᱲ ᱡᱟᱹᱛᱤᱭᱟᱜ ᱫᱚ ᱱᱚᱣᱟ ᱫᱚ ᱵᱮᱵᱚᱥᱛᱷᱟ ᱠᱟᱱ ᱛᱟᱵᱚᱱᱟ ᱥᱮ ᱵᱚᱸᱜᱟ ᱵᱩᱨᱩ ᱮᱢ ᱪᱟᱞ ᱢᱤᱫ ᱟᱹᱨᱤ ᱠᱟᱱ ᱛᱟᱵᱚᱱᱟ᱾ ᱟᱫᱚ ᱚᱱᱟ ᱫᱚ ᱚᱠᱟ ᱮᱛᱚᱦᱚᱵ ᱠᱷᱚᱱᱟᱜ ᱢᱩᱪᱟᱹᱫ ᱫᱚ ᱪᱮᱫ ᱞᱮᱠᱟ? ᱮᱛᱚᱦᱚᱵ ᱠᱷᱚᱱ ᱫᱚ ᱢᱩᱪᱟᱹᱫ ᱫᱚ ᱟᱫᱚ ᱦᱟᱯᱮ ᱚᱱᱟ ᱱᱟᱜ ᱟᱹᱵᱤᱱ ᱠᱩᱠᱞᱤ ᱨᱮᱭᱟᱜ ᱚᱱᱟ ᱤᱭᱟᱹ ᱵᱟᱹᱧ ᱵᱩᱡᱷᱟᱹᱣ ᱴᱷᱤᱠ ᱞᱮᱫᱼᱟ ᱛᱟᱹᱵᱤᱱ᱾ ᱟᱹᱞᱤᱧ ᱵᱟᱲᱟᱭ ᱥᱟᱱᱟᱭᱮᱫ ᱞᱤᱧᱟ, ᱡᱟᱦᱟᱸ ᱟᱵᱚ ᱵᱚᱱ ᱞᱟᱹᱭᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱠᱟᱱ ᱛᱟᱵᱚᱱᱟ ᱥᱟᱱᱛᱟᱲ ᱡᱟᱹᱛᱤᱭᱟᱜ, ᱠᱳᱭ ᱚᱱᱟ ᱫᱚ ᱠᱳᱱᱳ ᱥᱚᱝᱜᱚᱴᱷᱚᱱ ᱫᱚ ᱵᱟᱝ ᱠᱟᱱᱟ ᱥᱮ ᱜᱟᱶᱛᱟ ᱦᱚᱸ ᱵᱟᱝ ᱠᱟᱱᱟ᱾ ᱱᱚᱣᱟ ᱫᱚ ᱥᱟᱱᱛᱟᱲ ᱡᱟᱹᱛᱤᱭᱟᱜ ᱵᱮᱵᱚᱥᱛᱷᱟ ᱠᱟᱱᱟ ᱥᱮ ᱯᱚᱨᱚᱢᱯᱟᱭᱚ ᱠᱟᱱᱟ, ᱡᱟᱦᱟᱸ ᱫᱚ ᱥᱮᱫᱟᱭ ᱨᱮᱱᱟᱜ ᱮᱢᱪᱟᱞ, ᱢᱟᱱᱮ ᱵᱚᱸᱜᱟ ᱵᱩᱨᱩ ᱮᱢᱪᱟᱞ, ᱱᱚᱜᱼᱚᱭ ᱥᱟᱶᱛᱟ ᱡᱚᱠᱷᱚᱱ ᱛᱮᱭᱟᱨ ᱮᱱᱟ, ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ, ᱡᱟᱭᱦᱳᱠ, ᱡᱟᱦᱟᱸ ᱛᱤᱱᱟᱹᱜ ᱡᱩᱜᱽ ᱨᱮ ᱛᱮᱭᱟᱨ ᱟᱠᱟᱱᱟ, ᱚᱱᱟ ᱫᱚ ᱵᱟᱵᱚᱱ ᱵᱟᱲᱟᱭ ᱨᱮᱦᱚᱸ, ᱮᱱᱛᱮ ᱨᱮᱦᱚᱸ ᱡᱟᱦᱟᱸ ᱛᱤᱱ ᱦᱤᱞᱳᱜ ᱜᱮ ᱛᱮᱭᱟᱨ ᱟᱠᱟᱱᱟ, ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱥᱮ ᱨᱟᱭᱨᱤᱛ ᱟᱹᱨᱤᱪᱟᱹᱞᱤ ᱛᱮ ᱟᱵᱚ ᱵᱚᱱ ᱱᱮᱢᱟᱪᱟᱨᱚᱜ ᱠᱟᱱ ᱫᱚ, ᱚᱱᱟ ᱡᱟᱦᱟᱸ ᱡᱮᱞᱮᱠᱟ ᱢᱤᱫᱴᱟᱝ ᱠᱟᱛᱷᱟ ᱞᱤᱧ ᱞᱟᱹᱭᱟᱵᱤᱱ ᱠᱟᱱᱟ ᱜᱚᱝᱠᱮ, ᱡᱮ ᱱᱚᱜᱼᱚᱭ ᱢᱤᱫᱴᱟᱝ ᱟᱛᱳ ᱪᱟᱪᱞᱟᱣ ᱞᱟᱹᱜᱤᱫ ᱛᱮ ᱡᱟᱦᱟᱸ ᱢᱟᱹᱡᱷᱤ ᱢᱮᱱᱟᱜ ᱠᱚᱣᱟ, ᱢᱤᱫᱴᱟᱝ ᱟᱛᱳ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱵᱟᱵᱟ᱾ ᱮᱱᱠᱷᱟᱱ ᱟᱫᱚ ᱩᱱᱠᱩ ᱢᱟ ᱢᱤᱫᱴᱟᱝ ᱟᱛᱳ ᱠᱚ ᱧᱮᱞᱮᱜᱼᱟ, ᱮᱱᱠᱷᱟᱱ ᱱᱚᱜᱼᱚᱭ ᱡᱮ ᱢᱤᱫᱴᱟᱝ ᱢᱟᱹᱡᱷᱤ ᱥᱟᱞᱟᱜ ᱟᱨ ᱢᱤᱫᱴᱟᱝ ᱢᱟᱹᱡᱷᱤᱭᱟᱜ ᱥᱟᱹᱜᱟᱹᱭ, ᱡᱟᱦᱟᱸ ᱯᱤᱲ ᱵᱚᱱ ᱢᱮᱛᱟᱜ ᱠᱟᱱᱟ ᱥᱮ ᱢᱩᱞᱩᱠ ᱵᱚᱱ ᱢᱮᱛᱟᱜ ᱠᱟᱱᱟ, ᱛᱚᱞᱟᱴ ᱥᱮ ᱡᱟᱦᱟᱱᱟᱜ ᱜᱮᱵᱚᱱ ᱢᱮᱛᱟᱜ ᱠᱟᱱᱟ, ᱫᱮᱥ ᱫᱤᱥᱚᱢ ᱡᱟᱦᱟᱱᱟᱜ ᱜᱮ ᱢᱮᱱᱟᱜᱼᱟ᱾ ᱟᱫᱚ ᱦᱚᱸᱜᱼᱚ ᱱᱚᱣᱟ ᱫᱚ ᱪᱮᱫ ᱞᱮᱠᱟ ᱠᱟᱛᱮᱫ 1 ᱠᱷᱚᱱᱟᱜ Z, ᱢᱟᱱᱮ 100 ᱯᱚᱨᱡᱚᱱᱛᱚ ᱪᱮᱫ ᱞᱮᱠᱟ ᱠᱟᱛᱮᱫ ᱱᱚᱣᱟ ᱥᱟᱹᱜᱟᱹᱭ ᱛᱚᱞ ᱢᱮᱱᱟᱜᱼᱟ, ᱡᱮ ᱢᱤᱫᱴᱟᱝ ᱢᱟᱹᱡᱷᱤ ᱠᱷᱚᱱᱟᱜ 1000 ᱢᱟᱹᱡᱷᱤ ᱪᱤᱠᱟᱹᱛᱮ ᱢᱤᱫᱴᱟᱝ ᱵᱟᱵᱮᱨ ᱛᱮᱠᱚ ᱛᱚᱞ ᱠᱟᱛᱮᱫ ᱟᱠᱚ ᱡᱩᱢᱤᱫ ᱠᱟᱛᱮᱫ ᱠᱚ ᱛᱟᱦᱮᱱᱟ ᱢᱤᱫᱴᱟᱝ ᱫᱤᱥᱚᱢ ᱨᱮ? ᱱᱚᱜᱼᱚᱭ ᱡᱮ ᱢᱟᱹᱡᱷᱤ ᱟᱹᱨᱤ ᱠᱟᱛᱷᱟ ᱵᱤᱱ ᱢᱮᱱᱮᱫᱼᱟ, ᱱᱚᱣᱟ ᱢᱟ ᱟᱞᱮ ᱟᱹᱛᱩ ᱪᱮ ᱟᱯᱮ ᱟᱹᱛᱩ ᱠᱟᱛᱷᱟ ᱢᱟ ᱵᱟᱝᱟ, ᱡᱚᱛᱚ ᱟᱹᱛᱩ ᱨᱮᱜᱮ, ᱡᱚᱛᱚ ᱴᱚᱞᱟ ᱨᱮᱜᱮ ᱢᱮᱱᱟᱜ ᱟᱠᱟᱫᱼᱟ, ᱪᱟᱞᱟᱜ ᱠᱟᱱ ᱜᱮᱭᱟ ᱠᱟᱹᱢᱤ ᱢᱟ᱾ ᱟᱪᱪᱷᱟ, ᱡᱩᱫᱤ ᱪᱟᱞᱟᱜ ᱠᱟᱱᱟ, ᱚᱸᱰᱮ ᱱᱟᱭᱠᱮ ᱦᱚᱸ ᱢᱮᱱᱟᱭᱟ, ᱢᱟᱹᱡᱷᱤ, ᱯᱟᱨᱟᱱᱤᱠ ᱡᱚᱛᱚ ᱜᱮ ᱢᱮᱱᱟᱜ ᱠᱚᱣᱟ᱾ ᱩᱱᱠᱩ ᱛᱟᱦᱮᱸ ᱠᱟᱛᱮ ᱡᱩᱫᱤ ᱚᱱᱟ ᱟᱹᱛᱩ ᱱᱟᱯᱟᱭᱚᱜ ᱠᱟᱱ ᱜᱮᱭᱟ, ᱟᱯᱮ ᱟᱹᱛᱩ ᱩᱱᱠᱩ ᱢᱮᱱᱟᱜ ᱛᱮᱯᱮ ᱱᱟᱯᱟᱭ ᱠᱮᱜᱼᱟ, ᱟᱞᱮ ᱟᱹᱛᱩ ᱟᱞᱮ ᱛᱟᱦᱮᱸ ᱛᱮᱞᱮ ᱱᱟᱯᱟᱭ ᱠᱮᱜᱼᱟ᱾ ᱮᱱᱠᱷᱟᱱ ᱟᱨᱦᱚᱸ ᱟᱵᱚ ᱠᱷᱚᱱ ᱥᱮᱬᱟ ᱢᱟᱹᱡᱷᱤ ᱵᱚ ᱧᱟᱢᱮ ᱠᱟᱱᱟ, ᱮᱱᱠᱷᱟᱱ ᱪᱮᱫᱟᱜ ᱩᱱᱤ ᱫᱚ ᱫᱚᱨᱠᱟᱨ ᱮᱱᱟ ᱛᱚᱵᱮ? ᱦᱮᱸ? ᱟᱯᱮ ᱟᱹᱛᱩ ᱨᱮᱦᱚᱸ ᱱᱟᱭᱠᱮ ᱢᱮᱱᱟᱭᱟ, ᱩᱱᱤ ᱵᱚᱸᱜᱟ ᱵᱩᱨᱩᱭᱟ ᱥᱮᱫᱟᱭ ᱠᱷᱚᱱ ᱜᱮ᱾ ᱢᱟᱹᱡᱷᱤ ᱢᱮᱱᱟᱭᱟ, ᱩᱱᱤ ᱠᱟᱹᱢᱤ ᱟᱹᱜᱩᱭᱟ᱾ ᱟᱞᱮ ᱟᱹᱛᱩ ᱨᱮᱦᱚᱸ ᱢᱮᱱᱟᱭᱟ, ᱦᱟᱱᱟ ᱟᱹᱛᱩ ᱨᱮᱦᱚᱸ ᱢᱮᱱᱟᱭ ᱜᱮᱭᱟ᱾ ᱪᱟᱹᱞᱩ ᱟᱠᱟᱱᱟ ᱠᱟᱹᱢᱤ᱾ ᱟᱨᱦᱚᱸ ᱚᱸᱰᱮ ᱵᱚ ᱢᱮᱱᱟ, ᱱᱩᱭ ᱠᱷᱚᱱ ᱫᱚ ᱟᱨᱦᱚᱸ ᱥᱮᱬᱟ ᱢᱟᱹᱡᱷᱤ ᱢᱮᱱᱟᱭᱟ᱾ ᱮᱱᱠᱷᱟᱱ ᱩᱱᱤ ᱫᱚ ᱮᱱᱠᱷᱟᱱ ᱚᱠᱟ ᱠᱟᱹᱢᱤ ᱠᱷᱟᱹᱛᱤᱨ ᱛᱮ ᱥᱮᱬᱟ ᱫᱚᱭ ᱢᱟᱹᱡᱷᱤᱭᱮᱱᱟ? ᱟᱪᱪᱷᱟ, ᱚᱱᱟ ᱡᱟᱦᱟᱸ ᱥᱮᱬᱟ ᱢᱟᱹᱡᱷᱤ ᱨᱮᱱᱟᱜ ᱡᱮ ᱢᱤᱫᱴᱟᱝ ᱯᱤᱲ ᱵᱚᱱ ᱢᱮᱛᱟᱜ ᱠᱟᱱᱟ ᱡᱟᱦᱟᱸ, ᱦᱳᱭ᱾ ᱟᱪᱪᱷᱟ, ᱚᱱᱟ ᱯᱤᱲ ᱢᱟᱹᱡᱷᱤ ᱥᱮ ᱯᱤᱲ ᱯᱟᱨᱜᱟᱱᱟ ᱵᱚᱱ ᱢᱮᱛᱟ ᱠᱚ ᱠᱟᱱᱟ ᱡᱟᱦᱟᱸ, ᱚᱱᱟ ᱫᱚ ᱟᱵᱚᱣᱟᱜ ᱡᱟᱦᱟᱸ ᱥᱟᱶᱛᱟ ᱟᱹᱨᱤ ᱨᱮᱱᱟᱜ, ᱚᱱᱟ ᱫᱚ ᱟᱹᱨᱤ ᱵᱟᱝ ᱠᱟᱱᱟ, ᱥᱮ ᱚᱱᱟ ᱫᱚ ᱟᱵᱚ ᱛᱮᱭᱟᱨ ᱟᱠᱟᱫᱟ ᱵᱚᱱ, ᱱᱟᱦᱟᱜ ᱡᱩᱜᱽ ᱨᱮᱵᱚᱱ ᱛᱮᱭᱟᱨ ᱟᱠᱟᱫᱟ ᱠᱤ? ᱵᱟᱝ, ᱥᱮ ᱱᱚᱣᱟ ᱫᱚ ᱵᱟᱝ, ᱚᱱᱟ ᱴᱷᱤᱠ ᱜᱮ ᱵᱤᱱ ᱢᱮᱱᱟ, ᱚᱱᱟ ᱦᱚᱸᱞᱤᱧ ᱵᱩᱡᱽ ᱜᱮᱭᱟ, ᱵᱩᱡᱽ ᱠᱚᱫᱚ᱾ ᱟᱫᱚ ᱚᱱᱟ ᱡᱩᱫᱤ ᱨᱟᱡᱽᱟᱹᱨᱤ ᱞᱮᱠᱟᱛᱮ ᱱᱚᱣᱟ ᱥᱟᱞᱟᱜ ᱞᱟᱝ ᱵᱤᱪᱟᱹᱨ ᱧᱚᱜᱟ, ᱦᱮᱸ, ᱨᱟᱡᱽᱟᱹᱨᱤ ᱨᱮ ᱪᱮᱫ ᱞᱮᱠᱟ ᱵᱤᱫᱷᱟᱱ ᱥᱚᱵᱷᱟ ᱨᱮ ᱡᱮ ᱡᱟᱦᱟᱨ ᱮᱨᱤᱭᱟ ᱠᱷᱚᱱ ᱮᱢᱮᱞᱮ ᱛᱤᱸᱜᱩ ᱠᱟᱛᱮ ᱩᱱᱠᱩᱣᱟᱜ ᱛᱮᱜᱮ ᱢᱚᱱᱛᱨᱤ ᱠᱚ ᱵᱮᱱᱟᱣ ᱠᱮᱫᱮᱭᱟ᱾ ᱮᱱᱠᱷᱟᱱ ᱡᱮ ᱡᱟᱦᱟᱨ ᱮᱢᱮᱞᱮ ᱟᱨ ᱨᱟᱡᱽ ᱨᱮ ᱡᱮ ᱡᱟᱦᱟᱨ ᱢᱚᱱᱛᱨᱤ, ᱥᱮᱬᱟᱭᱤᱡ ᱫᱚ ᱟᱨᱦᱚᱸ ᱢᱮᱱᱟᱭᱟ, ᱥᱤᱮᱢ ᱢᱮᱱᱟᱭ ᱜᱮᱭᱟ᱾ ᱟᱫᱚ ᱧᱮᱞ ᱵᱤᱱ, ᱚᱱᱟ ᱞᱮᱠᱟᱛᱮ ᱵᱤᱱ ᱧᱮᱞ ᱠᱷᱟᱱ, ᱟᱨ ᱵᱤᱦᱟᱨ ᱥᱚᱨᱠᱟᱨ ᱫᱚ ᱱᱚᱣᱟ ᱱᱚᱣᱟᱭ ᱰᱤᱜᱽᱞᱟᱨ ᱠᱮᱜᱼᱟ, ᱱᱚᱣᱟ ᱜᱷᱳᱥᱚᱱᱟ ᱠᱮᱜᱼᱟ, ᱱᱚᱣᱟᱭ ᱮᱢᱟ ᱠᱚᱣᱟ᱾ ᱡᱷᱟᱲᱠᱷᱚᱸᱰ ᱥᱚᱨᱠᱟᱨ ᱫᱚ ᱱᱚᱝᱠᱟ ᱠᱮᱜᱼᱟ, ᱱᱚᱣᱟ ᱡᱳᱡᱚᱱᱟᱭ ᱵᱮᱱᱟᱣ ᱠᱮᱜᱼᱟ᱾ ᱳᱰᱤᱥᱟ ᱥᱚᱨᱠᱟᱨ ᱫᱚ ᱱᱚᱜᱼᱚ ᱱᱚᱝᱠᱟᱭ ᱵᱮᱱᱟᱣ ᱠᱮᱜᱼᱟ, ᱱᱚᱣᱟ ᱱᱚᱣᱟ ᱯᱷᱮᱥᱤᱞᱤᱴᱤ ᱮᱢᱟ ᱠᱚ ᱠᱟᱱᱟ᱾ ᱮᱱᱠᱷᱟᱱ ᱩᱱᱠᱩ ᱢᱟ ᱢᱚᱱᱛᱨᱤ ᱢᱟ ᱡᱚᱛᱚ ᱜᱮ ᱢᱚᱱᱛᱨᱤ, ᱥᱤᱮᱢ ᱟᱱᱰᱟᱨ ᱨᱮᱱ ᱜᱮ᱾ ᱮᱱᱠᱷᱟᱱ ᱩᱱᱤ ᱟᱡ ᱵᱷᱮᱜᱟᱨ ᱞᱮᱠᱟᱭ ᱮᱢᱟ ᱠᱚ ᱠᱟᱱᱟ, ᱟᱡ ᱮ ᱪᱟᱞᱟᱣᱮᱫᱼᱟ ᱟᱡᱟᱜ ᱨᱟᱡᱽ᱾ ᱱᱟᱹᱭ ᱱᱚᱣᱟ ᱥᱩᱵᱤᱫᱷᱟ ᱮᱢᱟ ᱠᱚ, ᱱᱩᱭ ᱪᱟᱞᱟᱣᱮᱫᱼᱟ ᱟᱡᱟᱜ ᱨᱟᱡᱽ, ᱱᱟᱹᱭ ᱱᱟᱠᱟᱭ ᱪᱟᱞᱟᱣᱮᱫᱼᱟ᱾ ᱟᱫᱚ ᱩᱱᱠᱩᱣᱟᱜ ᱢᱟ ᱚᱱᱟ ᱞᱮᱠᱟᱛᱮ ᱪᱚᱲᱟᱣᱮᱱᱟ᱾ ᱟᱫᱚ ᱟᱵᱚᱣᱟᱜ ᱦᱚᱸ ᱢᱟᱹᱡᱷᱤ ᱟᱹᱨᱤ ᱛᱚᱵᱮ ᱚᱱᱠᱟ ᱜᱮ ᱢᱮᱱᱟᱜᱼᱟ, ᱡᱮ ᱡᱟᱦᱟᱨ ᱟᱹᱛᱩ ᱨᱮ ᱡᱮ ᱡᱟᱦᱟᱨ, ᱪᱮ ᱢᱤᱫ ᱜᱮᱭᱟ ᱛᱚᱵᱮ ᱢᱟᱥᱮ? ᱦᱮᱸ, ᱟᱹᱞᱤᱧᱟᱜ ᱢᱮᱱ ᱫᱚ ᱱᱚᱣᱟ ᱠᱟᱱᱟ, ᱡᱟᱦᱟᱸ ᱠᱟᱛᱷᱟ ᱵᱤᱱ ᱞᱟᱹᱭ ᱠᱮᱭᱟ ᱴᱷᱤᱠ ᱜᱮᱭᱟ, ᱮᱱᱠᱷᱟᱱ ᱟᱹᱞᱤᱧᱟᱜ ᱢᱟᱱᱮ ᱠᱩᱠᱞᱤ ᱛᱮᱭᱟᱨᱚᱜ ᱠᱟᱱᱟ ᱱᱚᱣᱟ ᱡᱟᱭᱜᱟ ᱨᱮ, ᱡᱮᱞᱮᱠᱟ ᱯᱤᱲ ᱠᱟᱱᱟ, ᱯᱤᱲ ᱠᱟᱛᱷᱟᱴᱟᱜ ᱡᱟᱦᱟᱸ ᱯᱤᱲ ᱯᱟᱨᱜᱟᱱᱟ, ᱢᱩᱞᱩᱠ ᱯᱟᱨᱜᱟᱱᱟ, ᱛᱚ ᱫᱮᱥ ᱯᱟᱨᱜᱟᱱᱟ, ᱫᱤᱥᱚᱢ ᱯᱟᱨᱜᱟᱱᱟ, ᱡᱟᱦᱟᱸ ᱠᱟᱛᱷᱟ ᱠᱚ ᱞᱟᱹᱭ ᱟᱠᱟᱫᱼᱟ ᱥᱮᱫᱟᱭ ᱨᱮᱱᱟᱜ ᱟᱹᱱ ᱟᱹᱨᱤ ᱞᱮᱠᱟᱛᱮ, ᱱᱚᱣᱟ ᱠᱚ ᱠᱟᱛᱷᱟ ᱨᱮᱱᱟᱜ ᱜᱟᱹᱦᱤᱨ ᱛᱮᱛᱮᱫ ᱛᱮᱫ ᱠᱤ ᱟᱵᱚᱣᱟᱜ ᱥᱟᱶᱛᱟ ᱟᱹᱨᱤ ᱨᱮᱱᱟᱜ ᱯᱟᱴ ᱫᱚ ᱵᱟᱝ ᱠᱟᱱᱟ? ᱥᱮ ᱱᱚᱣᱟ ᱫᱚ ᱱᱟᱦᱟᱜ, ᱥᱮ ᱱᱚᱣᱟ ᱫᱚ ᱦᱳᱭᱛᱳ ᱯᱟᱴ ᱫᱚ ᱯᱟᱴ ᱠᱟᱱ ᱜᱮᱭᱟ, ᱮᱱᱠᱷᱟᱱ ᱟᱵᱚᱣᱟᱜ ᱥᱤᱥᱴᱮᱢ ᱱᱚᱣᱟ ᱢᱮᱱᱟᱜᱼᱟ ᱡᱮ ᱱᱩᱠᱩ ᱠᱚ ᱢᱟᱹᱡᱷᱤ ᱡᱟᱦᱟᱸ ᱛᱤᱱᱟᱹᱜ ᱨᱟᱭᱨᱤᱛ ᱠᱚ ᱢᱟᱱᱟᱣ ᱠᱟᱹᱢᱤᱭᱮᱫᱼᱟ ᱠᱚ, ᱮᱱᱠᱷᱟᱱ ᱱᱚᱣᱟ ᱠᱷᱚᱱ ᱟᱨᱦᱚᱸ ᱜᱟᱹᱦᱤᱨ ᱫᱷᱟᱨᱟ ᱛᱚᱵᱮ ᱩᱱᱤ ᱯᱤᱲ ᱯᱟᱨᱜᱟᱱᱟ ᱴᱷᱮᱱ ᱪᱮ ᱯᱤᱲ ᱢᱟᱹᱡᱷᱤ ᱴᱷᱮᱱ ᱫᱚ ᱟᱨᱦᱚᱸ ᱚᱱᱠᱟᱱᱟᱜ ᱵᱷᱮᱜᱟᱨᱟᱜ ᱢᱮᱱᱟᱜᱼᱟ ᱪᱮ ᱱᱤᱭᱟᱹ ᱠᱚᱜᱮ ᱚᱸᱰᱮ ᱫᱚᱭ ᱟᱪᱟᱨ ᱵᱤᱪᱟᱹᱨᱟ, ᱛᱚᱞᱟᱥᱟᱭ? ᱢᱟᱥᱮ᱾ ᱦᱮᱸ, ᱟᱫᱚ ᱜᱚᱢᱠᱮ, ᱟᱹᱞᱤᱧ ᱢᱤᱫᱴᱟᱝ ᱠᱟᱛᱷᱟ ᱞᱤᱧ ᱩᱭᱦᱟᱹᱨᱮᱜᱼᱟ, ᱠᱟᱛᱷᱟ, ᱟᱫᱚ ᱱᱚᱣᱟ ᱫᱚ ᱟᱞᱳᱪᱚᱱᱟ ᱠᱟᱱᱟ᱾ ᱦᱳᱭ ᱛᱚ, ᱚᱱᱟ ᱜᱮ ᱱᱟᱦᱟᱜ ᱟᱞᱳᱪᱚᱱᱟ ᱜᱮᱭᱟ ᱞᱟᱝ ᱫᱚ, ᱪᱮᱫ ᱦᱚᱸ ᱵᱟᱝ᱾ ᱦᱳᱭ, ᱦᱳᱭ, ᱦᱳᱭ᱾ ᱟᱫᱚ ᱠᱟᱛᱷᱟ ᱦᱩᱭᱩᱜ ᱠᱟᱱᱟ ᱜᱚᱢᱠᱮ, ᱡᱮᱞᱮᱠᱟ ᱢᱟᱹᱡᱷᱤ ᱢᱤᱫᱴᱟᱝ, ᱢᱟᱱᱮ, ᱯᱨᱚᱛᱷᱚᱢᱚᱛᱚ ᱛᱚ ᱢᱤᱫᱴᱟᱝ ᱟᱛᱳ ᱟᱹᱣᱨᱤ ᱛᱤᱸᱜᱤ ᱨᱮ ᱢᱤᱫᱴᱟᱝ ᱵᱟᱨᱭᱟ ᱦᱤᱨᱤᱡ ᱯᱟᱹᱥᱤᱨ ᱦᱚᱲ ᱵᱚᱱ ᱛᱟᱦᱮᱱᱟ, ᱢᱤᱫᱴᱟᱝ ᱵᱟᱨᱭᱟ ᱦᱤᱨᱤᱡ ᱯᱟᱹᱥᱤᱨ ᱚᱲᱟᱜ ᱛᱟᱦᱮᱱᱟ᱾ ᱦᱮᱸ᱾ ᱛᱟᱨᱯᱚᱨᱮ ᱟᱫᱚ ᱢᱤᱫᱴᱟᱝ ᱡᱮᱞᱮᱠᱟ ᱵᱚᱱ ᱥᱟᱸᱜᱮᱭᱮᱱ ᱠᱷᱟᱱ ᱟᱫᱚ ᱢᱟᱹᱡᱷᱤ ᱢᱟᱯᱟᱡᱷᱤ, ᱢᱟᱱᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱵᱚᱱ ᱫᱚᱦᱚ ᱠᱚᱣᱟ᱾ ᱦᱮᱸ᱾ ᱟᱵᱚᱣᱟᱜ ᱡᱟᱦᱟᱸ ᱥᱟᱶᱛᱟ ᱟᱹᱨᱤ ᱞᱮᱠᱟᱛᱮ ᱡᱟᱦᱟᱸ ᱢᱟᱹᱡᱷᱤ ᱜᱚᱰᱮᱛ, ᱢᱟᱹᱡᱷᱤ ᱛᱷᱟᱱ, ᱡᱟᱦᱮᱨ ᱛᱷᱟᱱ, ᱡᱟᱦᱟᱸ ᱟᱵᱚ ᱵᱚᱸᱜᱟ ᱵᱩᱨᱩ ᱱᱮᱢᱟᱪᱟᱨ ᱚᱨᱛᱷᱟᱛ ᱢᱟᱹᱡᱷᱤ ᱜᱚᱰᱮᱛ ᱪᱷᱟᱲᱟ ᱵᱟᱠᱚ ᱠᱚᱨᱟᱣ ᱫᱟᱲᱮᱭᱟᱜᱼᱟ, ᱛᱚ ᱚᱠᱚᱭ ᱠᱚᱨᱟᱣ ᱛᱟᱵᱚᱱᱟᱭ? ᱛᱟᱦᱚᱞᱮ ᱟᱢ ᱢᱤᱫ ᱵᱟᱨ ᱦᱚᱲ ᱛᱟᱦᱮᱸ ᱚᱠᱛᱚ ᱨᱮᱫᱚ ᱢᱤᱫᱴᱟᱝ ᱢᱟᱹᱡᱷᱤ ᱜᱚᱰᱮᱛ ᱦᱚᱸ ᱵᱟᱢ ᱛᱮᱭᱟᱨ ᱫᱟᱲᱮᱭᱟᱜᱼᱟ᱾ ᱟᱫᱚ ᱥᱟᱸᱜᱮ ᱞᱮᱱᱠᱷᱟᱱ ᱜᱮ ᱢᱤᱫᱴᱟᱝ ᱟᱛᱳᱢ ᱛᱮᱭᱟᱨᱟ, ᱢᱟᱹᱡᱷᱤ ᱜᱚᱰᱮᱛ ᱪᱟᱪᱞᱟᱣ ᱦᱚᱲᱮᱢ ᱛᱮᱭᱟᱨ ᱠᱚᱣᱟ, ᱢᱟᱹᱡᱷᱤ ᱛᱷᱟᱱ, ᱡᱟᱦᱮᱨ ᱛᱷᱟᱱ ᱛᱮᱭᱟᱨᱚᱜᱼᱟ᱾ ᱡᱟᱦᱮᱨ ᱛᱷᱟᱱ ᱵᱮᱱᱟᱜᱼᱟ, ᱢᱟᱹᱡᱷᱤ ᱛᱷᱟᱱ ᱡᱚᱛᱚ ᱵᱮᱱᱟᱜᱼᱟ᱾ ᱦᱳᱭ᱾ ᱦᱮᱸ᱾ ᱟᱫᱚ ᱜᱚᱝᱠᱮ, ᱡᱮᱞᱮᱠᱟ ᱩᱱᱠᱩ ᱢᱟᱹᱡᱷᱤ ᱜᱚᱰᱮᱛ ᱡᱚᱜᱽ ᱢᱟᱹᱡᱷᱤ ᱫᱚ ᱢᱤᱫᱴᱟᱝ ᱟᱛᱳ ᱠᱚ ᱯᱚᱨᱤᱪᱟᱞᱚᱱᱟᱭᱮᱫᱟ, ᱴᱳᱴᱟᱞᱤ ᱟᱠᱚ ᱟᱛᱳ ᱱᱟᱯᱟᱭ ᱨᱮ ᱪᱮᱫ ᱞᱮᱠᱟ ᱠᱟᱛᱮ ᱵᱚᱱ ᱫᱚᱦᱚᱭᱟ ᱥᱮ ᱢᱟᱹᱡᱷᱤ ᱟᱹᱨᱤ ᱨᱮᱱᱟᱜ ᱡᱟᱦᱟᱸ ᱨᱟᱭᱨᱤᱛ ᱟᱹᱨᱤᱪᱟᱹᱞᱤ, ᱱᱚᱣᱟ ᱠᱚ ᱱᱮᱢᱟᱪᱟᱨ ᱦᱚᱪᱚᱭᱮᱫ ᱠᱚᱣᱟ ᱟᱠᱚ ᱟᱛᱳ ᱦᱚᱲ᱾ ᱦᱳᱭ᱾ ᱮᱱᱠᱷᱟᱱ ᱟᱫᱚ ᱩᱱᱤ ᱢᱤᱫᱴᱟᱝ ᱟᱛᱳ ᱨᱤᱱᱤᱡ ᱦᱚᱲ ᱡᱮᱞᱮᱠᱟ ᱢᱟᱹᱡᱷᱤ ᱟᱹᱨᱤ ᱞᱮᱠᱟᱛᱮ ᱱᱮᱢᱟᱪᱟᱨᱚᱜ ᱠᱟᱱᱟ ᱠᱚ, ᱚᱱᱠᱟᱜᱮ ᱡᱟᱦᱟᱸ ᱯᱩᱲᱥᱤ ᱟᱛᱳ ᱨᱮᱱ ᱢᱟᱹᱡᱷᱤ ᱦᱚᱸ, ᱢᱟᱱᱮ ᱦᱚᱲ ᱦᱚᱸ ᱡᱟᱛᱮ ᱢᱤᱫᱴᱟᱝ ᱟᱛᱳ ᱥᱟᱞᱟᱜ ᱟᱨ ᱢᱤᱫᱴᱟᱝ ᱟᱛᱳ ᱨᱮᱱᱟᱜ ᱨᱟᱭᱨᱤᱛ ᱡᱮᱱᱚ ᱢᱤᱫᱚᱜ ᱢᱟ, ᱱᱚᱣᱟ ᱞᱟᱹᱜᱤᱫ ᱛᱮᱦᱚᱸ ᱛᱚ ᱯᱩᱲᱥᱤ ᱞᱟᱹᱠᱛᱤ ᱢᱮᱱᱟᱜ ᱟᱱ ᱛᱟᱭᱟ, ᱡᱟᱦᱟᱸ ᱫᱚ ᱯᱤᱲ ᱪᱟᱪᱞᱟᱣ ᱥᱮ ᱯᱤᱲ ᱯᱟᱨᱜᱟᱱᱟ ᱵᱚᱱ ᱢᱮᱛᱟᱭ ᱠᱟᱱᱟ᱾ ᱡᱮᱞᱮᱠᱟ ᱢᱤᱫᱴᱟᱝ ᱟᱛᱳ ᱢᱟᱹᱡᱷᱤ ᱫᱚ ᱢᱤᱫᱴᱟᱝ ᱟᱛᱳᱭ ᱪᱟᱪᱞᱟᱣᱟᱭ, ᱟᱛᱳ ᱨᱮᱱᱟᱜ ᱵᱩᱜᱤ ᱵᱟᱹᱲᱤᱡ ᱮ ᱧᱮᱞᱟᱭ ᱥᱟᱱᱟᱢᱟᱜ ᱜᱮ᱾ ᱟᱨ ᱡᱮᱞᱮᱠᱟ ᱯᱤᱲ ᱯᱟᱨᱜᱟᱱᱟ ᱥᱮ ᱯᱤᱲ ᱢᱟᱹᱡᱷᱤ ᱵᱚᱱ ᱢᱮᱛᱟᱭ ᱠᱟᱱᱟ, ᱩᱱᱤ ᱫᱚ ᱟᱭᱟᱜ ᱯᱤᱲ ᱛᱟᱹᱨᱤ ᱨᱮ ᱡᱟᱦᱟᱸ ᱛᱤᱱᱟᱹᱜ ᱟᱛᱳ ᱢᱮᱱᱟᱜ ᱟᱱ ᱛᱟᱭᱟ, ᱦᱚᱭᱛᱳ ᱯᱟᱸᱪᱴᱤ ᱦᱳᱠ, 10ᱴᱤ ᱦᱳᱠ, ᱡᱟᱦᱟᱸ ᱛᱤᱱᱟᱹᱜ ᱜᱮ ᱟᱛᱳ ᱢᱮᱱᱟᱜ ᱟᱱ ᱛᱟᱭᱟ, ᱱᱩᱠᱩ ᱟᱭᱟᱜ ᱱᱚᱣᱟ 10ᱴᱤ ᱟᱛᱳ ᱨᱮᱱ ᱦᱚᱲ ᱡᱮᱱᱚ ᱢᱤᱫ ᱨᱟᱭᱨᱤᱛ ᱟᱹᱨᱤᱪᱟᱹᱞᱤ ᱛᱮᱠᱚ ᱪᱟᱞᱟᱜ ᱢᱟ, ᱥᱮ ᱥᱟᱱᱟᱢ ᱦᱚᱲ ᱡᱮᱢᱚᱱ ᱥᱟᱫᱷᱤᱱ ᱵᱷᱟᱵ ᱛᱮᱠᱚ ᱛᱟᱦᱮᱱ ᱢᱟ, ᱥᱚᱴᱷᱤᱠ ᱵᱤᱪᱟᱹᱨ ᱠᱚ ᱧᱟᱢ ᱢᱟ, ᱥᱟᱱᱟᱢ ᱫᱤᱠ ᱫᱤᱭᱮ ᱛᱮ ᱩᱱᱤ ᱯᱤᱲ ᱯᱟᱨᱜᱟᱱᱟ ᱫᱟᱭᱤᱛᱛᱚ ᱠᱟᱱᱟ ᱠᱤ ᱵᱟᱝ ᱠᱟᱱᱟ ᱠᱤ? ᱡᱮᱞᱮᱠᱟ ᱢᱤᱫᱴᱟᱝ ᱚᱧᱪᱚᱞ, ᱢᱤᱫᱴᱟᱝ ᱡᱟᱦᱟᱸ ᱫᱚ ᱢᱤᱫᱴᱟᱝ ᱚᱧᱪᱚᱞ ᱢᱮᱱᱟᱜᱼᱟ, ᱢᱤᱫᱴᱟᱝ ᱵᱞᱚᱠ ᱢᱮᱱᱟᱜᱼᱟ, ᱢᱤᱫᱴᱟᱝ ᱢᱚᱦᱚᱠᱩᱢᱟ ᱢᱮᱱᱟᱜᱼᱟ, ᱛᱟᱨᱯᱚᱨᱮ ᱡᱮᱞᱟ ᱦᱩᱭᱩᱜᱼᱟ, ᱛᱟᱨᱯᱚᱨᱮ ᱢᱤᱫᱴᱟᱝ ᱨᱟᱡᱽᱡᱚ ᱦᱩᱭᱩᱜᱼᱟ, ᱡᱟᱦᱟᱸ ᱥᱤᱥᱴᱮᱢ ᱟᱹᱨᱤ ᱞᱮᱠᱟ ᱠᱟᱱᱟ᱾ ᱚᱱᱠᱟ ᱠᱤ ᱟᱵᱚᱣᱟᱜ ᱱᱚᱣᱟ ᱟᱹᱨᱤ ᱵᱟᱝ ᱠᱟᱱᱟ ᱡᱮ ᱢᱤᱫᱴᱟᱝ ᱟᱛᱳ ᱪᱟᱪᱞᱟᱣ, ᱟᱛᱳ ᱨᱮ ᱡᱩᱫᱤ ᱥᱚᱢᱚᱥᱥᱟ ᱡᱟᱦᱟᱱᱟᱜ ᱛᱮᱭᱟᱨᱮᱱᱟ, ᱟᱛᱳ ᱦᱚᱲ ᱢᱤᱫᱴᱟᱝ ᱟᱛᱳ ᱢᱟᱹᱡᱷᱤ ᱵᱟᱭ ᱥᱟᱞᱟ ᱜᱚᱴᱟ ᱫᱟᱲᱮᱭᱟᱫᱟ, ᱮᱱᱠᱷᱟᱱ ᱪᱮᱫ ᱮ ᱪᱤᱠᱟᱹᱭᱟ? ᱛᱟᱦᱚᱞᱮ ᱯᱤᱲ ᱢᱟᱹᱡᱷᱤ ᱪᱮᱛᱟᱱ ᱨᱮ ᱟᱲᱟᱜᱟᱭ ᱚᱱᱟ ᱫᱟᱭᱤᱛᱛᱚ ᱫᱚ᱾ ᱟᱫᱚ ᱯᱤᱲ ᱢᱟᱹᱡᱷᱤ ᱡᱚᱠᱷᱚᱱ ᱵᱟᱭ ᱫᱟᱲᱮᱭᱟᱜᱼᱟᱭ, ᱛᱚᱠᱷᱚᱱ ᱫᱚ ᱯᱩᱲᱥᱤ ᱢᱟᱹᱡᱷᱤ, ᱯᱤᱲ ᱯᱚᱨᱮ ᱡᱟᱦᱟᱸ ᱢᱩᱞᱩᱠ ᱢᱮᱱᱟᱜ ᱠᱚᱣᱟ, ᱢᱩᱞᱩᱠ ᱢᱟᱹᱡᱷᱤ ᱡᱚᱠᱷᱚᱱ ᱵᱟᱭ ᱫᱟᱲᱮᱭᱟᱜᱼᱟᱭ, ᱛᱟᱨᱯᱚᱨᱮ ᱟᱫᱚ ᱪᱮᱛᱟᱱ ᱥᱮᱫ ᱪᱟᱞᱟᱜᱼᱟ, ᱛᱚᱞᱟᱴ ᱥᱮ ᱡᱮᱞᱟ ᱥᱮ ᱱᱚᱣᱟ ᱫᱮᱥ ᱥᱮ ᱫᱤᱥᱚᱢ ᱢᱮᱱᱟᱜ ᱟᱱ ᱛᱟᱵᱚᱱᱟ᱾ ᱴᱷᱤᱠ, ᱴᱷᱤᱠ, ᱴᱷᱤᱠ᱾ ᱚᱱᱟ ᱫᱚ ᱢᱮᱱᱟᱜᱼᱟ᱾ ᱟᱫᱚ ᱩᱱᱠᱩ ᱡᱟᱦᱟᱸ ᱨᱟᱡᱽᱟᱹᱨᱤ ᱛᱮᱠᱚ ᱪᱟᱞᱟᱣᱮᱫ ᱟᱹᱭᱤᱱ ᱠᱟᱹᱱᱩᱱ, ᱟᱠᱚᱣᱟᱜ ᱫᱚ ᱯᱟᱞᱮ ᱟᱹᱰᱤ ᱜᱟᱱ ᱜᱮ ᱡᱟᱦᱟᱸ ᱤᱧᱟᱹᱜ ᱵᱤᱪᱟᱹᱨ ᱛᱮ, ᱚᱱᱟ ᱠᱚᱫᱚ ᱟᱠᱚᱣᱟᱜ ᱟᱹᱨᱤ ᱠᱚᱫᱚ ᱡᱚᱛᱚ ᱥᱚᱝᱵᱤᱫᱷᱟᱱ ᱟᱠᱟᱨ ᱛᱮ ᱡᱚᱛᱚ ᱚᱞ ᱛᱚᱞ ᱠᱟᱛᱮ ᱢᱮᱱᱟᱜ ᱟᱠᱟᱫᱼᱟ ᱟᱠᱚᱣᱟᱜ ᱫᱚ᱾ ᱟᱪᱪᱷᱟ, ᱟᱵᱚᱣᱟᱜ ᱚᱱᱠᱟ ᱢᱮᱱᱟᱜᱼᱟ? ᱟᱹᱞᱤᱧᱟᱜ ᱵᱩᱡᱽ ᱛᱮ ᱢᱟ ᱵᱟᱹᱱᱩᱜ ᱚᱱᱠᱟ ᱢᱟ᱾ ᱦᱳᱭ, ᱵᱟᱹᱱᱩᱜᱼᱟ, ᱱᱤᱭᱟᱹ ᱢᱟ ᱠᱟᱛᱷᱟ ᱠᱟᱱ ᱜᱮᱭᱟ᱾ ᱮᱱᱠᱷᱟᱱ ᱚᱞ ᱛᱚᱞ ᱱᱤᱦᱟᱹᱛ ᱫᱚᱨᱠᱟᱨ ᱦᱚᱸ ᱢᱮᱱᱟᱜ ᱞᱮᱠᱟ ᱟᱹᱞᱤᱧᱟᱜ ᱩᱭᱦᱟᱹᱨᱮ ᱞᱟᱹᱭᱮᱫᱼᱟ᱾ ᱢᱟᱱᱮ, ᱞᱟᱹᱠᱛᱤ ᱢᱮᱱᱟᱜᱼᱟ, ᱵᱟᱠᱷᱟᱱ ᱫᱚ ᱪᱤᱠᱟᱹᱛᱮ ᱢᱤᱫᱴᱟᱝ ᱟᱹᱱ ᱟᱹᱨᱤ ᱛᱮᱫᱚ ᱵᱚᱱ, ᱟᱯᱮ ᱡᱮᱢᱚᱱ ᱳᱰᱤᱥᱟ, ᱟᱞᱮ ᱵᱮᱝᱜᱚᱞ, ᱪᱤᱠᱟᱹᱛᱮ ᱟᱵᱚ ᱡᱮᱢᱚᱱ ᱟᱹᱱ ᱟᱹᱨᱤ, ᱢᱤᱫᱴᱟᱝ ᱟᱹᱨᱤ ᱛᱮᱵᱚᱱ ᱱᱮᱢᱟᱪᱟᱨᱚᱜ ᱫᱚ, ᱮᱱᱠᱷᱟᱱ ᱟᱵᱚ ᱫᱚ ᱢᱤᱫᱴᱟᱝ ᱚᱞ ᱛᱚᱞ ᱵᱮᱜᱚᱨ ᱟᱵᱚ ᱱᱚᱣᱟ ᱢᱚᱪᱟ ᱠᱟᱛᱷᱟ ᱫᱚ, ᱱᱤᱭᱟᱹ ᱦᱟᱥᱟ, ᱢᱟᱱᱮ ᱱᱚᱣᱟ ᱦᱚᱭ ᱡᱤᱣᱤ ᱦᱟᱥᱟ ᱦᱚᱲᱢᱚ ᱛᱤᱱ ᱫᱤᱱ ᱛᱟᱦᱮᱱᱟ ᱠᱤ ᱵᱟᱝ ᱛᱟᱦᱮᱱᱟ ᱫᱤᱱᱟᱹᱢ ᱫᱤᱱ ᱫᱚ? ᱵᱟᱭ ᱛᱟᱦᱮᱱᱟ, ᱵᱟᱭ ᱛᱟᱦᱮᱱᱟ᱾ ᱱᱚᱣᱟ ᱜᱮ ᱱᱤᱛ ᱡᱟᱦᱟᱸ ᱞᱟᱝ ᱜᱚᱞᱯᱚᱭᱮᱫ ᱞᱮᱠᱟ, ᱱᱩᱠᱩ ᱟᱞᱮ ᱵᱷᱚᱸᱡᱽ ᱫᱤᱥᱚᱢ ᱯᱟᱨᱜᱟᱱᱟ, ᱯᱤᱲ ᱯᱟᱨᱜᱟᱱᱟ ᱛᱤᱱᱟᱹᱜ ᱠᱚ ᱥᱟᱶ ᱤᱧ ᱜᱟᱞᱢᱟᱨᱟᱣ ᱠᱮᱜᱼᱟ᱾ ᱢᱮᱛᱟᱭ ᱠᱟᱹᱱᱟᱹᱧ, "ᱯᱟᱨᱜᱟᱱᱟ ᱜᱚᱢᱠᱮ, ᱟᱢ ᱢᱟ ᱯᱟᱨᱜᱟᱱᱟ ᱠᱟᱱ ᱫᱚᱢ, ᱟᱢ ᱫᱚ ᱛᱤᱱᱟᱹᱜ ᱟᱹᱛᱩ ᱛᱮ ᱟᱢ ᱫᱚ ᱯᱟᱨᱜᱟᱱᱟᱢ ᱵᱮᱱᱟᱣ ᱟᱠᱟᱱᱟ, ᱟᱢᱟᱜ ᱛᱷᱟᱹᱨᱤ ᱨᱮ ᱛᱤᱱᱟᱹᱜ ᱢᱟᱹᱡᱷᱤ ᱢᱮᱱᱟᱜ ᱠᱚᱣᱟ, ᱩᱱᱠᱩᱣᱟᱜ ᱦᱚᱛᱮ ᱛᱮ ᱱᱟᱜ ᱟᱢ ᱫᱚ ᱯᱟᱨᱜᱟᱱᱟ ᱤᱧᱟᱹᱜ ᱵᱟᱰᱟᱭ ᱛᱮᱫᱚ᱾ ᱮᱱᱠᱷᱟᱱ ᱟᱢ ᱯᱟᱨᱜᱟᱱᱟ ᱯᱚᱫᱽ ᱨᱮ ᱛᱟᱦᱮᱸ ᱠᱟᱛᱮ ᱚᱠᱟ ᱟᱹᱱ ᱟᱹᱨᱤ ᱠᱚ ᱜᱟᱱᱚᱜ ᱠᱟᱱᱟ, ᱵᱟᱭ ᱜᱟᱱᱚᱜ ᱠᱟᱱᱟ, ᱚᱱᱟ ᱛᱚᱡᱽᱵᱤᱡᱽ ᱞᱟᱹᱜᱤᱫ ᱛᱮ ᱟᱯᱮ ᱥᱤᱥᱴᱮᱢ ᱪᱮᱫ ᱞᱮᱠᱟ ᱯᱮ ᱫᱚᱦᱚ ᱟᱠᱟᱫ, ᱞᱟᱹᱭᱟᱹᱧ ᱢᱮ᱾ ᱚᱠᱟ ᱨᱮᱯᱮ ᱟᱠᱷᱲᱟᱭᱮᱜᱼᱟ, ᱚᱠᱟᱨᱮ ᱢᱤᱫᱩᱱ ᱪᱮ ᱤᱭᱟᱹ ᱯᱮ ᱫᱚᱦᱚᱭᱮᱜᱼᱟ, ᱪᱮᱫ ᱞᱮᱠᱟᱨᱮ ᱩᱱᱠᱩᱣᱟᱜ ᱮᱢ ᱛᱚᱞᱟᱥᱮᱜᱼᱟ, ᱟᱢ ᱞᱟᱹᱭᱟᱹᱧ ᱢᱮᱥᱮ ᱜᱚᱢᱠᱮ᱾ ᱢᱮᱱᱟ ᱚᱱᱟ ᱠᱚᱫᱚ ᱵᱟᱭ ᱦᱩᱭᱩᱜ ᱠᱟᱱᱟ᱾ ᱮᱱᱠᱷᱟᱱ ᱡᱩᱫᱤ ᱚᱱᱟ ᱵᱟᱭ ᱦᱩᱭᱩᱜ ᱠᱟᱱᱟ, ᱪᱮᱫ ᱞᱮᱠᱟᱨᱮ ᱟᱢᱮᱢ ᱵᱟᱲᱟᱭᱟ ᱛᱚᱵᱮ? ᱚᱠᱟ ᱟᱹᱛᱩ ᱨᱮ ᱪᱮᱫ ᱞᱮᱠᱟ ᱟᱪᱟᱨ ᱵᱤᱪᱟᱹᱨ ᱦᱩᱭᱩᱜ ᱠᱟᱱᱟ, ᱚᱠᱟ ᱵᱚᱸᱜᱟ ᱵᱩᱨᱩ ᱪᱮᱫ ᱞᱮᱠᱟ, ᱚᱱᱟ ᱪᱮᱫ ᱞᱮᱠᱟ ᱨᱮᱵᱚ ᱵᱟᱲᱟᱭ ᱫᱟᱲᱮᱭᱟᱜᱼᱟ ᱟᱵᱚ? ᱟᱢ ᱡᱩᱫᱤ ᱵᱟᱢ ᱛᱚᱞᱟᱥᱟ, ᱵᱟᱢ ᱡᱤᱜᱽᱜᱟᱹᱥᱟ, ᱮᱱᱠᱷᱟᱱ ᱪᱮᱫ ᱞᱮᱠᱟ ᱨᱮᱵᱚ ᱵᱟᱲᱟᱭᱟ ᱛᱚᱵᱮ? ᱢᱟ᱾ ᱮᱠᱫᱚᱢ, ᱟᱢ ᱴᱷᱮᱱ ᱫᱚ ᱡᱟᱱᱠᱟᱨᱤ ᱫᱚᱨᱠᱟᱨ ᱢᱮᱱᱟᱜᱼᱟ ᱛᱚ᱾ ᱫᱚᱨᱠᱟᱨ ᱢᱮᱱᱟᱜᱼᱟ ᱛᱚ᱾ ᱦᱳᱭ᱾ ᱦᱳᱭ, ᱟᱢ ᱫᱚ ᱚᱱᱟ ᱥᱟᱵ ᱠᱟᱜ ᱵᱤᱱ, ᱩᱱᱤ ᱫᱚ ᱢᱤᱫᱴᱟᱝ ᱯᱤᱲ ᱯᱟᱨᱜᱟᱱᱟ, ᱢᱟᱱᱮ ᱛᱚ ᱦᱚᱭᱛᱚ 10ᱴᱤ 12ᱴᱤ ᱟᱛᱳ ᱨᱤᱱᱤᱡ ᱢᱤᱫᱴᱮᱡ ᱦᱮᱰ ᱠᱟᱱᱟᱭ᱾ ᱟᱫᱚ ᱛᱟᱦᱞᱮ, ᱦᱮᱸ᱾ ᱤᱧ ᱢᱮᱛᱟᱫ ᱢᱮᱭᱟ, ᱟᱯᱮ ᱢᱟ ᱯᱤᱲ ᱯᱟᱨᱜᱟᱱᱟ, ᱵᱞᱚᱠ ᱯᱟᱨᱜᱟᱱᱟ, ᱟᱨᱦᱚᱸ ᱢᱮᱱᱟᱭᱟ ᱫᱤᱥᱚᱢ ᱯᱟᱨᱜᱟᱱᱟ᱾ ᱮᱱᱠᱷᱟᱱ ᱫᱤᱥᱚᱢ ᱯᱟᱨᱜᱟᱱᱟ ᱫᱚ ᱚᱠᱚᱭ ᱢᱮᱱᱟᱭᱟ? ᱚᱠᱟᱨᱮ ᱩᱱᱤᱭᱟᱜ ᱤᱭᱟᱹ ᱛᱟᱭ ᱫᱚ? ᱞᱟᱹᱭ ᱢᱮᱥᱮ᱾ ᱢᱮᱱᱟ ᱵᱟᱹᱱᱩᱜ ᱠᱚᱣᱟ᱾ ᱠᱟᱛᱷᱟ ᱨᱮᱫᱚ ᱢᱮᱱᱟᱜ ᱠᱚᱣᱟ᱾ ᱟᱨ ᱚᱠᱚᱭ ᱛᱚᱵᱮ ᱵᱷᱟᱭ? ᱚᱠᱟᱨᱮ ᱨᱮᱠᱚ ᱟᱹᱯᱤᱞᱟ? ᱚᱠᱚᱭ ᱴᱷᱮᱱ? ᱦᱮᱸ? ᱱᱚᱜᱼᱚ ᱱᱚᱝᱠᱟ ᱥᱤᱥᱴᱮᱢ᱾ ᱟᱪᱪᱷᱟ, ᱛᱟᱯᱚᱨᱮ ᱱᱚᱜᱼᱚᱭ ᱡᱮ ᱟᱹᱱ ᱟᱹᱨᱤ ᱵᱚ ᱢᱮᱱᱮᱫ ᱫᱚ ᱢᱤᱫᱚᱜ ᱟᱵᱚ, ᱟᱫᱚ ᱤᱧ ᱢᱟ ᱠᱟᱹᱡ ᱢᱩᱥᱠᱤᱞ ᱫᱷᱟᱨᱟᱧ ᱵᱩᱡᱷᱟᱹᱣᱮᱫᱼᱟ ᱱᱚᱣᱟ ᱢᱟ᱾ ᱪᱮᱫ ᱞᱟᱹᱜᱤᱫ ᱟᱞᱮ ᱵᱷᱚᱸᱡᱽ ᱨᱮ, ᱡᱮ ᱵᱷᱚᱸᱡᱽ ᱨᱮ ᱢᱤᱫᱴᱟᱝ ᱜᱮᱭᱟ ᱵᱚᱸᱜᱟ ᱵᱩᱨᱩ ᱥᱮ ᱪᱷᱩᱛ ᱪᱷᱟᱹᱴᱭᱟᱹᱨ ᱵᱟᱯᱞᱟ ᱵᱤᱦᱟᱹ ᱟᱹᱱ ᱟᱹᱨᱤ ᱚᱠᱟ ᱵᱞᱚᱠ ᱨᱮᱦᱚᱸ ᱵᱟᱭ ᱢᱤᱫ ᱩᱛᱟᱹᱨᱟ, ᱚᱠᱟ ᱯᱚᱧᱪᱟᱭᱮᱛ ᱟᱹᱛᱩ ᱨᱮᱦᱚᱸ ᱡᱚᱛᱚ ᱵᱟᱭ ᱢᱤᱫᱟ, ᱟᱨ ᱚᱠᱟ ᱡᱤᱞᱟ ᱨᱮᱦᱚᱸ ᱱᱟᱦᱟᱜ ᱵᱟᱭ ᱢᱤᱫᱚᱜ ᱠᱟᱱᱟ, ᱡᱮ ᱡᱟᱦᱟᱨ ᱵᱷᱮᱜᱟᱨ᱾ ᱟᱨ ᱱᱚᱣᱟ ᱡᱤᱞᱟ ᱦᱤᱥᱟᱹᱵ ᱪᱮ ᱨᱟᱡᱽ ᱦᱤᱥᱟᱹᱵ ᱛᱮ ᱢᱮᱱᱠᱷᱟᱱ ᱟᱯᱮ ᱵᱮᱝᱜᱚᱞ ᱨᱮᱦᱚᱸ ᱚᱱᱠᱟ ᱜᱮ, ᱟᱯᱮ ᱫᱤᱥᱚᱢ ᱨᱮ ᱚᱠᱟ ᱫᱤᱥᱚᱢ ᱟᱯᱮ ᱚᱸᱰᱮ, ᱚᱱᱟ ᱫᱤᱥᱚᱢ ᱨᱮᱱ ᱡᱚᱛᱚ ᱟᱹᱛᱩ ᱨᱮᱱ ᱱᱟᱭᱠᱮ ᱦᱚᱸ ᱢᱤᱫ ᱞᱮᱠᱟ ᱵᱟᱠᱚ ᱵᱚᱸᱜᱟᱭᱟ, ᱡᱚᱛᱚ ᱢᱟᱹᱡᱷᱤ ᱦᱚᱸ ᱢᱤᱫ ᱞᱮᱠᱟ ᱵᱟᱠᱚ ᱵᱤᱪᱟᱹᱨᱟ, ᱢᱤᱫ ᱞᱮᱠᱟ ᱫᱚ ᱵᱟᱠᱚ ᱯᱩᱨᱟᱹᱱ ᱠᱚᱣᱟ᱾ ᱮᱱᱠᱷᱟᱱ ᱟᱫᱚ ᱚᱠᱟ ᱞᱮᱠᱟᱛᱮ ᱚᱠᱟ ᱟᱹᱱ ᱟᱹᱨᱤ ᱫᱚᱵᱚ ᱢᱤᱫᱟ ᱛᱚᱵᱮ ᱢᱟ? ᱦᱳᱭ, ᱟᱫᱚ ᱜᱚᱢᱠᱮ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱱᱚᱣᱟ ᱢᱟ ᱥᱟᱹᱨᱤ ᱠᱟᱛᱷᱟ ᱠᱟᱱᱟ᱾ ᱛᱚ ᱱᱚᱣᱟ ᱥᱟᱹᱨᱤ ᱠᱟᱛᱷᱟ ᱠᱟᱱ ᱠᱷᱟᱹᱛᱤᱨ ᱛᱮᱦᱮᱧ ᱟᱵᱚ ᱚᱠᱟ ᱦᱚᱸ ᱵᱟᱝ ᱢᱤᱫ ᱛᱟᱵᱚᱱ ᱠᱷᱟᱹᱛᱤᱨ ᱛᱮᱦᱮᱧ ᱟᱵᱚ ᱱᱚᱣᱟ ᱦᱟᱞᱚᱛ ᱨᱮ ᱢᱮᱱᱟᱜ ᱟᱠᱟᱫ ᱵᱚᱱᱟ᱾ ᱟᱫᱚ ᱡᱟᱦᱟᱸ ᱛᱤᱱ ᱵᱷᱳᱨ ᱟᱵᱚ, ᱦᱮᱸ, ᱟᱫᱚ ᱟᱵᱚ ᱡᱟᱦᱟᱸ ᱛᱤᱱ ᱵᱷᱳᱨ ᱟᱵᱚ ᱵᱟᱵᱚᱱ ᱢᱤᱫᱟ, ᱩᱱ ᱵᱷᱳᱨ ᱫᱚ ᱱᱚᱣᱟ ᱥᱚᱢᱚᱥᱥᱟ ᱠᱷᱚᱱᱟᱜ ᱵᱟᱵᱚᱱ ᱫᱩᱜ ᱫᱟᱨᱟᱢ ᱫᱟᱲᱮᱭᱟᱜᱼᱟ ᱢᱮᱱᱛᱮ ᱟᱹᱞᱤᱧ ᱞᱤᱧ ᱩᱭᱦᱟᱹᱨᱚᱜ ᱠᱟᱱᱟ᱾ ᱚᱱᱠᱟᱜᱮ ᱟᱫᱚ ᱱᱚᱣᱟ ᱦᱟᱯᱮᱱ ᱫᱤᱱ ᱟᱹᱞᱤᱧ ᱫᱚ ᱵᱟᱝ ᱫᱚ ᱢᱤᱫᱚᱜ ᱟᱵᱚ ᱪᱮ ᱵᱟᱵᱚ ᱢᱤᱫᱚᱜᱼᱟ, ᱪᱮ ᱢᱤᱫᱚᱜ ᱢᱤᱫᱚᱜ ᱢᱮᱱᱛᱮᱜᱮ ᱛᱟᱯᱟᱢ ᱛᱮᱜᱮ ᱵᱚ ᱪᱟᱵᱟᱜᱼᱟ, ᱚᱱᱟ ᱦᱚᱸ ᱵᱟᱭ ᱨᱚᱲᱚᱜᱚᱜᱼᱟ᱾ ᱦᱮᱸ᱾ ᱦᱳᱭ, ᱟᱪᱪᱷᱟ, ᱦᱳᱭ ᱜᱚᱢᱠᱮ, ᱚᱱᱟ ᱠᱷᱚᱱᱟᱜ ᱟᱨᱦᱚᱸ ᱢᱟᱨᱟᱝ ᱠᱩᱠᱞᱤ ᱛᱟᱦᱚᱞᱮ ᱛᱮᱭᱟᱨᱚᱜ ᱠᱟᱱᱟ, ᱟᱹᱵᱤᱱ ᱴᱷᱮᱱ ᱢᱤᱫᱴᱟᱝ ᱠᱩᱠᱞᱤ ᱞᱤᱧ ᱫᱚᱦᱚᱭᱮᱫᱼᱟ, ᱡᱮ ᱛᱮᱦᱮᱧ ᱡᱮᱦᱮᱛᱩ ᱟᱵᱚ ᱰᱚᱜᱽ ᱨᱮ ᱵᱟᱵᱚᱱ ᱢᱤᱫ ᱫᱟᱲᱮᱭᱟᱜ ᱠᱟᱱᱟ ᱥᱮ ᱵᱟᱵᱚᱱ ᱢᱤᱫᱚᱜ ᱠᱟᱱᱟ, ᱟᱹᱞᱤᱧᱟᱜ ᱠᱩᱠᱞᱤ ᱛᱟᱦᱮᱱ ᱠᱟᱱᱟ, ᱛᱟᱦᱚᱞᱮ ᱠᱤ ᱟᱵᱚᱣᱟᱜ ᱡᱟᱦᱟᱸ ᱯᱤᱞᱪᱩ ᱜᱟᱲᱟ ᱨᱮᱱ ᱦᱚᱯᱚᱱ ᱵᱚᱱ ᱞᱟᱹᱭᱚᱜ ᱫᱚ, ᱩᱱ ᱨᱮᱱ ᱵᱤᱨᱟᱹᱫᱟᱹᱞᱤ ᱵᱚᱱ ᱞᱟᱹᱭᱚᱜ ᱫᱚ, ᱛᱟᱦᱚᱞᱮ ᱩᱱᱤᱭᱟᱜ ᱟᱹᱱ ᱟᱹᱨᱤ ᱞᱮᱠᱟᱛᱮ ᱟᱵᱚ ᱠᱤ ᱱᱚᱝᱠᱟᱱᱟᱜ ᱜᱮ ᱪᱷᱤᱛᱤ ᱵᱤᱛᱤ ᱟᱹᱨᱤ ᱜᱮ ᱩᱱᱤ ᱥᱤᱨᱡᱚᱱ ᱞᱮᱫ ᱵᱚᱱᱟᱭ, ᱥᱮ ᱟᱵᱚᱣᱟᱜ ᱡᱟᱦᱟᱸ ᱥᱟᱶᱛᱟ ᱛᱮᱭᱟᱨ ᱯᱚᱨᱮ ᱡᱟᱦᱟᱸ ᱨᱟᱭᱨᱤᱛ ᱟᱹᱨᱤᱪᱟᱹᱞᱤ ᱵᱷᱮᱜᱟᱨ, ᱩᱲᱤᱥᱥᱟ ᱵᱷᱮᱜᱟᱨ, ᱡᱮ ᱡᱟᱨ ᱵᱮᱝᱜᱚᱞ ᱵᱷᱮᱜᱟᱨ, ᱟᱥᱟᱢ ᱵᱷᱮᱜᱟᱨ, ᱡᱷᱟᱲᱠᱷᱚᱸᱰ ᱵᱷᱮᱜᱟᱨ, ᱱᱚᱝᱠᱟ ᱠᱤ ᱚᱱᱟ ᱚᱠᱛᱚ ᱨᱮ ᱟᱹᱨᱤ ᱠᱚ ᱛᱚᱞ ᱞᱮᱜᱼᱟ, ᱥᱮ ᱚᱸᱰᱮ ᱫᱚ ᱢᱤᱫ ᱟᱹᱨᱤ ᱞᱮᱠᱟ ᱛᱮᱜᱮ ᱟᱵᱚ ᱵᱚᱱ ᱥᱟᱱᱛᱟᱲ 12ᱴᱤ ᱯᱟᱹᱨᱥᱤ ᱨᱮᱱ ᱥᱟᱱᱛᱟᱲ ᱥᱮ ᱯᱤᱞᱪᱩ ᱦᱟᱲᱟᱢ ᱨᱮᱱ ᱵᱤᱨᱟᱹᱫᱟᱹᱞᱤ ᱫᱚ ᱟᱵᱚ ᱫᱚᱵᱚᱱ ᱟᱹᱨᱤᱪᱟᱹᱞᱤ ᱞᱮᱱᱟ? ᱮᱦᱚᱵ ᱥᱮᱫ ᱡᱩᱫᱤ ᱵᱤᱱ ᱩᱭᱦᱟᱹᱨ ᱤᱫᱤ ᱠᱷᱟᱱ ᱢᱟ, ᱚᱱᱟ ᱢᱟ ᱢᱤᱫᱴᱟᱝ ᱡᱟᱭᱜᱟ ᱠᱟᱱᱟ᱾ ᱦᱳᱭ, ᱢᱤᱫᱴᱟᱝ ᱡᱟᱭᱜᱟ᱾ ᱦᱳᱭ, ᱤᱭᱟᱹ ᱛᱚ ᱟᱯᱮ ᱵᱮᱝᱜᱚᱞ ᱨᱮ ᱚᱱᱟ ᱢᱩᱲ ᱢᱮᱱᱟᱜᱼᱟ, ᱪᱮ ᱡᱷᱟᱲᱠᱷᱚᱸᱰ ᱨᱮ ᱢᱮᱱᱟᱜᱼᱟ, ᱪᱮ ᱚᱠᱟᱨᱮ ᱢᱮᱱᱟᱜᱼᱟ, ᱚᱱᱟ ᱫᱚ ᱵᱟᱹᱧ ᱢᱮᱱ ᱠᱮ ᱠᱟᱱᱟ᱾ ᱛᱚᱵᱮ ᱤᱧᱟᱹᱜ ᱱᱤᱱᱟᱹᱜ ᱯᱟᱹᱛᱭᱟᱹᱣ ᱢᱮᱱᱟᱜᱼᱟ, ᱮᱱᱟᱝ ᱵᱤᱫᱟᱹᱞ ᱫᱚ ᱢᱤᱫᱴᱟᱝ ᱜᱮ ᱛᱟᱦᱮᱸ ᱠᱟᱱᱟ᱾ ᱦᱳᱭ, ᱤᱧᱟᱹᱜ ᱵᱤᱪᱟᱹᱨ ᱛᱮᱫᱚ᱾ ᱦᱳᱭ᱾ ᱛᱟᱦᱚᱞᱮ ᱮᱱᱟᱱ ᱵᱤᱫᱟᱹᱞ ᱨᱮ ᱡᱚᱠᱷᱚᱱ ᱢᱤᱫᱴᱟᱝ ᱜᱮ ᱛᱟᱦᱮᱸ ᱠᱟᱱᱟ, ᱟᱵᱚ ᱡᱩᱫᱤ ᱵᱚᱱ ᱪᱮᱥᱴᱟᱭᱟ ᱡᱮ ᱱᱤᱛᱚᱜ ᱵᱤᱫᱟᱹᱞ ᱦᱚᱸ ᱚᱱᱟ ᱢᱤᱫᱴᱟᱝ ᱜᱮᱵᱚᱱ ᱟᱹᱜᱩᱭᱟ᱾ ᱦᱳᱭ ᱛᱚ, ᱟᱫᱚ ᱚᱱᱟ ᱜᱮᱛᱚ ᱱᱤᱛᱚᱜ ᱱᱩᱱᱟᱹᱜ ᱨᱟᱡᱽ ᱨᱮ ᱢᱮᱱᱟᱜ ᱵᱚᱱᱟ ᱥᱟᱱᱛᱟᱲ, ᱮᱱᱠᱷᱟᱱ ᱚᱱᱟ ᱯᱷᱮᱰᱟᱛ ᱫᱚ ᱚᱠᱟ ᱨᱟᱡᱽ ᱨᱮ ᱢᱮᱱᱟᱜ ᱛᱟᱵᱚᱱᱟ? ᱢᱟ ᱞᱟᱹᱭ ᱵᱤᱱ᱾ ᱦᱳᱭ, ᱟᱫᱚ ᱯᱷᱮᱰᱟᱛ ᱫᱚ ᱡᱟᱦᱟᱸ ᱨᱮᱜᱮ ᱢᱮᱱᱟᱜᱼᱟ, ᱱᱤᱦᱟᱹᱛ ᱯᱟᱸᱡᱟ ᱞᱮᱠᱷᱟᱱ ᱛᱚᱞᱟᱥ ᱧᱟᱢᱚᱜ ᱜᱮᱭᱟ, ᱱᱚᱣᱟ ᱨᱮᱱᱟᱜ ᱨᱮᱦᱮᱫ ᱥᱮ ᱵᱩᱴᱟᱹ ᱫᱚ ᱚᱠᱟ ᱠᱟᱱ ᱛᱟᱵᱚᱱᱟ᱾ ᱟᱫᱚ ᱥᱟᱱᱟᱢ ᱥᱟᱱᱛᱟᱲ ᱡᱩᱫᱤ ᱟᱵᱚ ᱢᱤᱫᱴᱟᱝ ᱪᱟᱛᱚᱢ ᱨᱮ ᱫᱩᱲᱩᱵ ᱠᱟᱛᱮᱫ ᱚᱱᱟ ᱟᱹᱱ ᱟᱹᱨᱤ ᱛᱟᱭᱚᱢ ᱵᱚᱱ ᱨᱤᱥᱟᱨᱪᱟ, ᱟᱪᱟᱨᱟᱵᱚᱱ, ᱵᱤᱪᱟᱹᱨᱟᱵᱚᱱ, ᱛᱩᱞᱟᱹ ᱡᱚᱠᱷᱟᱭᱟᱵᱚᱱ, ᱩᱞᱟᱹᱭ ᱯᱟᱭᱞᱟ ᱠᱟᱛᱮᱫ ᱥᱚᱜ ᱥᱮᱴᱮᱡ ᱠᱟᱛᱮᱫ, ᱮᱱᱛᱮ ᱨᱮᱦᱚᱸ ᱚᱱᱟ ᱠᱷᱚᱱᱟᱜ ᱡᱟᱦᱟᱸ ᱫᱟᱹᱞ ᱛᱮᱫ, ᱦᱮᱸ, ᱠᱟᱛᱷᱟ ᱨᱮᱠᱚ ᱞᱟᱹᱭᱟ, ᱡᱟᱦᱟᱸ ᱛᱤᱱᱟᱹᱜ ᱦᱳᱲᱳ ᱨᱮ ᱯᱮᱴᱮᱡ ᱛᱟᱦᱮᱱ ᱨᱮᱦᱚᱸ ᱚᱱᱟ ᱫᱚ ᱦᱟᱴᱟᱜ ᱛᱮᱢ ᱮᱣᱮᱨ ᱞᱮᱠᱷᱟᱱ ᱜᱮ ᱚᱴᱟᱝᱚᱜᱼᱟ, ᱟᱨ ᱡᱟᱝ ᱛᱮᱫ ᱫᱚ ᱥᱟᱨᱮᱡᱚᱜ ᱜᱮᱭᱟ᱾ ᱟᱫᱚ ᱚᱱᱠᱟᱜᱮ ᱟᱵᱚ ᱥᱚᱢᱟᱡᱽ ᱛᱟᱞᱟᱨᱮ ᱟᱵᱚ ᱪᱷᱤᱛᱤ ᱵᱤᱛᱤ ᱵᱤᱦᱟᱨ, ᱵᱮᱝᱜᱚᱞ, ᱟᱥᱟᱢ, ᱩᱲᱤᱥᱥᱟ, ᱡᱟᱦᱟᱸ ᱛᱤᱱᱟᱹᱜ ᱜᱮ ᱫᱤᱥᱚᱢ ᱫᱩᱱᱤᱭᱟᱹ ᱨᱮᱵᱚᱱ ᱦᱤᱨᱤᱡ ᱯᱟᱹᱥᱤᱨ ᱟᱠᱟᱱᱟ, ᱨᱟᱭᱨᱤᱛ ᱛᱮᱵᱚᱱ ᱪᱷᱤᱛᱤ ᱵᱤᱛᱤ ᱟᱠᱟᱱᱟ᱾ ᱟᱫᱚ ᱱᱚᱣᱟ ᱜᱮ ᱟᱵᱚᱣᱟᱜ ᱡᱟᱦᱟᱸ ᱩᱰᱟᱹᱝ ᱜᱮ ᱨᱟᱭᱨᱤᱛ ᱟᱹᱨᱤᱪᱟᱹᱞᱤ ᱡᱟ ᱴᱩᱠᱩᱱ ᱜᱮ ᱟᱵᱚ ᱥᱟᱱᱛᱟᱲ ᱡᱟᱹᱛᱤ ᱛᱟᱞᱟᱨᱮ ᱥᱟᱵ ᱟᱹᱜᱩ ᱟᱠᱟᱫ ᱛᱟᱵᱚᱱᱟ ᱠᱚ ᱟᱵᱚᱨᱮᱱ ᱫᱤᱥᱚᱢ ᱫᱤᱥᱚᱢ ᱨᱮᱱ ᱡᱟᱦᱟᱸᱭ ᱢᱟᱹᱡᱷᱤ ᱵᱟᱵᱟ, ᱯᱩᱨᱩᱫᱷᱩᱞ ᱠᱚ, ᱟᱹᱠᱤᱞ ᱦᱟᱯᱲᱟᱢ ᱠᱚ, ᱟᱫᱚ ᱚᱱᱟ ᱠᱚᱜᱮ ᱡᱩᱫᱤ ᱢᱤᱫᱴᱷᱮᱱ ᱠᱚᱴᱟ ᱡᱟᱣᱨᱟ ᱠᱟᱛᱮ ᱚᱱᱟ ᱛᱟᱭᱚᱢ ᱨᱮᱵᱚᱱ ᱨᱤᱥᱟᱨᱪᱟ, ᱢᱟᱱᱮ ᱡᱟᱦᱟᱸ ᱫᱚ ᱦᱟᱱᱮ ᱮᱱᱟᱱ ᱫᱤᱱ ᱨᱮ ᱟᱹᱱ ᱟᱹᱨᱤ ᱫᱚ ᱚᱠᱚᱭ ᱴᱷᱮᱱ ᱢᱮᱱᱟᱜᱼᱟ, ᱮᱸᱰᱮᱠᱷᱟᱱ ᱠᱤ ᱯᱟᱞᱮᱫ ᱵᱟᱝ ᱧᱟᱢᱚᱜᱼᱟ ᱜᱚᱝᱠᱮ? ᱚᱱᱟ ᱜᱮᱛᱚ, ᱚᱱᱟ ᱢᱟ ᱟᱹᱞᱤᱧᱟᱜ ᱟᱭ ᱩᱢᱟᱹᱱ ᱛᱮᱢᱟ ᱚᱱᱠᱟ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱡᱟᱦᱳᱠ, ᱚᱱᱟ ᱠᱤᱪᱷᱩ ᱫᱤᱱ ᱯᱚᱨᱮ ᱡᱟᱦᱟᱸᱭ ᱟᱸᱡᱚᱢᱟ, ᱛᱤᱱᱟᱹᱜ ᱱᱚᱣᱟ 1900 ᱛᱤᱱᱟᱹᱜ ᱨᱮ ᱦᱩᱭ ᱞᱮᱱᱟ, ᱛᱤᱱᱟᱹᱜ ᱨᱮ ᱦᱩᱭ ᱞᱮᱱᱟ ᱟᱵᱚ ᱱᱚᱣᱟ ᱤᱭᱟᱹ ᱨᱮ, ᱡᱚᱛᱚ ᱨᱟᱡᱽ ᱨᱮᱱ ᱯᱟᱨᱜᱟᱱᱟ ᱠᱚ ᱪᱮ ᱢᱟᱹᱡᱷᱤ ᱠᱚᱛᱮ ᱢᱤᱫᱴᱟᱝ ᱡᱟᱦᱟᱸ ᱠᱚ ᱢᱤᱫᱩᱜ ᱨᱮᱭᱟᱜ ᱟᱹᱨᱤ ᱠᱚᱠᱚ ᱚᱞ ᱛᱚᱞ ᱞᱮᱫᱼᱟ, ᱚᱱᱟᱧ ᱟᱸᱡᱚᱢ, ᱚᱱᱟ ᱠᱚᱠᱚ ᱞᱟᱹᱭ ᱵᱟᱲᱟᱭᱟ᱾ ᱟᱫᱚ ᱩᱠᱩᱨ, ᱚᱱᱟ ᱦᱚᱸᱛᱚ, ᱚᱱᱟ ᱛᱚᱞ ᱞᱮᱠᱟᱛᱮ ᱡᱚᱛᱚ ᱨᱟᱡᱽ ᱨᱮᱢᱟ ᱚᱱᱟ ᱵᱟᱝ ᱫᱚ ᱥᱮᱴᱮᱨ ᱞᱮᱱᱟ ᱪᱮ ᱵᱟᱭ ᱥᱮᱴᱮᱨ ᱞᱮᱱᱟ᱾ ᱮᱱᱦᱚᱸ ᱚᱱᱟ ᱟᱹᱱ ᱟᱹᱨᱤ ᱛᱮᱢᱟ ᱡᱚᱛᱚ ᱨᱟᱡᱽ ᱨᱮᱱ ᱦᱚᱲ ᱢᱟ ᱵᱟᱵᱚ ᱢᱟᱱᱟᱣᱮᱫᱼᱟ, ᱵᱟᱵᱚ ᱵᱟᱲᱟᱭᱮᱫᱼᱟ᱾ ᱦᱳᱭ, ᱟᱫᱚ ᱦᱟᱱᱮ ᱵᱮᱛᱠᱩᱸᱫᱽᱨᱤ ᱰᱟᱹᱦᱤ ᱨᱮᱱᱟᱜ ᱠᱟᱛᱷᱟ ᱵᱤᱱ ᱞᱟᱹᱭ ᱮᱫᱟ ᱯᱟᱞᱮᱫ, ᱟᱹᱞᱤᱧ ᱦᱚᱸᱞᱤᱧ ᱩᱭᱦᱟᱹᱨᱮᱫ ᱜᱮᱭᱟ᱾ ᱦᱳᱭ, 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 ᱵᱮᱛᱠᱩᱸᱫᱽᱨᱤ ᱰᱟᱹᱦᱤ᱾ ᱜᱩᱨᱩ ᱜᱚᱢᱠᱮ ᱛᱟᱦᱮᱱ ᱩᱢᱮᱨ ᱨᱮᱱᱟᱜ ᱠᱟᱛᱷᱟ ᱵᱤᱱ ᱞᱟᱹᱭᱮᱫᱼᱟ᱾ ᱦᱳᱭ᱾ ᱩᱱ ᱡᱚᱦᱚᱜ ᱛᱚ ᱠᱚ ᱢᱮᱱᱮᱫᱼᱟ, ᱠᱚ ᱪᱟᱞᱟᱣ ᱠᱟᱛᱮ ᱚᱸᱰᱮ ᱠᱚ ᱥᱟᱞᱟ ᱜᱚᱴᱟ ᱞᱮᱜᱼᱟ᱾ ᱵᱟᱦᱟ ᱵᱚᱱ ᱱᱤᱝᱠᱟᱹ, ᱥᱚᱨᱦᱟᱭ ᱵᱚᱱ ᱱᱤᱝᱠᱟᱹ, ᱱᱚᱝᱠᱟ ᱟᱵᱚ ᱚᱱᱟ ᱪᱮᱫ ᱠᱚᱪᱚ ᱚᱸᱰᱮ ᱠᱚ ᱜᱚᱴᱟ ᱜᱩᱴᱤ ᱞᱮᱜᱼᱟ ᱠᱚ ᱢᱮᱱᱟ᱾ ᱟᱫᱚ ᱚᱱᱟ ᱱᱤᱛᱚᱜ ᱧᱮᱞᱮᱫ, ᱚᱱᱟ ᱦᱤᱥᱟᱹᱵ ᱛᱮᱢᱟ ᱚᱠᱚᱭ ᱨᱟᱡᱽ ᱨᱮᱦᱚᱸ ᱡᱚᱛᱚ ᱚᱱᱟ ᱨᱟᱡᱽ ᱨᱮᱱ ᱡᱚᱛᱚ ᱡᱤᱞᱟᱹ ᱨᱮ ᱚᱱᱟ ᱜᱮᱠᱚ ᱢᱟᱱᱟᱣᱟ, ᱚᱱᱠᱟ ᱦᱚᱸ ᱵᱟᱹᱧ ᱧᱮᱞᱮᱜᱼᱟ᱾ ᱦᱮᱸ, ᱪᱮ ᱡᱚᱛᱚ ᱦᱚᱱᱚᱛ ᱨᱮᱱ ᱦᱚᱸ ᱚᱱᱠᱟ ᱵᱟᱠᱚ ᱢᱟᱱᱟᱣᱮᱫ ᱞᱮᱠᱟᱧ ᱧᱮᱞᱮᱜᱼᱟ᱾ ᱦᱮᱸ, ᱟᱫᱚ ᱚᱱᱟ ᱦᱚᱸ ᱠᱟᱛᱷᱟ ᱠᱟᱱᱟ ᱡᱮ ᱡᱚᱛᱚ ᱯᱚᱱᱚᱛ ᱨᱮ ᱚᱱᱟ ᱟᱹᱨᱤ ᱞᱮᱠᱟᱛᱮ ᱵᱟᱠᱚ ᱢᱟᱱᱟᱣᱮᱜᱼᱟ᱾ ᱮᱱᱠᱷᱟᱱ ᱟᱹᱞᱤᱧ ᱱᱚᱰᱮ ᱱᱤᱭᱟᱹ ᱛᱟᱭᱚᱢ ᱨᱮ ᱡᱟᱦᱟᱸ ᱯᱷᱚᱞᱴ ᱞᱤᱧ ᱧᱟᱢᱮᱜᱼᱟ, ᱮᱱᱠᱷᱟᱱ ᱡᱟᱦᱟᱸ ᱫᱚ ᱚᱱᱟ ᱟᱹᱨᱤ ᱢᱟᱱᱟᱣ ᱞᱟᱹᱜᱤᱫ ᱛᱮ ᱡᱟᱦᱟᱸ ᱢᱤᱫᱴᱟᱝ ᱥᱤᱥᱴᱮᱢ ᱢᱮᱱᱟᱜ ᱛᱟᱵᱚᱱᱟ, ᱡᱮᱞᱮᱠᱟ ᱥᱚᱝᱵᱤᱫᱷᱟᱱ ᱟᱹᱨᱤ ᱢᱟᱱᱟᱜ ᱠᱟᱱᱟ, ᱚᱱᱟ ᱢᱤᱫᱴᱟᱝ ᱥᱤᱥᱴᱮᱢ ᱞᱮᱠᱟᱛᱮ ᱯᱩᱞᱤᱥ ᱯᱨᱚᱥᱟᱥᱚᱱᱟᱜ ᱦᱟᱛ ᱞᱮᱠᱟᱛᱮ ᱥᱮ ᱢᱤᱫᱴᱟᱝ ᱨᱟᱡᱽᱱᱤᱛᱤᱭᱟᱜ ᱫᱚᱞ ᱡᱟᱦᱟᱸ ᱥᱤᱥᱴᱮᱢ ᱢᱮᱱᱟᱜ ᱟᱱ ᱛᱟᱠᱚ, ᱚᱱᱟ ᱞᱮᱠᱟᱛᱮ ᱥᱚᱝᱵᱤᱫᱷᱟᱱ ᱨᱮᱱᱟᱜ ᱟᱹᱨᱤ ᱞᱮᱠᱟ ᱛᱮᱜᱮ ᱵᱷᱟᱨᱚᱛ ᱫᱤᱥᱚᱢ ᱨᱮᱱ ᱥᱟᱱᱟᱢ ᱴᱤ ᱡᱟᱦᱟᱸ ᱛᱤᱱᱟᱹᱜ ᱨᱟᱡᱽᱡᱚ ᱢᱮᱱᱟᱜᱼᱟ, ᱯᱨᱚᱛᱮᱠᱴᱤ ᱨᱟᱡᱽᱡᱚ ᱨᱮᱱ ᱦᱚᱲ ᱠᱚ ᱪᱟᱞᱟᱜ ᱠᱟᱱᱟ A to Z, ᱢᱟᱱᱮ ᱵᱷᱟᱨᱚᱛᱤᱭᱚ ᱥᱚᱝᱵᱤᱫᱷᱟᱱ ᱨᱮᱱᱟᱜ ᱨᱟᱭᱨᱤᱛ ᱟᱹᱨᱤᱪᱟᱹᱞᱤ ᱞᱮᱠᱟ ᱛᱮᱜᱮ ᱠᱚ ᱪᱟᱞᱟᱜ ᱠᱟᱱᱟ᱾ ᱟᱫᱚ ᱚᱱᱠᱟ ᱜᱮ ᱡᱟᱦᱟᱸ ᱟᱵᱚᱣᱟᱜ ᱦᱚᱸ ᱡᱩᱫᱤ ᱚᱱᱟ ᱵᱮᱛᱠᱩᱸᱫᱽᱨᱤ ᱰᱟᱹᱦᱤ ᱨᱮ ᱡᱩᱫᱤ ᱚᱱᱠᱟᱱᱟᱜ ᱟᱹᱨᱤ ᱠᱚ ᱛᱚᱞ ᱞᱮᱱᱟ, ᱮᱱᱠᱷᱟᱱ ᱚᱱᱟ ᱟᱹᱨᱤ ᱢᱟᱱᱟᱣ ᱵᱟᱛᱟᱣ ᱞᱟᱹᱜᱤᱫ ᱛᱮ ᱡᱟᱦᱟᱸ ᱥᱤᱥᱴᱮᱢ ᱫᱚᱨᱠᱟᱨ ᱠᱟᱱ ᱛᱟᱵᱚᱱᱟ, ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱢᱮᱱᱟᱜ ᱟᱱ ᱛᱟᱵᱚᱱᱟ, ᱵᱮᱵᱚᱥᱛᱷᱟ, ᱛᱚ ᱱᱚᱣᱟ ᱢᱤᱫᱴᱟᱝ ᱢᱟᱹᱡᱷᱤ ᱯᱟᱨᱜᱟᱱᱟ ᱟᱵᱚ ᱠᱤ ᱠᱮᱴᱮᱡ ᱢᱮᱱᱟᱜ ᱟᱱ ᱛᱟᱵᱚᱱᱟ ᱡᱮ ᱡᱟᱦᱟᱸ ᱵᱮᱛᱠᱩᱸᱫᱽᱨᱤ ᱰᱟᱹᱦᱤ ᱨᱮᱱᱟᱜ ᱡᱟᱦᱟᱸ ᱟᱹᱨᱤ ᱠᱟᱱᱟ, ᱛᱚᱞ ᱞᱮᱱᱟ, ᱚᱱᱟ ᱟᱹᱨᱤ ᱡᱮᱱᱚ ᱢᱤᱫᱴᱟᱝ ᱢᱤᱫᱴᱟᱝ ᱟᱛᱳ ᱢᱟᱹᱡᱷᱤ ᱠᱷᱚᱱᱟᱜ ᱯᱤᱲ ᱢᱟᱹᱡᱷᱤ, ᱛᱟᱨᱯᱚᱨᱮ ᱢᱩᱞᱩᱠ ᱢᱟᱹᱡᱷᱤ, ᱫᱮᱥ ᱢᱟᱹᱡᱷᱤ, ᱫᱤᱥᱚᱢ ᱢᱟᱹᱡᱷᱤ, ᱡᱟᱦᱟᱸ ᱠᱚ ᱢᱮᱱᱟᱜ ᱟᱠᱟᱫ ᱠᱚᱣᱟ, ᱱᱩᱠᱩ ᱚᱱᱟ ᱟᱹᱨᱤ ᱠᱚ ᱢᱟᱱᱟᱣ ᱵᱟᱛᱟᱣ ᱢᱟ᱾ ᱱᱚᱣᱟ ᱥᱤᱥᱴᱮᱢ ᱟᱵᱚ ᱵᱚᱱ ᱡᱤᱭᱟᱹᱲ ᱫᱚᱦᱚ ᱟᱠᱟᱫᱟ ᱠᱤ, ᱠᱮᱴᱮᱡ ᱫᱚᱦᱚ ᱟᱠᱟᱫᱟ ᱠᱤ ᱱᱤᱛᱚᱜ? ᱵᱟᱝᱟ, ᱯᱟᱨᱟ ᱚᱱᱟ ᱵᱟᱹᱱᱩᱜ ᱛᱮᱜᱮ ᱡᱩᱫᱤ ᱚᱱᱟ ᱜᱮ ᱦᱩᱭᱩᱜ ᱠᱟᱱᱟ, ᱡᱮ ᱡᱟᱦᱟᱨ ᱟᱹᱛᱩ ᱨᱮ ᱢᱟᱹᱡᱷᱤ ᱚᱱᱟ ᱢᱟᱱᱟᱣ ᱠᱟᱛᱷᱟ, ᱟᱫᱚ ᱚᱱᱟ ᱯᱤᱲ ᱢᱟᱹᱡᱷᱤ ᱚᱱᱟ ᱦᱩᱱᱟᱹᱝ ᱛᱚ ᱛᱚᱞᱟᱥ ᱠᱟᱛᱷᱟ ᱛᱟᱡ ᱢᱟ᱾ ᱦᱳᱭ, ᱪᱮᱫᱟᱜ ᱵᱷᱟᱹᱭ ᱱᱚᱣᱟ ᱵᱟᱯᱮ ᱢᱟᱱᱟᱣᱟ, ᱱᱚᱣᱟ ᱢᱟᱱᱟᱣ ᱯᱮ ᱛᱟᱵᱚ᱾ ᱟᱫᱚ ᱩᱠᱩᱨ ᱚᱱᱟ ᱠᱟᱹᱢᱤ ᱦᱚᱨᱟ ᱦᱚᱸ ᱛᱚ ᱵᱟᱝ ᱧᱮᱞᱚᱜ ᱠᱟᱱᱟ ᱛᱟᱵᱚ ᱟᱵᱚᱣᱟᱜ᱾ ᱦᱮᱸ? ᱦᱳᱭ, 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 ᱦᱳᱭ᱾ ᱡᱮ ᱱᱚᱣᱟ ᱫᱚ ᱢᱤᱫᱴᱟᱝ ᱛᱚᱞ ᱞᱮᱠᱟᱱᱟᱜ, ᱥᱟᱱᱟᱢ ᱦᱚᱲ ᱛᱮᱵᱚᱱ ᱛᱚᱞ ᱟᱠᱟᱫᱟ, ᱛᱚ ᱚᱱᱟ ᱫᱚ ᱟᱵᱚ ᱵᱚᱱ ᱢᱟᱱᱟᱣᱟ᱾ ᱢᱟᱱᱟᱣᱟ, ᱦᱳᱭ᱾ ᱟᱫᱚ ᱢᱤᱫᱴᱟᱝ ᱯᱤᱲ ᱢᱟᱹᱡᱷᱤᱭᱟᱜ ᱫᱟᱭᱤᱛᱛᱚ ᱦᱚᱸ ᱠᱟᱱ ᱛᱟᱭᱟ ᱡᱮ ᱟᱡᱨᱮᱱ ᱡᱟᱦᱟᱸ ᱳᱭ ᱡᱟᱦᱟᱸ ᱟᱭᱟᱜ ᱯᱤᱲ ᱛᱟᱹᱨᱤ ᱨᱮ ᱡᱟᱦᱟᱸ ᱛᱤᱱᱟᱹᱜ ᱢᱟᱹᱡᱷᱤ ᱢᱮᱱᱟᱜ ᱠᱚᱛᱟᱭᱟ, ᱱᱩᱠᱩ ᱠᱚ ᱢᱟᱱᱟᱣ ᱵᱟᱛᱟᱣ ᱦᱚᱪᱚ ᱠᱚᱣᱟᱭ᱾ ᱢᱤᱫ ᱛᱮᱵᱚ ᱪᱟᱞᱟᱜᱼᱟ᱾ ᱟᱪᱪᱷᱟ, ᱱᱩᱭ ᱯᱤᱲ ᱟᱡᱟᱜ ᱮᱨᱤᱭᱟ ᱨᱮᱱ ᱢᱟᱹᱡᱷᱤ ᱚᱱᱟᱭ ᱛᱚᱞ ᱠᱮᱫ ᱠᱚᱣᱟ, ᱟᱨᱚ ᱮᱴᱟᱜ ᱯᱤᱲ ᱨᱤᱱᱤᱡ ᱯᱟᱨᱜᱟᱱᱟ ᱚᱸᱰᱮ ᱛᱚᱞ ᱠᱚᱣᱟ, ᱟᱨ ᱩᱱᱤ ᱯᱟᱨᱜᱟᱱᱟ, ᱱᱩᱭ ᱯᱟᱨᱜᱟᱱᱟ, ᱦᱟᱹᱱᱤ ᱯᱟᱨᱜᱟᱱᱟ, ᱟᱠᱚ ᱚᱱᱟ ᱠᱚ ᱜᱟᱯᱟᱞ ᱢᱟᱨᱟᱜᱼᱟ, ᱠᱩᱯᱩᱞᱤᱜᱼᱟ ᱠᱚ, ᱪᱟᱹᱞᱩᱜ ᱠᱟᱱᱟ ᱡᱮ ᱵᱟᱝ ᱜᱮ, ᱛᱚᱵᱮ ᱥᱮ ᱚᱱᱟ ᱫᱚ ᱠᱮᱴᱮᱡᱚᱜᱼᱟ ᱛᱟᱵᱚ᱾ ᱮᱠᱫᱚᱢ, ᱦᱳᱭ, ᱚᱱᱟ ᱠᱟᱛᱷᱟ ᱜᱮᱞᱤᱧ ᱞᱟᱹᱭ ᱞᱟᱹᱜᱤᱫᱚᱜ ᱠᱟᱱᱟ᱾ ᱦᱳᱭ᱾ ᱟᱨ ᱱᱩᱠᱩ ᱠᱚ ᱵᱤᱪᱟᱹᱨᱮᱜᱼᱟ ᱛᱤᱱ ᱡᱚᱦᱚᱜ ᱪᱟᱞᱟᱜ ᱠᱟᱱᱟ, ᱛᱤᱱ ᱡᱚᱦᱚᱜ ᱡᱟᱢᱞᱟ ᱵᱮᱱᱟᱣ ᱪᱟᱵᱟ ᱠᱟᱛᱮ ᱩᱱ ᱡᱚᱦᱚᱜ ᱚᱸᱰᱮ ᱪᱟᱞᱟᱜ ᱠᱟᱱᱟ ᱟᱡ ᱴᱷᱮᱱ᱾ ᱚᱱᱟ ᱫᱚ ᱠᱟᱹᱢᱤ ᱪᱟᱵᱟ ᱯᱚᱨᱮ᱾ ᱦᱮᱸ? ᱢᱟᱲᱟᱝ ᱨᱮᱫᱚ ᱚᱱᱟ ᱰᱟᱭᱨᱮᱠᱥᱚᱱ ᱵᱟᱭ ᱮᱢᱚᱜᱚᱜ ᱠᱟᱱᱟ, ᱚᱱᱟ ᱫᱚ ᱵᱟᱭ ᱛᱚᱞᱟᱥ ᱠᱟᱱᱟ᱾ ᱦᱮᱸ? ᱦᱳᱭ, ᱦᱳᱭ᱾ ᱟᱫᱚ ᱜᱚᱝᱠᱮ, ᱱᱚᱣᱟ ᱜᱮᱛᱚ ᱢᱤᱫᱴᱟᱝ ᱯᱤᱲ ᱯᱟᱨᱜᱟᱱᱟ ᱠᱚᱨᱛᱚᱵᱵᱚ ᱠᱟᱱᱟ ᱪᱮᱫ? ᱟᱭᱟᱜ ᱟᱛᱳ ᱨᱮ, ᱟᱭᱟᱜ ᱛᱟᱹᱨᱤ ᱨᱮ ᱡᱟᱦᱟᱸ ᱛᱤᱱᱟᱹᱜ ᱟᱛᱳ ᱢᱮᱱᱟᱜᱼᱟ, ᱚᱸᱰᱮ ᱡᱮᱱᱚ ᱮᱴᱟᱜ ᱠᱤᱪᱷᱩ ᱨᱟᱭᱨᱤᱛ ᱟᱹᱨᱤᱪᱟᱹᱞᱤ ᱟᱞᱚ ᱵᱚᱞᱚᱱ ᱢᱟ, ᱦᱤᱱᱫᱩ ᱠᱚᱣᱟᱜ, ᱠᱷᱨᱤᱥᱴᱟᱱ ᱠᱚᱣᱟᱜ, ᱤᱥᱞᱟᱢ ᱠᱚᱣᱟᱜ, ᱱᱩᱠᱩᱣᱟᱜ ᱨᱟᱭᱨᱤᱛ ᱟᱹᱨᱤᱪᱟᱹᱞᱤ ᱟᱞᱚ ᱵᱚᱞᱚᱱ ᱢᱟ᱾ ᱟᱠᱚ ᱢᱟᱹᱡᱷᱤ ᱠᱚ ᱡᱮᱱᱚ ᱱᱤᱠᱷᱩᱛ ᱵᱷᱟᱵᱛᱮ ᱟᱠᱚᱣᱟᱜ ᱨᱟᱭᱨᱤᱛ ᱟᱹᱨᱤᱪᱟᱹᱞᱤ ᱛᱮᱠᱚ ᱢᱟᱱᱟᱣ ᱵᱟᱛᱟᱣ ᱢᱟ ᱮᱵᱚᱝ ᱥᱚᱴᱷᱤᱠ ᱢᱤᱫᱴᱟᱝ ᱟᱹᱨᱤᱛᱮ, ᱢᱟᱱᱮ ᱟᱹᱰᱤ ᱠᱤᱪᱷᱩ, ᱥᱩᱫᱷᱩ ᱚᱱᱟ ᱪᱮᱛᱟᱱ ᱫᱚ ᱵᱟᱝ, ᱡᱷᱚᱛᱚ ᱠᱤᱪᱷᱩ ᱜᱮ ᱫᱟᱭ ᱫᱟᱭᱤᱛᱛᱚ ᱠᱟᱱ ᱛᱟᱭᱟ ᱢᱤᱫᱴᱟᱝ ᱯᱤᱲ ᱯᱟᱨᱜᱟᱱᱟᱣᱟᱜ᱾ ᱡᱮᱞᱮᱠᱟ ᱢᱤᱫᱴᱟᱝ ᱟᱛᱳ ᱯᱟᱨᱜᱟᱱᱟᱣᱟᱜ ᱦᱚᱸ, ᱟᱛᱳ ᱢᱟᱹᱡᱷᱤᱭᱟᱜ ᱡᱮᱞᱮᱠᱟ ᱫᱟᱭᱤᱛᱛᱚ ᱠᱟᱱ ᱛᱟᱭᱟ ᱟᱛᱳ ᱪᱟᱪᱞᱟᱣ ᱥᱚᱴᱷᱤᱠ ᱵᱷᱟᱵᱛᱮ, ᱚᱠᱚᱭ ᱦᱚᱸ ᱦᱩᱰᱤᱧ ᱦᱟᱯᱲᱟᱜ ᱫᱚ ᱢᱮᱫ ᱛᱮ ᱵᱟᱭ ᱠᱚᱭᱚᱜ ᱠᱚᱣᱟ, ᱚᱱᱠᱟᱜᱮ ᱯᱤᱲ ᱯᱟᱨᱜᱟᱱᱟ ᱦᱚᱸᱛᱚ ᱟᱭᱟᱜ ᱫᱟᱭᱤᱛᱛᱚ ᱠᱟᱱ ᱛᱟᱭᱟ ᱡᱮ ᱤᱧᱟᱹᱜ ᱛᱟᱹᱨᱤ ᱨᱮ ᱥᱚᱢᱟᱱᱮ ᱧᱮᱞ ᱠᱚᱣᱟ᱾ ᱦᱳᱭ᱾ ᱛᱟᱥ ᱡᱚᱛᱚ ᱦᱚᱲ ᱜᱮ ᱥᱚᱴᱷᱤᱠ ᱵᱤᱪᱟᱨᱮ ᱮᱢᱟ ᱠᱚᱣᱟᱭ ᱯᱤᱲ ᱯᱟᱨᱜᱟᱱᱟ᱾ ᱟᱫᱚ ᱚᱱᱟᱜᱮ ᱜᱚᱝᱠᱮ, ᱟᱫᱚ ᱱᱩᱠᱩ ᱯᱤᱲ ᱯᱟᱨᱜᱟᱱᱟ ᱠᱚᱣᱟᱜ ᱫᱟᱭ ᱫᱟᱭᱤᱛᱛᱚ ᱠᱟᱱᱟ ᱡᱟᱦᱟᱸ, ᱱᱚᱣᱟ ᱠᱚ ᱢᱟᱱᱮ ᱟᱫᱚ ᱟᱵᱚ ᱵᱚᱱ ᱚᱱᱠᱟ ᱥᱚᱴᱷᱤᱠ ᱵᱷᱟᱵᱛᱮ ᱡᱟᱦᱟᱸ ᱯᱨᱚᱥᱮᱥ ᱛᱮ, ᱡᱮᱞᱮᱠᱟ ᱢᱤᱫᱴᱟᱝ ᱟᱛᱳ ᱨᱮ ᱡᱩᱫᱤ 100 ᱯᱚᱨᱤᱵᱟᱨ ᱵᱚᱱ ᱛᱟᱦᱮᱱᱟ, 100 ᱯᱚᱨᱤᱵᱟᱨᱟᱜ ᱵᱤᱪᱟᱹᱨ ᱥᱮ ᱵᱟᱪᱷᱱᱟᱣ ᱛᱮ ᱟᱛᱳ ᱢᱟᱹᱡᱷᱤ ᱜᱚᱰᱮᱛ ᱠᱚᱵᱚᱱ ᱵᱮᱱᱟᱣ ᱠᱚᱣᱟ᱾ ᱚᱱᱠᱟᱜᱮ ᱡᱟᱦᱟᱸ ᱢᱤᱫᱴᱟᱝ ᱯᱤᱲ ᱛᱟᱹᱨᱤ ᱨᱮ ᱡᱟᱦᱟᱸ ᱠᱚᱭᱮᱠᱴᱤ ᱟᱛᱳ ᱛᱟᱦᱮᱱᱟ, ᱩᱱᱠᱩ ᱟᱛᱳ ᱢᱟᱹᱡᱷᱤᱭᱟᱜ ᱵᱟᱪᱷᱱᱟᱣ ᱛᱮ ᱡᱟᱦᱟᱸ ᱯᱤᱲ ᱯᱟᱨᱜᱟᱱᱟ ᱠᱚ ᱛᱮᱭᱟᱨᱚᱜ ᱠᱟᱱᱟ, ᱟᱫᱚ ᱠᱤ ᱩᱱᱠᱩ ᱟᱛᱳ ᱢᱟᱹᱡᱷᱤᱭᱟᱜ ᱵᱟᱪᱷᱱᱟᱣ ᱛᱮᱠᱚ ᱛᱮᱭᱟᱨᱚᱜ ᱠᱟᱱᱟ ᱥᱮ ᱟᱠᱚ ᱟᱠᱚ ᱛᱮᱠᱚ ᱛᱮᱭᱟᱨᱚᱜ ᱠᱟᱱᱟ, ᱚᱠᱟᱴᱟᱜ? ᱱᱚᱣᱟ ᱢᱟ ᱟᱹᱰᱤᱜᱟᱱ ᱯᱟᱨᱜᱟᱱᱟ ᱥᱟᱞᱟᱜ ᱤᱧ ᱜᱟᱞᱢᱟᱨᱟᱣ ᱵᱟᱲᱟ ᱠᱮᱫ ᱠᱚᱣᱟᱧ, ᱟᱸᱡᱚᱢ ᱠᱮᱫ ᱠᱚᱣᱟ᱾ ᱟᱨ ᱢᱮᱱ ᱫᱟᱠᱚ ᱱᱚᱣᱟ ᱯᱤᱲ ᱢᱟᱹᱡᱷᱤ ᱠᱷᱚᱱ ᱜᱮ ᱱᱟᱦᱟᱜ ᱯᱟᱨᱜᱟᱱᱟ ᱫᱚᱠᱚ ᱵᱮᱱᱟᱣ ᱟᱠᱟᱫ ᱞᱮᱭᱟ ᱪᱮ ᱵᱚ ᱵᱮᱱᱟᱣᱮᱫ ᱠᱚᱣᱟ᱾ ᱮᱱᱠᱷᱟᱱ ᱟᱢᱟᱜ ᱩᱢᱩᱞ ᱡᱟᱦᱟᱸ ᱛᱤᱱᱟᱹᱜ ᱟᱹᱛᱩ ᱢᱮᱱᱟᱜ, ᱡᱟᱦᱟᱸ ᱛᱤᱱᱟᱹᱜ ᱢᱟᱹᱡᱷᱤ ᱢᱮᱱᱟᱜ, ᱮᱱᱠᱷᱟᱱ ᱩᱱᱠᱩ ᱡᱚᱛᱚ ᱠᱚᱯᱮ ᱠᱷᱚᱵᱚᱨᱟᱫ ᱠᱚᱣᱟ, ᱡᱚᱛᱚ ᱜᱮᱠᱚ ᱥᱮᱞᱮᱫ ᱞᱮᱱᱟ ᱪᱮ ᱵᱟᱝ ᱜᱮ? ᱟᱨ ᱱᱚᱣᱟ ᱯᱟᱨᱜᱟᱱᱟ ᱵᱟᱪᱷᱟᱣ ᱠᱟᱹᱢᱤ ᱫᱚ ᱚᱠᱚᱭᱟᱜ ᱤᱭᱟᱹᱛᱮ, ᱦᱚᱛᱮᱛᱮ ᱦᱩᱭᱱᱟ? ᱟᱢ ᱢᱟᱠᱚ ᱵᱟᱪᱷᱱᱟᱣ ᱠᱮᱫ ᱢᱮᱭᱟ, ᱟᱢ ᱢᱟᱱᱟᱣ ᱢᱟ ᱵᱟᱝ, ᱟᱨᱦᱚᱸ ᱟᱢ ᱠᱷᱚᱱ ᱢᱟᱨᱟᱝ ᱤᱡ ᱛᱟᱦᱮᱱᱟ ᱛᱚ ᱚᱱᱟ ᱠᱟᱹᱢᱤ ᱨᱮ, ᱪᱮ? ᱦᱮᱸ? ᱟᱫᱚ ᱢᱮᱱᱟ, ᱵᱟᱝᱟ, ᱱᱤᱠᱩ ᱵᱟᱨᱭᱟ ᱯᱮᱭᱟ ᱢᱟᱹᱡᱷᱤ ᱠᱚ ᱛᱟᱦᱮᱸ ᱠᱟᱱᱟ, ᱟᱨ ᱱᱚᱝᱠᱟ ᱱᱚᱝᱠᱟ᱾ ᱟᱪᱪᱷᱟ, ᱟᱪᱪᱷᱟ, ᱴᱷᱤᱠ ᱜᱮᱭᱟ᱾ ᱢᱮᱛᱟᱭ ᱠᱟᱹᱱᱟᱹᱧ, ᱟᱢᱟᱜ ᱫᱷᱟᱹᱨᱤ ᱨᱮᱱ ᱡᱚᱛᱚ ᱟᱹᱛᱩ ᱢᱟᱹᱡᱷᱤ ᱠᱚ ᱵᱟᱰᱟᱭᱟ ᱟᱢ ᱯᱟᱨᱜᱟᱱᱟ ᱢᱮᱱᱟᱢᱟ ᱢᱮᱱᱛᱮ? ᱡᱩᱫᱤ ᱪᱚ ᱢᱮᱱᱟ, ᱚᱱᱟ ᱵᱟᱹᱧ ᱞᱟᱹᱭ ᱫᱟᱲᱮᱭᱟᱜᱼᱟ᱾ ᱵᱟᱰᱟᱭ ᱟᱠᱟᱫᱤᱧᱟ ᱪᱮ ᱵᱟᱝ ᱢᱟ᱾ ᱟᱪᱪᱷᱟ, ᱛᱟᱦᱚᱞᱮ ᱫᱚ ᱚᱠᱚᱭ ᱫᱚ, ᱦᱮᱸ? ᱛᱟᱦᱚᱞᱮ ᱫᱚ ᱚᱠᱚᱭ ᱫᱚ ᱯᱟᱨᱜᱟᱱᱟ ᱫᱚ? ᱦᱮᱸ? ᱵᱟᱝ, ᱟᱢ ᱢᱤᱫᱴᱟᱝ ᱯᱟᱨᱜᱟᱱᱟᱢ ᱵᱮᱱᱟᱜ ᱠᱟᱱᱟ, ᱟᱢ ᱚᱠᱚᱭ ᱫᱚᱭ ᱵᱮᱱᱟᱣ ᱢᱮᱭᱟ? ᱛᱟᱦᱚᱞᱮ ᱟᱢ ᱡᱩᱫᱤ ᱟᱢᱟᱜ ᱛᱟᱹᱨᱤ ᱨᱮ ᱡᱟᱦᱟᱸ ᱛᱤᱱᱟᱹᱜ ᱢᱟᱹᱡᱷᱤ ᱢᱮᱱᱟᱜ ᱠᱚᱣᱟ, ᱩᱱᱠᱩ ᱵᱟᱝ ᱩᱯᱚᱥᱛᱷᱤᱛ ᱛᱟᱦᱮᱸ ᱠᱟᱛᱮ ᱪᱤᱠᱟᱹᱛᱮ ᱯᱟᱨᱜᱟᱱᱟᱢ ᱵᱮᱱᱟᱜ ᱠᱟᱱᱟ ᱟᱢ? ᱦᱳᱭ, ᱚᱱᱟ ᱜᱮᱛᱚ᱾ ᱟᱫᱚ ᱞᱟᱛᱟᱨ ᱫᱷᱟᱯ ᱨᱮᱱ ᱦᱚᱲ ᱢᱟ ᱚᱵᱚᱥᱥᱚ ᱦᱟᱱᱟ ᱱᱚᱣᱟ ᱠᱚ ᱢᱮᱱ ᱜᱮᱭᱟ, ᱵᱟᱝ ᱟᱫᱚ ᱱᱚᱜᱼᱚ ᱱᱚᱝᱠᱟ ᱦᱟᱛᱟᱝ ᱞᱟᱥᱮᱨ ᱠᱚ ᱪᱮ ᱯᱟᱨᱜᱟᱱᱟ ᱞᱮᱠᱟᱱ ᱵᱟᱪᱷᱱᱟᱣ ᱜᱚᱢᱠᱮ ᱠᱚ ᱡᱩᱫᱤ ᱚᱱᱠᱟᱱ ᱟᱹᱭᱩᱨᱤᱭᱟᱹ ᱦᱚᱲ ᱠᱚ ᱵᱟᱝ ᱜᱚᱴᱟ ᱜᱩᱴᱤ ᱠᱟᱛᱮ ᱠᱟᱹᱢᱤ ᱵᱚ ᱞᱟᱦᱟᱭᱮᱜᱼᱟ, ᱮᱱᱠᱷᱟᱱ ᱢᱟ ᱵᱟᱭ ᱥᱚᱡᱷᱮᱜ ᱞᱮᱠᱟᱧ ᱵᱩᱡᱷᱟᱹᱣᱮᱫᱼᱟ ᱤᱧ ᱢᱟ ᱛᱟᱵᱚ᱾ ᱦᱳᱭ ᱜᱚᱢᱠᱮ, ᱮᱱᱠᱷᱟᱱ ᱵᱟᱝ ᱥᱚᱡᱷᱮᱜᱼᱟ᱾ ᱟᱹᱞᱤᱧᱟᱜ ᱩᱭᱦᱟᱹᱨ ᱛᱮᱫᱚ ᱞᱤᱧ ᱞᱟᱹᱭᱟ, ᱱᱚᱣᱟ ᱢᱟ ᱵᱟᱹᱲᱤᱡ ᱟᱠᱟᱫᱟ ᱵᱚᱱ ᱟᱵᱚ ᱜᱮ, ᱥᱚᱡᱷᱮᱭᱟᱵᱚᱱ ᱟᱵᱚ ᱜᱮ, ᱢᱟᱹᱱᱢᱤ ᱜᱮ᱾ ᱚᱱᱟ ᱢᱟ ᱮᱠᱟᱞ ᱥᱟᱹᱨᱤ ᱠᱟᱛᱷᱟ ᱜᱮ, ᱟᱵᱚ ᱜᱮᱵᱚᱱ ᱥᱚᱡᱷᱮᱭᱟ, ᱟᱵᱚ ᱜᱮᱵᱚᱱ ᱵᱟᱹᱲᱤᱡᱮᱜᱼᱟ᱾ ᱦᱳᱭ᱾ ᱟᱫᱚ ᱡᱮᱦᱮᱛᱩ ᱟᱵᱚ ᱜᱮᱵᱚᱱ ᱵᱟᱹᱲᱤᱡ ᱟᱠᱟᱫᱼᱟ, ᱟᱵᱚ ᱚᱱᱟ ᱦᱚᱸ ᱥᱚᱡᱷᱮ ᱫᱟᱲᱮᱭᱟᱜᱼᱟ᱾ ᱟᱨ ᱥᱚᱡᱷᱮ ᱠᱚᱨᱛᱮ ᱜᱮᱞᱮ ᱡᱟᱦᱟᱸ ᱥᱤᱥᱴᱮᱢ ᱠᱟᱱ ᱛᱟᱵᱚᱱᱟ, ᱡᱮᱞᱮᱠᱟ ᱢᱤᱫᱴᱟᱝ ᱡᱟᱝ ᱠᱷᱚᱱᱟᱜ ᱚᱱᱟ ᱯᱚᱴᱠᱚᱡ ᱠᱟᱛᱮᱫ ᱚᱱᱟ ᱤᱛᱟᱹ, ᱢᱟᱱᱮ ᱢᱤᱫᱴᱟᱝ ᱡᱟᱝ ᱜᱮ ᱯᱚᱴᱠᱚᱡᱚᱜᱼᱟ, ᱛᱟᱨᱯᱚᱨᱮ ᱪᱟᱨᱟ ᱵᱮᱱᱟᱜᱼᱟ, ᱛᱟᱨᱯᱚᱨᱮ ᱚᱱᱟ ᱦᱟᱨᱟ ᱵᱩᱨᱩᱜᱼᱟ, ᱚᱱᱟ ᱵᱚᱱ ᱡᱚᱛᱚᱱᱟ, ᱞᱟᱞᱚᱱ ᱯᱟᱞᱚᱱ ᱟᱵᱚᱱ, ᱛᱚᱵᱮᱱᱟ ᱚᱱᱟ ᱢᱟᱨᱟᱝ ᱫᱟᱨᱮ ᱛᱮ ᱡᱚ ᱵᱤᱞᱤᱜ ᱛᱮ ᱚᱱᱟ ᱡᱚ ᱦᱚᱸ ᱢᱤᱫ ᱫᱤᱱ ᱦᱤᱞᱳᱜ ᱚᱱᱟ ᱡᱚ ᱵᱤᱞᱤ ᱵᱚᱱ ᱡᱚᱢᱟ᱾ ᱟᱫᱚ ᱚᱱᱠᱟᱜᱮ ᱟᱵᱚᱣᱟᱜ ᱡᱟᱦᱟᱸ ᱢᱟᱹᱡᱷᱤ ᱥᱤᱥᱴᱮᱢ ᱠᱟᱱᱟ, ᱟᱵᱚ ᱡᱟᱦᱟᱸ ᱡᱩᱢᱤᱫ ᱵᱚᱱ ᱟᱥᱚᱜ ᱠᱟᱱᱟ, ᱯᱟᱞᱮᱫ ᱜᱚᱢᱠᱮ ᱟᱵᱚ ᱱᱚᱣᱟ ᱚᱱᱟ ᱵᱷᱤᱛ ᱠᱷᱚᱱᱟᱜ ᱢᱤᱫᱴᱟᱝ ᱟᱛᱳ ᱠᱷᱚᱱᱟᱜ ᱡᱟᱦᱟᱸ ᱥᱤᱥᱴᱮᱢ ᱞᱮᱠᱟᱛᱮ ᱯᱟᱨᱜᱟᱱᱟ ᱠᱚ ᱠᱚ ᱛᱮᱭᱟᱨᱚᱜᱼᱟ, ᱯᱤᱲ ᱠᱚᱨᱮ, ᱴᱚᱞᱟ ᱠᱚᱨᱮ, ᱢᱩᱞᱩᱠ ᱠᱚᱨᱮ, ᱟᱫᱚ ᱩᱱᱠᱩ ᱠᱚ ᱢᱚᱱᱮ ᱦᱚᱭ ᱚᱱᱟ ᱥᱤᱥᱴᱮᱢ ᱛᱮ ᱵᱟᱝ ᱛᱮᱭᱟᱨ ᱠᱷᱟᱹᱛᱤᱨ ᱜᱮ ᱟᱵᱚᱣᱟᱜ ᱱᱚᱣᱟ ᱡᱩᱢᱤᱫ ᱨᱮᱱᱟᱜ ᱡᱟᱦᱟᱸ ᱫᱚᱨᱭᱟ ᱵᱟᱝ ᱛᱮᱭᱟᱨᱚᱜ ᱠᱟᱱᱟ, ᱥᱮ ᱡᱩᱢᱤᱫ ᱨᱮᱱᱟᱜ ᱡᱟᱦᱟᱸ ᱡᱚ ᱵᱤᱞᱤ ᱵᱟᱵᱚᱱ ᱡᱚᱢ ᱫᱟᱲᱮᱭᱟᱜ ᱠᱟᱱᱟ ᱯᱟᱞᱮᱫ᱾ ᱚᱱᱠᱟ ᱜᱮ, ᱚᱱᱟ ᱞᱮᱠᱟ ᱜᱮ ᱢᱮᱱ ᱞᱮᱠᱷᱟᱱ ᱫᱚ, ᱚᱱᱟ ᱞᱮᱠᱟ ᱜᱮ᱾ ᱦᱮᱸ, ᱟᱫᱚ ᱟᱵᱚ ᱡᱟᱦᱟᱱᱟᱜ ᱜᱮ ᱟᱹᱱ ᱟᱹᱨᱤ ᱦᱩᱭᱮᱱ, ᱥᱮ ᱡᱟᱦᱟᱱᱟᱜ ᱠᱟᱡᱽ ᱠᱟᱢ ᱜᱮ, ᱡᱩᱫᱤ ᱚᱱᱟ ᱢᱟᱹᱡᱷᱤ ᱵᱟᱭ ᱢᱮᱫ ᱞᱩᱛᱩᱨᱟ, ᱵᱟᱠᱷᱟᱱ ᱯᱟᱨᱜᱟᱱᱟ ᱵᱟᱭ ᱢᱮᱫ ᱞᱩᱛᱩᱨᱟᱜᱼᱟ, ᱡᱮᱞᱮᱠᱟ ᱡᱟᱶᱟᱭ ᱡᱩᱫᱤ ᱵᱤᱱ ᱵᱟᱪᱷᱟᱣ ᱠᱷᱟᱱ ᱫᱚ, ᱦᱩᱰᱤᱧ ᱫᱷᱟᱨᱟ ᱨᱮ ᱡᱟᱶᱟ ᱵᱟᱪᱷᱟᱣ ᱫᱚ ᱱᱟᱥᱮᱱᱟᱜ ᱵᱤᱱ ᱟᱸᱴ ᱧᱚᱜᱚᱜᱼᱟ, ᱢᱟᱱᱮ ᱪᱤᱱᱦᱟᱹᱣ ᱵᱤᱱ ᱠᱚᱥᱴᱚ ᱧᱚᱜᱚᱜᱼᱟ᱾ ᱦᱩᱲᱩ ᱯᱷᱮᱰᱟᱛ ᱞᱮᱠᱟ ᱦᱚᱸᱵᱤᱱ ᱧᱮᱞ ᱜᱚᱫᱟ, ᱡᱷᱟᱲᱟ ᱯᱷᱮᱰᱟᱛ᱾ ᱦᱮᱸ᱾ ᱟᱨ ᱡᱩᱫᱤ ᱪᱤᱱᱦᱟᱹᱣ ᱵᱮᱲᱟ ᱨᱮᱵᱤᱱ ᱵᱟᱪᱷᱟᱣᱟ, ᱛᱤᱱ ᱡᱚᱦᱚᱜ ᱵᱤᱱ ᱪᱤᱱᱦᱟᱹᱣᱟ? ᱡᱟᱦᱟᱸ ᱛᱤᱥ ᱜᱮᱞᱮ ᱠᱟᱛᱮ ᱵᱤᱞᱤ, ᱩᱱ ᱡᱚᱦᱚᱜ ᱫᱚᱵᱤᱱ ᱴᱷᱤᱠᱟᱹᱭᱟ ᱡᱮ ᱱᱩᱜᱼᱩ ᱱᱩᱭ ᱫᱚ ᱡᱷᱟᱲᱟ ᱠᱟᱱᱟ᱾ ᱩᱱ ᱡᱚᱠᱷᱚᱱ ᱴᱟᱴᱠᱟ ᱵᱤᱱ ᱵᱟᱪᱷᱟᱣ ᱧᱟᱢ ᱡᱷᱟᱲᱟ ᱫᱚ᱾ ᱛᱚᱵᱮ ᱩᱱᱤ ᱵᱤᱨᱤ ᱡᱷᱟᱲᱟ ᱫᱟᱨᱮ ᱫᱚ ᱵᱟᱪᱷᱟᱣ ᱫᱚ ᱟᱹᱰᱤ ᱡᱳᱨ ᱵᱤᱱ ᱠᱚᱥᱴᱚᱜᱼᱟ, ᱢᱟᱱᱮ ᱵᱟᱹᱵᱤᱱ ᱛᱩᱫ ᱪᱟᱵᱟ ᱫᱟᱲᱮᱭᱟᱜᱼᱟ᱾ ᱚᱱᱟ ᱢᱟᱵᱤᱱ, ᱚᱱᱟ ᱵᱤᱞᱤᱭᱟᱜ ᱵᱤᱱ ᱜᱚᱫ ᱦᱚᱨᱟᱭᱟ ᱵᱤᱱ, ᱤᱭᱟᱹ ᱦᱚᱨᱟᱭᱟ, ᱚᱱᱟ ᱢᱟ ᱡᱟᱝ ᱧᱩᱨ ᱦᱩᱭ ᱫᱟᱲᱮᱭᱟᱜᱼᱟ᱾ ᱟᱨ ᱡᱚᱠᱷᱚᱱ ᱠᱩᱪᱤ ᱨᱮ ᱦᱩᱲᱩ ᱵᱟᱝ ᱤᱭᱟᱹ ᱡᱚᱦᱚᱜ, ᱜᱮᱞᱮ ᱡᱚᱦᱚᱜ ᱵᱤᱱ ᱵᱟᱪᱷᱟᱣ ᱠᱷᱟᱱ, ᱨᱮᱦᱮᱫ ᱥᱟᱞᱟᱜ ᱵᱤᱱ ᱛᱩᱫ ᱠᱷᱟᱱ, ᱩᱱᱤ ᱫᱚᱭ ᱪᱟᱵᱟᱜᱼᱟ᱾ ᱟᱫᱚ ᱟᱵᱚ ᱦᱚᱸ ᱱᱚᱜᱼᱚ ᱱᱚᱝᱠᱟ ᱢᱟᱹᱡᱷᱤ ᱤᱭᱟᱹ ᱠᱚ, ᱯᱟᱨᱜᱟᱱᱟ ᱠᱚ ᱠᱟᱹᱡ ᱫᱷᱟᱨᱟ ᱡᱚᱦᱚᱜ ᱵᱟᱲᱟᱭ ᱠᱟᱛᱮ ᱡᱩᱫᱤ ᱚᱱᱟ ᱵᱚ ᱥᱟᱞᱟ ᱤᱫᱤᱭᱟ ᱥᱮ, ᱚᱱᱟ ᱫᱚ ᱪᱟᱵᱟ ᱤᱫᱤᱜᱼᱟ᱾ ᱦᱮᱸ, ᱟᱨ ᱟᱵᱚ ᱦᱩᱲᱩ ᱡᱷᱟᱲᱟ ᱞᱮᱠᱟ ᱜᱮᱞᱮ ᱵᱤᱞᱤ ᱛᱮ ᱚᱱᱟ ᱵᱚ ᱥᱟᱞᱟᱭ ᱠᱷᱟᱱ, ᱩᱱ ᱡᱚᱦᱚᱜ ᱫᱚ ᱟᱹᱰᱤᱜᱟᱱ ᱵᱩᱫᱷᱤ ᱫᱚᱨᱠᱟᱨᱚᱜᱼᱟ, ᱟᱹᱰᱤᱜᱟᱱ ᱴᱟᱭᱤᱢ ᱫᱚᱨᱠᱟᱨᱚᱜᱼᱟ, ᱟᱹᱰᱤᱜᱟᱱ ᱚᱸᱰᱮ ᱢᱟᱱᱮ ᱢᱟᱭᱤᱱᱰ ᱠᱷᱮᱲᱟᱣ ᱛᱮ ᱯᱟᱲᱟᱜᱼᱟ ᱩᱱ ᱡᱚᱦᱚᱜ ᱫᱚ᱾ ᱠᱟᱛᱷᱟ ᱢᱟ ᱠᱟᱱ ᱜᱮᱭᱟ ᱮᱠᱵᱟᱨᱮ᱾ ᱦᱳᱭ, ᱚᱱᱠᱟᱜ ᱠᱟᱱᱟ ᱵᱚ ᱟᱵᱚ᱾ ᱦᱳᱭ, ᱟᱫᱚ ᱚᱱᱟ ᱦᱚᱸ ᱠᱟᱛᱷᱟ ᱠᱟᱱᱟ᱾ ᱟᱫᱚ ᱱᱤᱛᱚᱜ ᱨᱮᱭᱟᱜ ᱯᱚᱨᱤᱥᱛᱷᱤᱛᱤ ᱧᱮᱞ ᱠᱟᱛᱮ ᱡᱩᱫᱤ ᱟᱵᱚ ᱢᱟᱱᱮ ᱵᱮᱥ ᱰᱟᱦᱟᱨ ᱥᱮ ᱟᱵᱚ ᱡᱟᱦᱟᱸ ᱰᱟᱦᱟᱨ ᱛᱮ ᱟᱵᱚ ᱵᱚᱱ ᱱᱟᱯᱟᱭᱚᱜᱼᱟ, ᱱᱤᱨᱟᱹᱭ ᱵᱚᱱ ᱛᱟᱦᱮᱱᱟ ᱫᱷᱟᱹᱨᱛᱤ ᱡᱟᱠᱟᱛ, ᱡᱮᱞᱮᱠᱟ ᱢᱟᱹᱡᱷᱤ ᱯᱟᱨᱜᱟᱱᱟ ᱥᱤᱥᱴᱮᱢ ᱞᱤᱧ ᱞᱟᱹᱭᱮᱫᱼᱟ ᱜᱚᱢᱠᱮ, ᱡᱩᱫᱤ ᱱᱚᱣᱟ ᱟᱵᱚ ᱥᱟᱱᱛᱟᱲ ᱡᱟᱹᱛᱤ ᱛᱟᱞᱟᱨᱮ ᱡᱤᱭᱟᱹᱲ ᱛᱟᱦᱮᱱᱟ ᱥᱮ ᱡᱤᱭᱟᱹᱲ ᱟᱵᱚᱱ, ᱮᱱᱠᱷᱟᱱ ᱯᱟᱞᱮᱫ ᱪᱚᱝ ᱱᱤᱛᱚᱜ ᱡᱟᱦᱟᱸ ᱟᱥᱟᱢ, ᱩᱲᱤᱥᱥᱟ ᱥᱟᱶᱛᱮ ᱡᱷᱟᱲᱠᱷᱚᱸᱰ, ᱡᱟᱦᱟᱸ ᱠᱚᱨᱮ ᱜᱮ ᱟᱵᱚ ᱥᱟᱱᱛᱟᱲ ᱡᱟᱹᱛᱤ ᱠᱚ ᱚᱛᱛᱟᱪᱟᱨ ᱦᱚᱪᱚᱜ ᱠᱟᱱᱟ, ᱚᱱᱱᱟᱭ ᱚᱵᱤᱪᱟᱨ ᱦᱚᱪᱚᱜ ᱠᱟᱱᱟ ᱠᱚ, ᱩᱱᱠᱩ ᱫᱚ ᱯᱟᱞᱮᱫ ᱪᱚᱝ ᱱᱩᱱᱟᱹᱜ ᱮᱴᱟᱜ ᱡᱟᱹᱛᱤ ᱠᱚ ᱥᱮ ᱥᱚᱨᱠᱟᱨ ᱦᱚᱸ ᱟᱵᱚ ᱟᱹᱫᱤᱢ ᱪᱮᱛᱟᱱ ᱨᱮᱫᱚ ᱛᱤ ᱚᱛᱛᱟᱪᱟᱨ ᱞᱟᱦᱟ ᱥᱟᱛ ᱵᱟᱨᱮ ᱩᱭᱦᱟᱹᱨ ᱵᱷᱟᱵᱽᱱᱟᱭᱟ ᱡᱮ ᱱᱩᱠᱩᱣᱟᱜ ᱢᱤᱫᱴᱟᱝ ᱤᱭᱩᱱᱤᱴ ᱢᱮᱱᱟᱜᱼᱟ ᱵᱷᱟᱨᱚᱛ ᱫᱤᱥᱚᱢ ᱛᱟᱞᱟᱨᱮ, ᱥᱮ ᱢᱤᱫᱴᱟᱝ ᱱᱩᱠᱩᱣᱟᱜ ᱟᱠᱚ ᱡᱟᱹᱛᱤ ᱜᱳᱥᱴᱤ ᱡᱩᱫᱤ ᱟᱵᱚ ᱤᱞᱤᱜᱮᱞ ᱵᱷᱟᱵᱽᱛᱮ, ᱢᱟᱱᱮ ᱚᱱᱱᱟᱭ ᱵᱷᱟᱵᱽᱛᱮ ᱡᱩᱫᱤ ᱟᱵᱚ ᱱᱩᱠᱩ ᱪᱮᱛᱟᱱ ᱨᱮᱵᱚᱱ ᱵᱟᱹᱲᱤᱡ ᱵᱚᱱ ᱠᱟᱹᱢᱤᱭᱟ, ᱮᱸᱰᱮᱠᱷᱟᱱ ᱯᱩᱨᱟᱹ ᱵᱷᱟᱨᱚᱛ ᱫᱤᱥᱚᱢ ᱟᱹᱫᱤᱵᱟᱹᱥᱤ ᱟᱵᱚ ᱵᱤᱨᱩᱫᱽ ᱨᱮᱠᱚ ᱞᱟᱹᱲᱦᱟᱹᱭᱟ᱾ ᱟᱫᱚ ᱱᱚᱣᱟ ᱢᱤᱫᱴᱟᱝ ᱦᱚᱸ ᱵᱚᱛᱚᱨ ᱛᱟᱦᱮᱱ ᱛᱟᱠᱚᱣᱟ ᱩᱱᱠᱩᱣᱟᱜ ᱯᱟᱞᱮ᱾ ᱩᱱᱠᱩ ᱡᱟᱦᱟᱸ ᱵᱤᱱ ᱢᱮᱱᱟ ᱟᱵᱚ ᱠᱚ ᱚᱛᱛᱟᱪᱟᱨᱮᱫ ᱵᱚᱱᱟ, ᱥᱟᱥᱚᱱᱮᱫ ᱵᱚᱱᱟ ᱠᱚ, ᱩᱱᱠᱩᱣᱟᱜ ᱡᱟᱦᱟᱸ ᱛᱤᱱᱟᱹᱜ ᱜᱟᱹᱞᱛᱤ ᱟᱵᱚ ᱪᱮᱛᱟᱱ ᱨᱮᱠᱚ ᱠᱟᱹᱢᱤᱭᱮᱫᱼᱟ, ᱩᱱᱠᱩ ᱠᱷᱚᱱ ᱰᱷᱮᱨ ᱟᱵᱚᱣᱟᱜ ᱦᱮᱲᱟ, ᱰᱷᱮᱨᱟ ᱛᱟᱵᱚᱱ ᱟᱵᱚᱣᱟᱜ ᱰᱷᱤᱞᱟᱹ, ᱦᱮᱲᱟ ᱡᱩᱢᱤᱫ ᱛᱟᱵᱚᱱ ᱰᱷᱮᱨᱟ᱾ ᱠᱟᱛᱷᱟ ᱵᱩᱡᱷᱟᱹᱣ? ᱟᱠᱚ ᱢᱟ ᱟᱵᱚ ᱪᱮᱛᱟᱱ ᱨᱮ ᱵᱟᱹᱲᱤᱡᱟᱜ ᱠᱚ, ᱚᱱᱟ ᱢᱟ ᱯᱟᱯ ᱜᱮ, ᱚᱯᱚᱨᱟᱫᱷ ᱜᱮᱭᱟ, ᱴᱷᱤᱠ ᱜᱮᱭᱟ, ᱠᱤᱱᱛᱩ ᱚᱱᱟ ᱠᱷᱚᱱ ᱟᱵᱚᱣᱟᱜ ᱢᱟᱨᱟᱝ ᱰᱷᱤᱞᱟᱹ, ᱢᱟᱨᱟᱝ ᱟᱵᱚᱣᱟᱜ ᱚᱱᱟ ᱪᱮᱫ ᱤᱧ ᱢᱮᱛᱟᱢᱟ, ᱢᱟᱱᱮ ᱦᱮᱲᱟ ᱛᱟᱵᱚᱱ, ᱩᱱᱟᱹᱜ ᱚᱵᱚᱦᱮᱲᱟ ᱦᱚᱲ ᱠᱟᱱᱟ ᱵᱚ, ᱡᱟᱦᱟᱸ ᱯᱷᱚᱞ ᱨᱮ ᱩᱱᱠᱩ ᱟᱵᱚ ᱪᱮᱛᱟᱱ ᱨᱮ ᱚᱛᱛᱟᱪᱟᱨ ᱞᱟᱹᱜᱤᱫ ᱢᱤᱫᱴᱟᱝ ᱫᱤᱞ ᱵᱟᱲᱦᱟᱜ ᱠᱟᱱᱟ, ᱥᱟᱦᱟᱥ ᱵᱟᱲᱦᱟᱜ ᱠᱟᱱᱟ᱾ ᱟᱵᱚ ᱡᱩᱫᱤ ᱴᱷᱤᱠ ᱵᱚ ᱛᱟᱦᱮᱱ ᱠᱷᱟᱱ ᱪᱮ, ᱟᱹᱵᱤᱱ ᱛᱟᱞᱟ ᱴᱟᱺᱰᱤ ᱨᱮᱵᱤᱱ ᱜᱤᱛᱤᱡ ᱠᱚᱜ ᱨᱮᱦᱚᱸ ᱪᱤᱞᱤ ᱦᱚᱸ ᱵᱟᱭ ᱠᱚᱭᱚᱜ ᱟᱹᱵᱤᱱᱟ ᱦᱩᱱᱟᱹᱝ᱾ ᱦᱳᱭ᱾ ᱟᱵᱚᱣᱟᱜ ᱠᱚᱢᱡᱳᱨ ᱠᱷᱟᱹᱛᱤᱨ ᱛᱮᱜᱮ ᱚᱱᱟ ᱫᱚ ᱦᱩᱭᱩᱜ ᱠᱟᱱᱟ, ᱚᱱᱟ ᱴᱷᱤᱠᱟᱹ ᱠᱟᱜ ᱵᱤᱱ᱾ ᱦᱮᱸ, ᱦᱮᱸ, ᱵᱩᱡᱽ ᱠᱟᱫᱟᱞᱤᱧ᱾ ᱦᱮᱸ, ᱟᱵᱚᱣᱟᱜ ᱠᱚᱢᱡᱳᱨ ᱢᱟ ᱢᱮᱱᱟᱜᱼᱟ, ᱠᱚᱢᱡᱳᱨ ᱠᱷᱟᱹᱛᱤᱨ ᱜᱮ ᱱᱩᱠᱩ ᱮᱴᱟᱜ ᱡᱟᱹᱛᱤ ᱟᱵᱚ ᱯᱷᱚᱥᱲᱟᱭᱮᱫ ᱵᱚᱱᱟ ᱠᱚ᱾ ᱮᱱᱠᱷᱟᱱ ᱜᱚᱢᱠᱮ, ᱟᱵᱚ ᱡᱟᱦᱟᱸ ᱠᱮᱴᱮᱡ ᱞᱟᱹᱜᱤᱫ ᱛᱮ, ᱟᱵᱚ ᱥᱟᱱᱛᱟᱲ ᱡᱟᱹᱛᱤ ᱠᱮᱴᱮᱡ ᱞᱟᱹᱜᱤᱫ ᱛᱮ, ᱠᱚᱢᱡᱳᱨ ᱠᱷᱚᱱᱟᱜ ᱡᱟᱦᱟᱸ ᱫᱚ ᱟᱵᱚ ᱥᱴᱨᱚᱝ ᱞᱟᱹᱜᱤᱫ ᱛᱮ, ᱡᱟᱦᱟᱸ ᱟᱵᱚᱣᱟᱜ ᱱᱚᱣᱟ ᱵᱮᱵᱚᱥᱛᱷᱟ ᱢᱮᱱᱟᱜ ᱟᱱ ᱛᱟᱵᱚᱱᱟ, ᱡᱟᱦᱟᱱᱟᱜ ᱠᱤᱪᱷᱩ ᱜᱮ, ᱱᱚᱜᱼᱚᱭ ᱡᱟᱦᱟᱸᱭ ᱱᱤᱛᱚᱜ ᱡᱮᱞᱮᱠᱟ ᱥᱮᱪᱮᱫ ᱨᱮᱱᱟᱜ ᱚᱵᱷᱟᱵᱽ ᱛᱟᱵᱚᱱ ᱟᱵᱚ ᱥᱟᱱᱛᱟᱲ ᱡᱟᱹᱛᱤ ᱛᱟᱞᱟᱨᱮ, ᱮᱱᱠᱷᱟᱱ ᱡᱟᱦᱟᱸ ᱥᱮᱪᱮᱫ ᱫᱚ ᱦᱩᱭᱩᱜ ᱠᱟᱱᱟ, ᱧᱮᱞ ᱵᱤᱱ ᱟᱹᱵᱤᱱ, ᱱᱚᱰᱮ ᱵᱮᱝᱜᱚᱞ ᱨᱮ ᱡᱮᱢᱚᱱ ᱵᱟᱝᱞᱟ ᱵᱷᱟᱥᱟ ᱛᱮᱠᱚ ᱪᱮᱫᱚᱜᱼᱟ, ᱩᱲᱤᱥᱥᱟ ᱨᱮ ᱩᱲᱤᱭᱟ ᱵᱷᱟᱥᱟ ᱛᱮ, ᱟᱨᱦᱚᱸ ᱱᱮᱯᱟᱞ, ᱜᱩᱡᱽᱨᱟᱴᱤ, ᱵᱷᱮᱜᱟᱨ ᱵᱷᱮᱜᱟᱨ ᱨᱟᱡᱽᱡᱚ ᱨᱮ ᱵᱷᱮᱜᱟᱨ ᱵᱷᱮᱜᱟᱨ ᱟᱠᱚᱣᱟᱜ ᱟᱲᱟᱝ ᱢᱮᱱᱟᱜᱼᱟ, ᱡᱟᱦᱟᱸ ᱡᱟᱹᱛᱤ ᱨᱮᱱᱟᱜ ᱟᱠᱚᱣᱟᱜ ᱟᱭᱳ ᱟᱲᱟᱝ ᱠᱟᱱ ᱛᱟᱠᱚᱣᱟ, ᱚᱱᱟ ᱟᱲᱟᱝ ᱛᱮᱠᱚ ᱪᱮᱫᱚᱜ ᱠᱟᱱ ᱠᱷᱟᱹᱛᱤᱨ ᱟᱠᱚ ᱫᱚᱠᱚ ᱟᱹᱰᱤ ᱠᱚ ᱞᱟᱦᱟᱜ ᱠᱟᱱᱟ, ᱥᱮᱪᱮᱫᱚᱜ ᱠᱟᱱᱟ ᱠᱚ, ᱥᱤᱠᱷᱱᱟᱹᱛᱚᱜ ᱠᱟᱱᱟ ᱠᱚ, ᱵᱩᱜᱤ ᱵᱟᱹᱲᱤᱡ ᱠᱚ ᱵᱤᱪᱟᱹᱨ ᱫᱟᱲᱮᱭᱟᱜ ᱠᱟᱱᱟ᱾ ᱚᱱᱠᱟᱜᱮ ᱟᱵᱚ ᱡᱟᱦᱟᱸ ᱟᱹᱫᱤᱢ ᱠᱟᱱᱟ ᱵᱚᱱ, ᱟᱵᱚ ᱟᱹᱫᱤᱵᱟᱹᱥᱤ ᱞᱟᱹᱜᱤᱫ ᱡᱟᱦᱟᱸ ᱡᱷᱟᱲᱠᱷᱚᱸᱰ ᱫᱤᱥᱚᱢ ᱟᱵᱚᱣᱟᱜ ᱜᱟᱲ ᱠᱟᱱᱟ, ᱟᱵᱚᱣᱟᱜ ᱨᱟᱡᱽ ᱠᱟᱱᱟ, ᱮᱱᱛᱮ ᱨᱮᱦᱚᱸ ᱚᱸᱰᱮ ᱦᱚᱸ ᱟᱵᱚ ᱥᱟᱱᱛᱟᱲ ᱡᱟᱹᱛᱤ, ᱥᱟᱱᱛᱟᱲ ᱟᱲᱟᱝ ᱛᱮ ᱚᱞ ᱯᱟᱲᱦᱟᱣ ᱨᱮᱱᱟᱜ ᱟᱵᱚ ᱡᱟᱹᱛᱤ ᱪᱮᱛᱟᱱ ᱨᱮᱱ ᱢᱟᱱᱣᱟ ᱠᱚᱴᱷᱮᱱ ᱱᱚᱣᱟ ᱵᱟᱵᱚᱱ ᱯᱨᱚᱛᱤᱥᱴᱷᱤᱛᱚ ᱫᱟᱲᱮᱭᱟᱫᱟ, ᱮᱱᱠᱷᱟᱱ ᱟᱵᱚ ᱪᱤᱠᱟᱹᱛᱮᱵᱚᱱ ᱥᱮᱪᱮᱫᱚᱜᱼᱟ? ᱪᱤᱠᱟᱹᱛᱮ ᱮᱴᱟᱜ ᱡᱟᱹᱛᱤ ᱞᱮᱠᱟ ᱵᱚᱱ ᱞᱟᱦᱟᱜᱼᱟ? ᱪᱤᱠᱟᱹᱛᱮᱵᱚᱱ ᱜᱮᱭᱟᱱᱚᱜ ᱛᱮ, ᱥᱮᱪᱮᱫᱚᱜ ᱛᱮ, ᱥᱤᱠᱷᱱᱟᱹᱛᱚᱜ ᱛᱮ ᱟᱵᱚ ᱵᱩᱜᱤ ᱵᱟᱹᱲᱤᱡ ᱵᱤᱪᱟᱹᱨ ᱠᱟᱛᱮ ᱟᱨ ᱞᱟᱦᱟ ᱥᱮᱫ ᱵᱚᱱ ᱞᱟᱦᱟᱜᱼᱟ? ᱟᱵᱚᱣᱟᱜ ᱟᱭᱳ ᱟᱲᱟᱝ ᱛᱮ ᱥᱮᱪᱮᱫ ᱨᱮᱱᱟᱜ ᱯᱞᱟᱴᱯᱷᱚᱨᱢ ᱜᱮ ᱵᱟᱵᱚᱱ ᱛᱮᱭᱟᱨ ᱫᱟᱲᱮᱭᱟᱫᱟ᱾ ᱱᱤᱛᱚᱜ ᱚᱵᱫᱤ ᱡᱟᱦᱟᱸ ᱟᱵᱚᱣᱟᱜ ᱡᱷᱟᱲᱠᱷᱚᱸᱰ ᱫᱤᱥᱚᱢ ᱨᱮ ᱟᱵᱚᱣᱟᱜ ᱟᱹᱫᱤᱢ ᱠᱚ ᱞᱟᱹᱜᱤᱫ ᱜᱟᱲ ᱛᱮᱭᱟᱨᱮᱱᱟ, ᱨᱟᱡᱽ ᱛᱮᱭᱟᱨᱮᱱᱟ᱾ ᱦᱳᱭ, ᱴᱷᱤᱠ ᱜᱮᱢ ᱢᱮᱱ ᱟᱠᱟᱫᱼᱟ᱾ ᱟᱵᱚ ᱱᱚᱜᱼᱚᱭ ᱡᱮ ᱟᱵᱚᱣᱟᱜ ᱥᱟᱱᱛᱟᱲ ᱫᱤᱥᱚᱢ, ᱥᱟᱱᱛᱟᱲ ᱨᱟᱡᱽ, ᱥᱟᱱᱛᱟᱲᱟᱜ ᱨᱚᱲ, ᱥᱟᱱᱛᱟᱲᱟᱜ ᱟᱹᱭᱫᱟᱹᱨ ᱢᱟ ᱚᱱᱮ ᱥᱟᱱᱛᱟᱲ ᱫᱤᱥᱚᱢ ᱠᱷᱚᱱ ᱜᱮ, ᱚᱸᱰᱮ ᱠᱷᱚᱱ ᱜᱮ ᱛᱟᱵᱚᱱ ᱟᱵᱚᱣᱟᱜ ᱮᱦᱚᱵ ᱢᱟ ᱦᱩᱱᱟᱹᱝ᱾ ᱦᱳᱭ᱾ ᱚᱱᱟ ᱚᱥᱚᱞ ᱡᱟᱭᱜᱟ ᱨᱮᱜᱮ ᱚᱱᱟ ᱵᱟᱹᱱᱩᱜ ᱟᱱᱟ ᱛᱟᱵᱚᱱ ᱢᱟ, ᱴᱷᱤᱠᱟᱹᱭ ᱵᱤᱱ᱾ ᱦᱮᱸ᱾ ᱦᱳᱭ ᱜᱚᱢᱠᱮ, ᱩᱱᱤ ᱜᱮ ᱵᱟᱭ ᱧᱟᱢ ᱫᱟᱲᱮᱭᱟᱜ ᱠᱟᱱᱟ ᱚᱱᱟ᱾ ᱟᱨ ᱟᱵᱚ ᱢᱟ ᱚᱸᱰᱮ ᱠᱷᱚᱱ ᱢᱟᱵᱚ ᱢᱮᱱ ᱱᱟᱥᱮᱱᱟᱜ ᱥᱟᱦᱟ ᱥᱟᱦᱟ ᱥᱟᱺᱜᱤᱧ ᱥᱟᱺᱜᱤᱧ ᱢᱮᱱᱟᱜ ᱵᱚᱱᱟ᱾ ᱦᱮᱸ᱾ ᱦᱳᱭ ᱜᱚᱝᱠᱮ, ᱟᱫᱚ ᱚᱱᱟᱜᱮ ᱜᱚᱝᱠᱮ, ᱛᱮᱦᱮᱧ ᱡᱟᱦᱟᱸ ᱟᱵᱚ ᱟᱹᱫᱤᱢ ᱠᱟᱱᱟ ᱵᱚᱱ, ᱱᱚᱣᱟ ᱵᱷᱟᱨᱚᱛ ᱫᱤᱥᱚᱢ ᱨᱮᱱ ᱢᱩᱞ ᱱᱤᱵᱟᱥᱤ ᱠᱟᱱᱟ ᱵᱚᱱ, ᱮᱱᱛᱮ ᱨᱮᱦᱚᱸ ᱟᱵᱚᱣᱟᱜ ᱡᱟᱦᱟᱸ ᱟᱵᱚᱣᱟᱜ ᱟᱭᱳ ᱟᱲᱟᱝ ᱛᱮ ᱥᱮᱪᱮᱫ ᱨᱮᱱᱟᱜ ᱚᱫᱷᱤᱠᱟᱨ ᱮᱠᱷᱚᱱᱳ ᱵᱟᱵᱚᱱ ᱯᱨᱚᱛᱤᱥᱴᱷᱤᱛᱚ ᱫᱟᱲᱮᱭᱟᱫᱟ ᱱᱚᱣᱟ ᱟᱵᱚᱣᱟᱜ ᱥᱤᱧᱚᱛ ᱫᱤᱥᱚᱢ ᱨᱮ᱾ ᱟᱫᱚ ᱱᱚᱣᱟ ᱡᱟᱦᱟᱸ ᱛᱤᱱᱟᱹᱜ ᱵᱟᱝ ᱯᱨᱚᱛᱤᱥᱴᱷᱟ ᱞᱟᱹᱜᱤᱫ ᱡᱟᱦᱟᱸ ᱛᱤᱱᱟᱹᱜ ᱟᱵᱚᱣᱟᱜ ᱯᱷᱚᱞᱴ ᱠᱟᱱᱟ, ᱚᱱᱟ ᱠᱚᱵᱚᱱ ᱵᱟᱲᱟᱭ ᱫᱟᱲᱮᱭᱟᱜ ᱠᱟᱱ ᱜᱮᱭᱟ᱾ ᱡᱟᱦᱟᱸ ᱟᱵᱚᱣᱟᱜ ᱮᱠᱛᱟ ᱡᱩᱢᱤᱫ ᱵᱟᱹᱱᱩᱜ ᱟᱱ ᱛᱟᱵᱚᱱᱟ, ᱟᱵᱚᱣᱟᱜ ᱤᱭᱩᱱᱤᱴ ᱠᱮᱴᱮᱡ ᱵᱟᱹᱱᱩᱜ ᱟᱱ ᱛᱟᱵᱚᱱᱟ, ᱟᱵᱚ ᱡᱟᱹᱛᱤ ᱛᱟᱞᱟᱨᱮ ᱥᱮᱪᱮᱫ ᱚᱵᱷᱟᱵ ᱜᱮ ᱛᱟᱵᱚᱱᱟ, ᱛᱟᱭ ᱵᱩᱜᱤ ᱵᱟᱹᱲᱤᱡ ᱵᱤᱪᱟᱹᱨ ᱵᱟᱵᱚᱱ ᱫᱟᱲᱮᱭᱟᱜ ᱠᱟᱱᱟ, ᱛᱟᱭ ᱟᱵᱚ ᱱᱚᱣᱟ ᱟᱵᱚ ᱡᱟᱹᱛᱤ ᱵᱚᱱ ᱯᱚᱥᱲᱟ ᱟᱠᱟᱱᱟ, ᱮᱴᱟᱜ ᱡᱟᱹᱛᱤ ᱫᱚ ᱫᱩᱨᱵᱚᱞ ᱠᱚ ᱢᱚᱱᱮᱭᱮᱫ ᱵᱚᱱᱟ ᱥᱮ ᱟᱵᱚ ᱢᱟᱱᱮ ᱠᱚᱢᱡᱳᱨ ᱠᱚ ᱢᱚᱱᱮᱭᱮᱫ ᱵᱚᱱᱟ᱾ ᱦᱳᱭ᱾ ᱟᱫᱚ ᱜᱚᱝᱠᱮ, ᱱᱚᱣᱟ ᱠᱚ ᱥᱟᱱᱟᱢᱟᱜ ᱵᱟᱲᱟᱭ ᱛᱟᱭᱱᱚᱢ ᱦᱚᱸ ᱡᱩᱫᱤ ᱱᱤᱛᱚᱜ ᱟᱵᱚ ᱱᱚᱣᱟ ᱟᱵᱚ ᱢᱤᱫ, ᱟᱵᱚ ᱡᱩᱫᱤ ᱵᱚᱱ ᱨᱤᱠᱟᱹᱭᱟ, ᱫᱷᱟᱹᱨᱛᱤ, ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱞ ᱢᱮᱱᱟᱜ ᱵᱚᱱᱟ, ᱡᱩᱫᱤ ᱥᱟᱱᱟᱢ ᱥᱟᱱᱛᱟᱞ ᱢᱤᱫᱴᱟᱝ ᱢᱚᱱᱮ ᱵᱚᱱ ᱟᱹᱜᱩᱭᱟ, ᱢᱤᱫᱴᱟᱝ ᱠᱟᱛᱷᱟ ᱛᱮᱵᱚᱱ, ᱢᱤᱫᱴᱟᱝ ᱰᱟᱦᱟᱨ ᱛᱮᱵᱚᱱ ᱛᱟᱲᱟᱢᱟ, ᱥᱮ ᱢᱤᱫᱴᱟᱝ ᱵᱚᱱ ᱡᱩᱢᱤᱫᱚᱜᱼᱟ, ᱚᱱᱟ ᱠᱤ ᱵᱟᱝ ᱥᱚᱢᱵᱷᱚᱵᱚᱜᱼᱟ? ᱡᱟᱦᱟᱸ ᱱᱤᱛᱚᱜ ᱟᱵᱚ ᱚᱫᱷᱚᱨᱟ ᱨᱮ ᱢᱮᱱᱟᱜ ᱟᱠᱟᱫ ᱛᱟᱵᱚᱱᱟ, ᱡᱟᱦᱟᱸ ᱛᱤᱱᱟᱹᱜ ᱥᱟᱝᱵᱤᱫᱷᱟᱱᱤᱠ ᱚᱫᱷᱤᱠᱟᱨ ᱢᱮᱱᱟᱜ ᱟᱱ ᱛᱟᱵᱚᱱᱟ, ᱱᱚᱣᱟ ᱠᱚ ᱠᱤ ᱟᱵᱚ ᱵᱟᱵᱚᱱ ᱥᱟᱠᱥᱮᱥ ᱫᱟᱲᱮᱭᱟᱜᱼᱟ ᱡᱩᱫᱤ ᱟᱵᱚ ᱢᱤᱫᱴᱟᱝ ᱰᱟᱦᱟᱨ ᱛᱮᱵᱚᱱ ᱛᱟᱲᱟᱢᱟ? ᱵᱟᱝ ᱥᱟᱠᱥᱮᱥᱚᱜᱼᱟ, ᱵᱟᱝ ᱠᱟᱛᱷᱟ ᱫᱚ ᱵᱟᱝ ᱜᱮ᱾ ᱛᱚᱵᱮ ᱚᱱᱟ ᱩᱭᱦᱟᱹᱨ ᱛᱮ ᱱᱤᱛᱚᱜ ᱪᱷᱟᱹᱛᱤᱠ ᱠᱟᱱᱟ ᱠᱚ ᱢᱮᱱᱛᱮ ᱩᱱᱠᱩ ᱥᱟᱞᱟᱜ ᱢᱤᱫᱴᱟᱝ ᱨᱟᱡᱽ ᱨᱮ ᱢᱮᱱᱟᱜ ᱵᱚᱱᱟ, ᱢᱤᱫᱴᱟᱝ ᱯᱚᱱᱚᱛ ᱨᱮ, ᱦᱚᱱᱚᱛ ᱨᱮ ᱢᱮᱱᱟᱜ ᱵᱚᱱᱟ, ᱢᱤᱫᱴᱟᱝ ᱟᱹᱛᱩ ᱨᱮ ᱢᱮᱱᱟᱜ ᱵᱚᱱᱟ, ᱩᱱᱠᱩ ᱥᱟᱞᱟᱜ ᱴᱳᱴᱟᱞ ᱮᱠᱫᱚᱢ ᱠᱟᱴ ᱪᱷᱤᱸᱰ ᱩᱛᱟᱹᱨᱚᱜᱼᱟ ᱵᱚ, ᱚᱱᱠᱟ ᱢᱟ ᱱᱟᱦᱟᱜ ᱵᱟᱝ ᱥᱚᱢᱵᱷᱚᱵᱚᱜ ᱞᱮᱠᱟᱧ ᱵᱩᱡᱷᱟᱹᱣᱟ ᱢᱤᱢᱤᱫ ᱫᱷᱟᱣ ᱫᱚ᱾ ᱪᱮᱫᱟᱜ ᱥᱮ ᱟᱹᱵᱤᱱ ᱧᱮᱞ ᱵᱤᱱ, ᱡᱟᱦᱟᱸ ᱜᱮ ᱟᱯᱮ ᱵᱮᱝᱜᱚᱞ ᱢᱟᱱᱮ ᱠᱳᱞᱠᱟᱛᱟ ᱵᱟᱡᱟᱨ, ᱟᱞᱮ ᱵᱟᱹᱨᱯᱟᱫᱟ ᱵᱟᱡᱟᱨ, ᱨᱟᱭᱨᱚᱝᱯᱩᱨ ᱵᱟᱡᱟᱨ, ᱴᱟᱴᱟ ᱵᱟᱡᱟᱨ, ᱱᱚᱜᱼᱚᱭ ᱡᱮ ᱵᱟᱡᱟᱨ ᱢᱮᱱᱛᱮ ᱡᱟᱦᱟᱸ ᱢᱮᱱᱚᱜᱚᱜ ᱠᱟᱱᱟ, ᱦᱮᱸ, ᱚᱱᱟ ᱫᱚᱠᱟᱱ ᱠᱚ ᱮᱢᱟᱱ ᱠᱚᱫᱚ ᱡᱚᱛᱚᱣᱟᱜ ᱜᱮ ᱩᱱᱠᱩᱣᱟᱜ ᱠᱟᱱᱟ᱾ ᱡᱚᱛᱚ ᱫᱚᱠᱟᱱ ᱜᱮ ᱧᱮᱞ ᱵᱤᱱ᱾ ᱟᱵᱚᱣᱟᱜ ᱫᱚ ᱯᱟᱞᱮ ᱟᱹᱰᱤ ᱪᱷᱳᱴᱳ ᱢᱳᱴᱳ ᱢᱤᱫᱴᱟᱝ ᱵᱟᱨᱭᱟ ᱢᱮᱱᱟᱜ ᱠᱷᱟᱱ, ᱠᱤᱱᱛᱩ ᱡᱟᱦᱟᱸ ᱛᱤᱱᱟᱹᱜ ᱢᱟᱹᱱᱢᱤ ᱞᱟᱹᱜᱤᱫ ᱫᱚᱨᱠᱟᱨ, ᱚᱱᱟ ᱠᱚᱣᱟᱜ ᱢᱟᱹᱞᱤᱠ ᱥᱮ ᱵᱤᱡᱽᱱᱮᱥ ᱵᱟᱞᱟ, ᱫᱚᱠᱟᱱ ᱵᱟᱞᱟ ᱫᱚ ᱩᱱᱠᱩ ᱜᱮ᱾ ᱟᱨ ᱚᱸᱰᱮ ᱠᱷᱚᱱ ᱡᱩᱫᱤ ᱵᱟᱵᱚᱱ ᱠᱟᱨᱵᱟᱨᱟ, ᱟᱵᱚᱣᱟᱜ ᱦᱚᱸ ᱵᱟᱭ ᱪᱟᱞᱟᱜᱼᱟ᱾ ᱦᱩᱭᱛᱚ ᱟᱠᱚ ᱦᱚᱸ ᱵᱟᱠᱚ ᱪᱟᱞᱟᱣ ᱫᱟᱲᱮᱭᱟᱜᱼᱟ, ᱠᱤᱱᱛᱩ ᱟᱵᱚ ᱦᱚᱸ ᱵᱟᱵᱚ ᱪᱟᱞᱟᱣ ᱫᱟᱲᱮᱭᱟᱜᱼᱟ᱾ ᱟᱫᱚ ᱚᱱᱟ ᱠᱚᱫᱚ ᱚᱱᱠᱟ ᱫᱚ ᱛᱟᱦᱮᱸ ᱦᱟᱛᱟᱣᱚᱜ ᱢᱟ, ᱡᱮᱦᱮᱛᱩ ᱟᱵᱚ ᱴᱷᱮᱱ ᱚᱱᱠᱟᱱᱟᱜ ᱵᱟᱹᱱᱩᱜᱼᱟ ᱯᱩᱸᱡᱤ, ᱚᱱᱠᱟᱱᱟᱜ ᱠᱟᱨᱵᱟᱨ ᱵᱟᱹᱱᱩᱜᱼᱟ᱾ ᱦᱮᱸ, ᱟᱵᱚᱣᱟᱜ ᱠᱟᱨᱵᱟᱨ, ᱟᱵᱚᱣᱟᱜ ᱪᱟᱥᱵᱟᱥ ᱛᱮᱜᱮ ᱫᱚᱠᱟᱱ ᱦᱚᱸᱭ ᱨᱮᱥᱚᱱ ᱟᱠᱚᱣᱟ᱾ ᱟᱵᱚ ᱵᱚ ᱪᱟᱥᱮᱜᱼᱟ, ᱦᱩᱲᱩ, ᱪᱟᱣᱞᱮ, ᱟᱹᱞᱩ, ᱫᱟᱹᱞ, ᱯᱮᱸᱭᱟᱡᱽ, ᱨᱟᱹᱥᱩᱱ ᱡᱚᱛᱚ, ᱠᱤᱱᱛᱩ ᱟᱠᱚ ᱴᱷᱮᱱ ᱪᱟᱞᱟᱣ ᱠᱟᱛᱮ ᱟᱵᱚ ᱪᱟᱞᱟᱜ ᱯᱟᱲᱟᱣ ᱟᱵᱚᱱ ᱠᱟᱱᱟ ᱚᱸᱰᱮ᱾ ᱵᱩᱡᱷᱟᱹᱣ ᱵᱤᱱ? ᱮᱱᱠᱷᱟᱱ ᱱᱚᱜᱼᱚ ᱱᱟ ᱠᱚ ᱦᱚᱸ ᱵᱮᱱᱟᱣ ᱞᱟᱹᱜᱤᱫ, ᱱᱚᱜᱼᱚ ᱱᱟ ᱠᱚ ᱫᱟᱲᱮ ᱥᱮ ᱵᱩᱫᱽᱫᱷᱤ ᱞᱟᱹᱜᱤᱫ ᱦᱚᱸ ᱟᱹᱰᱤᱜᱟᱱ ᱜᱮ ᱟᱵᱚ ᱫᱚ ᱢᱟᱱᱮ ᱠᱩᱨᱩᱢᱩᱴᱩ ᱯᱟᱲᱟᱣ ᱟᱵᱚᱱᱟ᱾ ᱵᱟᱠᱷᱟᱱ ᱫᱚ ᱵᱟᱭ ᱜᱟᱱᱚᱜᱼᱟ᱾ ᱵᱟᱠᱷᱟᱱ ᱵᱟᱭ ᱜᱟᱱᱚᱜᱼᱟ᱾ ᱚᱱᱟ ᱫᱚ ᱴᱷᱤᱠ ᱛᱟᱦᱮᱱ ᱢᱟ, ᱡᱮ ᱚᱸᱰᱮ ᱩᱱᱠᱩ ᱥᱟᱞᱟᱜ ᱞᱮ ᱪᱟᱞᱟᱜ ᱠᱟᱱᱟ, ᱠᱟᱨᱵᱟᱨᱚᱜ ᱠᱟᱱᱟ ᱢᱮᱱᱛᱮ ᱟᱵᱚ ᱚᱸᱰᱮ ᱜᱮ ᱟᱠᱚᱣᱟᱜ ᱤᱭᱟᱹ ᱨᱮᱵᱚ ᱟᱹᱠᱷᱨᱤᱧ ᱠᱮᱫ ᱞᱮᱠᱟ ᱚᱱᱠᱟ ᱫᱚ ᱵᱟᱝ᱾ ᱟᱠᱚᱣᱟᱜ ᱫᱚᱠᱟᱱ ᱫᱚ ᱫᱚᱠᱟᱱ, ᱪᱷᱟᱹᱛᱤᱠ ᱫᱚ ᱪᱷᱟᱹᱛᱤᱠ, ᱴᱷᱤᱠ ᱜᱮᱭᱟ, ᱠᱤᱱᱛᱩ ᱟᱵᱚ ᱡᱮ ᱠᱷᱮᱨᱣᱟᱲ ᱠᱟᱱᱟ ᱵᱚ, ᱯᱤᱞᱪᱩ ᱜᱟᱬᱟ ᱠᱟᱱᱟ ᱵᱚ, ᱟᱵᱚ ᱵᱚ ᱩᱭᱦᱟᱹᱨ ᱢᱟ ᱱᱩᱭ ᱨᱮᱸᱜᱮᱡ ᱮᱱ ᱨᱮᱦᱚᱸ ᱠᱤᱥᱟᱹᱬ ᱨᱮᱦᱚᱸ ᱱᱩᱠᱩ ᱫᱚ ᱟᱞᱮ ᱵᱚᱭᱦᱟ ᱜᱮ, ᱟᱞᱮ ᱦᱚᱯᱚᱱ ᱜᱮ, ᱚᱱᱟ ᱩᱭᱦᱟᱹᱨ ᱛᱟᱦᱮᱱ ᱞᱟᱹᱠᱛᱤᱜ ᱠᱟᱱᱟ᱾ ᱦᱮᱸ᱾ ᱦᱮᱸ, ᱚᱱᱟ ᱠᱚ ᱢᱟ ᱩᱭᱦᱟᱹᱨ ᱵᱟᱭ ᱛᱟᱦᱮᱱ ᱠᱷᱟᱡ ᱫᱚ ᱵᱟᱭ ᱜᱟᱱᱚᱜᱼᱟ᱾ ᱦᱮᱸ ᱜᱚᱝᱠᱮ, ᱚᱱᱟ ᱠᱚᱢᱟ ᱛᱟᱦᱮᱱ ᱜᱮ᱾ ᱵᱷᱟᱨᱚᱛ ᱫᱤᱥᱚᱢ ᱨᱮᱫᱚ ᱚᱠᱚᱭ ᱪᱷᱟᱹᱛᱤᱠ ᱢᱮᱱᱟᱭ ᱢᱮᱱᱛᱮ ᱩᱱᱠᱩ ᱥᱟᱞᱟᱜ ᱫᱚ ᱚᱦᱚᱢ ᱞᱟᱹᱲᱦᱟᱹᱭ ᱠᱮᱭᱟ ᱥᱮ ᱞᱟᱹᱲᱦᱟᱹᱭ ᱨᱮᱱᱟᱜ ᱥᱤᱥᱴᱮᱢ, ᱱᱚᱣᱟ ᱫᱚ ᱚᱱᱱᱟᱭ ᱠᱟᱱᱟ ᱡᱮ ᱩᱱᱠᱩ ᱫᱚᱵᱚᱱ, ᱩᱱᱠᱩ ᱵᱤᱨᱩᱫᱷ ᱛᱮᱵᱚᱱ ᱞᱟᱹᱲᱦᱟᱹᱭᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱩᱱᱠᱩ ᱢᱟ ᱟᱠᱚ ᱞᱮᱠᱟᱛᱮ ᱡᱮᱞᱮᱠᱟ ᱢᱮᱱᱟᱜ ᱠᱚᱣᱟ ᱱᱚᱣᱟ ᱫᱤᱥᱚᱢ ᱨᱮ, ᱟᱠᱚ ᱞᱮᱠᱟᱛᱮ ᱢᱮᱱᱟᱜ ᱠᱚᱣᱟ, ᱚᱱᱠᱟᱜᱮ ᱟᱵᱚ ᱦᱚᱸ ᱱᱚᱣᱟ ᱫᱤᱥᱚᱢ ᱨᱮᱱ ᱦᱚᱠ ᱚᱫᱷᱤᱠᱟᱨ ᱠᱟᱱᱟ ᱵᱚᱱ, ᱟᱵᱚ ᱞᱮᱠᱟᱛᱮ ᱛᱟᱦᱮᱸ ᱨᱮᱱᱟᱜ ᱦᱚᱠ ᱚᱫᱷᱤᱠᱟᱨ ᱦᱚᱸ ᱢᱮᱱᱟᱜ ᱟᱱ ᱛᱟᱵᱚᱱᱟ᱾ ᱟᱫᱚ ᱡᱮᱞᱮᱠᱟ ᱟᱠᱚ ᱞᱮᱠᱟᱛᱮ ᱢᱮᱱᱟᱜ ᱟᱠᱟᱫ ᱠᱚᱣᱟ, ᱮᱱᱠᱷᱟᱱ ᱟᱵᱚ ᱟᱵᱚ ᱞᱮᱠᱟᱛᱮ ᱵᱟᱹᱱᱩᱜ ᱟᱠᱟᱫ ᱵᱚᱱᱟ᱾ ᱱᱚᱣᱟ ᱡᱟᱭᱜᱟ ᱨᱮᱧ ᱞᱟᱹᱭᱮᱜᱼᱟ, ᱵᱟᱨᱟᱵᱟᱨᱤ ᱦᱩᱭ ᱫᱚᱨᱠᱟᱨ ᱠᱟᱱᱟ᱾ ᱟᱠᱚ ᱦᱚᱸ ᱡᱮᱞᱮᱠᱟ ᱟᱠᱚ ᱞᱮᱠᱟ ᱢᱮᱱᱟᱜ ᱠᱚᱣᱟ, ᱟᱵᱚ ᱦᱚᱸ ᱟᱵᱚ ᱞᱮᱠᱟ ᱵᱚᱱ ᱛᱟᱦᱮᱱ ᱢᱟ, ᱱᱚᱣᱟ ᱠᱟᱛᱷᱟ ᱞᱤᱧ ᱞᱟᱹᱭᱮᱫᱼᱟ᱾ ᱟᱵᱚᱣᱟᱜ ᱱᱚᱣᱟ ᱫᱚ ᱛᱟᱦᱮᱸ ᱠᱚᱜᱼᱟ, ᱠᱚᱣᱟ, ᱮᱱᱠᱷᱟᱱ ᱩᱱᱠᱩ ᱫᱚ ᱡᱟᱦᱟᱸ ᱠᱚ ᱦᱮᱡ ᱠᱚᱜᱼᱟ, ᱱᱚᱣᱟ ᱠᱟᱨᱵᱟᱨ ᱦᱚᱸ ᱵᱟᱠᱚ ᱪᱟᱹᱞᱩ ᱠᱮᱭᱟ ᱦᱩᱱᱟᱹᱝ᱾ ᱟᱵᱚᱣᱟᱜ ᱜᱮ ᱛᱟᱦᱮᱱ ᱠᱷᱟᱱ ᱟᱵᱚᱣᱟᱜ ᱫᱤᱥᱚᱢ ᱨᱮ, ᱮᱱᱠᱷᱟᱱ ᱟᱵᱚ ᱫᱚ ᱩᱱᱠᱩᱣᱟᱜ ᱫᱚ ᱦᱮᱡ ᱫᱚᱨᱠᱟᱨ ᱵᱟᱝᱟ, ᱪᱮ ᱟᱠᱚᱣᱟᱜ ᱫᱩᱣᱟᱹᱨ ᱦᱚᱸ ᱦᱩᱱᱟᱹᱝ ᱵᱟᱵᱚ ᱪᱟᱞᱟᱜᱼᱟ᱾ ᱟᱵᱚᱣᱟᱜ ᱵᱟᱹᱱᱩᱜᱼᱟ ᱚᱱᱟ᱾ ᱦᱮᱸ, ᱟᱫᱚ ᱜᱚᱢᱠᱮ, ᱦᱮᱸ, ᱟᱫᱚ ᱚᱱᱟ ᱢᱟᱞᱤᱧ ᱵᱩᱡᱮᱜᱼᱟ ᱱᱤᱛᱚᱜ ᱵᱟᱹᱱᱩᱜᱼᱟ, ᱮᱱᱠᱷᱟᱱ ᱟᱫᱚ ᱠᱤ ᱯᱟᱹᱭᱞᱟᱹ ᱠᱷᱚᱱ ᱟᱵᱚ ᱡᱟᱦᱟᱸ ᱡᱟᱦᱟᱸ ᱠᱟᱨᱚᱱ ᱛᱮ ᱱᱤᱛᱚᱜ ᱵᱟᱹᱱᱩᱜ ᱟᱱ ᱛᱟᱵᱚᱱᱟ, ᱱᱚᱣᱟ ᱦᱚᱸᱵᱚᱱ ᱵᱩᱡᱽ ᱫᱟᱲᱮᱭᱟᱜ ᱠᱟᱱᱟ ᱡᱮ ᱟᱵᱚ ᱫᱚ ᱥᱮᱪᱮᱫ ᱛᱮᱵᱚᱱ ᱛᱟᱭᱚᱢ ᱜᱮᱭᱟ᱾ ᱥᱮᱪᱮᱫ ᱫᱚ ᱚᱠᱟ ᱥᱮᱪᱮᱫ? ᱟᱵᱚᱣᱟᱜ ᱟᱭᱳ ᱟᱲᱟᱝ ᱛᱮ ᱥᱮᱪᱮᱫ᱾ ᱛᱚ ᱟᱵᱚ ᱡᱟᱦᱟᱸ ᱛᱤᱱ ᱵᱷᱳᱨ ᱟᱵᱚ ᱟᱭᱳ ᱟᱲᱟᱝ ᱛᱮ ᱵᱟᱵᱚᱱ ᱥᱮᱪᱮᱫᱚᱜᱼᱟ, ᱟᱵᱚ ᱵᱟᱵᱚᱱ ᱜᱮᱭᱟᱱ ᱥᱮᱭᱟᱱᱚᱜᱼᱟ, ᱢᱤᱫᱴᱟᱝ ᱡᱟᱹᱛᱤ ᱵᱟᱝ ᱠᱮᱴᱮᱡᱚᱜᱼᱟ᱾ ᱥᱩᱫᱷᱩ ᱦᱚᱭᱛᱳ ᱠᱤᱪᱷᱩ ᱜᱟᱱ ᱦᱚᱲ ᱮᱴᱟᱜ ᱵᱷᱟᱥᱟ ᱛᱮ ᱚᱞ ᱯᱟᱲᱦᱟᱣ ᱠᱟᱛᱮ ᱫᱚᱵᱚᱱ ᱠᱮᱴᱮᱡ ᱫᱟᱲᱮᱭᱟᱜᱼᱟ, ᱱᱚᱠᱨᱤ ᱪᱟᱹᱠᱨᱤᱭᱮᱫᱼᱟ ᱠᱚ, ᱵᱟᱝ ᱫᱚ ᱵᱟᱝ᱾ ᱮᱱᱠᱷᱟᱱ ᱯᱩᱨᱟᱹ ᱡᱟᱹᱛᱤ ᱜᱩᱥᱴᱤ ᱠᱮᱴᱮᱡ ᱞᱟᱹᱜᱤᱫ ᱛᱮᱫᱚ ᱡᱟᱦᱟᱸ ᱟᱠᱚᱣᱟᱜ ᱟᱭᱳ ᱟᱲᱟᱝ ᱠᱟᱱᱟ, ᱱᱚᱣᱟᱛᱮ ᱡᱮᱞᱮᱠᱟ ᱵᱟᱝᱜᱟᱞᱤ ᱠᱚ ᱠᱮᱴᱮᱡ ᱟᱠᱟᱱᱟ ᱟᱠᱚᱣᱟᱜ ᱟᱭᱳ ᱟᱲᱟᱝ ᱛᱮ ᱯᱟᱲᱦᱟᱣ ᱠᱷᱟᱹᱛᱤᱨ, ᱩᱲᱤᱭᱟ ᱠᱚ ᱠᱮᱴᱮᱡ ᱟᱠᱟᱱᱟ ᱟᱠᱚᱣᱟᱜ ᱩᱲᱤᱭᱟ ᱟᱲᱟᱝ ᱛᱮ ᱯᱟᱲᱦᱟᱣ ᱠᱷᱟᱹᱛᱤᱨ, ᱜᱩᱡᱽᱨᱟᱴᱤ, ᱢᱟᱨᱟᱴᱷᱤ, ᱛᱮᱞᱮᱜᱩ, ᱛᱟᱢᱤᱞᱤ, ᱡᱟᱦᱟᱸ ᱛᱤᱱᱟᱹᱜ ᱢᱮᱱᱟᱜ ᱠᱚᱣᱟ ᱫᱤᱥᱚᱢ ᱨᱮ, ᱩᱱᱠᱩ ᱫᱚ ᱵᱷᱮᱜᱟᱨ ᱟᱠᱚ ᱟᱭᱳ ᱟᱲᱟᱝ ᱛᱮᱠᱚ ᱥᱮᱪᱮᱫ ᱟᱠᱟᱱ ᱠᱷᱟᱹᱛᱤᱨ ᱛᱮᱦᱮᱧ ᱟᱠᱚ ᱠᱚ ᱞᱟᱦᱟ ᱟᱠᱟᱱᱟ, ᱵᱮᱵᱽᱥᱟ ᱵᱟᱱᱤᱡᱽᱡᱚ ᱫᱟᱲᱮᱭᱟᱜ ᱠᱟᱱᱟ ᱠᱚ, ᱵᱩᱜᱤ ᱵᱟᱹᱲᱤᱡ ᱫᱮᱥ ᱫᱤᱥᱚᱢ ᱨᱮᱠᱚ ᱫᱟᱬᱟ ᱠᱟᱨᱵᱟᱨ ᱫᱟᱲᱮᱭᱟᱜ ᱠᱟᱱᱟ, ᱫᱤᱥᱚᱢ ᱠᱚ ᱫᱟᱬᱟ ᱫᱟᱲᱮᱭᱟᱜ ᱠᱟᱱᱟ᱾ ᱮᱱᱠᱷᱟᱱ ᱟᱵᱚ ᱫᱚ ᱥᱮᱪᱮᱫ ᱛᱮᱵᱚᱱ ᱚᱵᱷᱟᱵ ᱞᱮᱱᱠᱷᱟᱱ ᱟᱫᱚ ᱚᱠᱟᱨᱮᱢ ᱵᱮᱵᱽᱥᱟᱭᱟ, ᱵᱟᱱᱤᱡᱽᱡᱚᱭᱟ, ᱫᱤᱥᱚᱢ ᱫᱩᱱᱤᱭᱟᱹ ᱫᱟᱬᱟ ᱦᱚᱸ ᱟᱢ ᱵᱚᱛᱚᱨᱮᱢ ᱵᱩᱡᱷᱟᱹᱣᱟ, ᱚᱞᱚᱜ ᱯᱟᱲᱦᱟᱣ ᱛᱮᱢ ᱠᱷᱟᱴᱚ ᱞᱮᱱᱠᱷᱟᱱ᱾ ᱟᱫᱚ ᱜᱚᱢᱠᱮ, ᱡᱟᱦᱟᱸ ᱠᱟᱨᱚᱱ ᱠᱟᱱᱟ, ᱡᱟᱦᱟᱸ ᱟᱵᱚ ᱟᱭᱳ ᱟᱲᱟᱝ ᱛᱮ ᱥᱮᱪᱮᱫ ᱵᱟᱝ ᱠᱷᱟᱹᱛᱤᱨ ᱛᱮᱦᱮᱧ ᱟᱵᱚ ᱥᱟᱱᱛᱟᱲ ᱡᱟᱹᱛᱤ ᱱᱤᱛᱚᱜ ᱟᱵᱚ ᱥᱮᱪᱮᱫ ᱛᱮᱵᱚᱱ ᱛᱟᱭᱚᱢ ᱜᱮᱭᱟ, ᱛᱟᱭ ᱟᱵᱚ ᱱᱚᱣᱟ ᱥᱚᱥᱱᱚᱜ ᱥᱮ ᱱᱤᱭᱟᱹ ᱱᱟᱦᱟᱜ ᱡᱩᱜᱽ ᱥᱟᱞᱟᱜ ᱛᱟᱞ ᱢᱤᱞᱟᱹᱣ ᱠᱟᱛᱮ ᱵᱟᱵᱚᱱ ᱰᱮᱵᱷᱞᱚᱯ ᱫᱟᱲᱮᱭᱟᱜ ᱠᱟᱱᱟ᱾ ᱟᱵᱚ ᱛᱟᱹᱦᱩ ᱛᱮ ᱛᱟᱹᱦᱩ ᱞᱟᱛᱟᱨ ᱥᱮᱫ ᱜᱮᱵᱚᱱ ᱟᱬᱜᱚᱱ ᱠᱟᱱᱟ, ᱢᱩᱞᱚᱛᱚ ᱡᱟᱦᱟᱸ ᱥᱮᱪᱮᱫ ᱨᱮᱱᱟᱜ ᱫᱟᱲᱮ ᱵᱟᱹᱱᱩᱜ ᱟᱱ ᱛᱟᱵᱚᱱᱟ᱾ ᱦᱳᱭ, ᱟᱫᱚ ᱜᱚᱢᱠᱮ, ᱦᱮᱸ, ᱞᱟᱹᱭ ᱵᱤᱱ᱾ ᱵᱟᱝᱟ, ᱱᱚᱣᱟ ᱥᱮᱪᱮᱫ ᱠᱟᱛᱷᱟ ᱞᱟᱝ ᱜᱟᱞᱢᱟᱨᱟᱣ ᱠᱟᱱ ᱫᱚ, ᱮᱱᱠᱷᱟᱱ ᱱᱩᱠᱩ ᱡᱮ ᱡᱟᱦᱟᱸ ᱩᱲᱤᱭᱟᱹ ᱵᱷᱟᱥᱟ, ᱵᱟᱝᱜᱟᱞᱤ ᱵᱷᱟᱥᱟ, ᱥᱮ ᱵᱤᱦᱟᱨᱤ ᱤᱭᱟᱹ ᱵᱷᱟᱥᱟ, ᱡᱟᱦᱟᱸ ᱜᱮ, ᱟᱪᱪᱷᱟ, ᱮᱱᱠᱷᱟᱱ ᱟᱵᱚᱣᱟᱜ ᱱᱚᱣᱟ ᱥᱮᱪᱮᱫ ᱫᱚ ᱟᱠᱚᱣᱟᱜ ᱫᱚ ᱟᱵᱚ ᱠᱚ ᱛᱟᱦᱮᱸ ᱠᱟᱱᱟ, ᱟᱫᱚ ᱵᱟᱝ ᱥᱮ? ᱵᱟᱝᱞᱤᱧ ᱟᱸᱡᱚᱢ ᱞᱮᱫᱟ, ᱪᱮᱫ ᱵᱤᱱ ᱞᱟᱹᱭ ᱠᱮᱫᱟ? ᱟᱵᱚ ᱱᱤᱛᱚᱜ ᱟᱵᱚᱣᱟᱜ ᱟᱲᱟᱝ ᱛᱮ ᱥᱮᱪᱮᱫ ᱥᱮ ᱚᱞᱚᱜ ᱯᱟᱲᱦᱟᱣ ᱵᱚ ᱢᱮᱱᱮᱫ ᱫᱚ, ᱮᱱᱠᱷᱟᱱ ᱟᱵᱚ ᱟᱯᱮ ᱵᱮᱝᱜᱚᱞ, ᱵᱮᱝᱜᱚᱞᱤ ᱛᱮ, ᱵᱟᱝᱞᱟ ᱛᱮᱯᱮ ᱪᱮᱫ ᱟᱠᱟᱱᱟ᱾ ᱮᱱᱠᱷᱟᱱ ᱚᱱᱟ ᱟᱭᱳ ᱟᱲᱟᱝ ᱫᱚ ᱟᱠᱚᱣᱟᱜ ᱢᱟᱲᱟᱝ ᱠᱚ ᱚᱯᱮᱞ ᱟᱠᱟᱫᱼᱟ ᱪᱮ ᱟᱵᱚᱣᱟᱜ ᱢᱟᱲᱟᱝᱟ? ᱦᱮᱸ, ᱟᱠᱚᱣᱟᱜ ᱢᱟᱲᱟᱝ ᱜᱮᱛᱚ ᱱᱤᱛᱚᱜ ᱫᱚ ᱧᱮᱞᱚᱜ ᱠᱟᱱᱟ᱾ ᱟᱠᱚᱣᱟᱜ ᱢᱟᱲᱟᱝ, ᱦᱳᱭ᱾ ᱮᱱᱠᱷᱟᱱ ᱟᱠᱚᱣᱟᱜ ᱢᱟᱲᱟᱝ ᱟᱠᱟᱱ ᱠᱷᱟᱱ ᱫᱚᱠᱚ ᱢᱟᱲᱟᱝ ᱟᱠᱟᱱ ᱜᱮᱭᱟ ᱩᱱᱠᱩ ᱫᱚ᱾ ᱟᱵᱚ ᱛᱟᱭᱚᱢ ᱛᱮ ᱚᱰᱚᱠ ᱟᱠᱟᱱ ᱠᱷᱟᱱ ᱛᱟᱭᱚᱢ ᱟᱠᱟᱱ ᱜᱮᱭᱟ ᱵᱚ, ᱚᱱᱟ ᱥᱟᱹᱨᱤ ᱠᱟᱛᱷᱟ ᱠᱟᱱ ᱜᱮᱭᱟ᱾ ᱦᱳᱭ, ᱦᱳᱭ᱾ ᱟᱨ ᱡᱟᱦᱟᱸ ᱛᱤᱱᱟᱹᱜ ᱮᱴᱟᱜ ᱟᱲᱟᱝ ᱛᱮ ᱡᱟᱦᱟᱱᱟᱜ ᱜᱮᱵᱚ ᱪᱮᱫ ᱟᱠᱟᱫ, ᱡᱚᱛᱚ ᱨᱚᱠᱚᱢᱟᱜ ᱟᱠᱚᱣᱟᱜ ᱟᱲᱟᱝ ᱛᱮᱜᱮ ᱚᱞ ᱛᱚᱞ ᱟᱠᱟᱱᱟ ᱛᱟᱦᱮᱸᱫ᱾ ᱚᱸᱰᱮ ᱠᱷᱚᱱ ᱜᱮᱛᱚ ᱵᱚ ᱪᱮᱫ ᱟᱠᱟᱫᱼᱟ ᱪᱮ? ᱮᱱᱠᱷᱟᱱ ᱱᱤᱛᱚᱜ ᱟᱵᱚᱣᱟᱜ ᱟᱲᱟᱝ ᱛᱮᱵᱚ ᱚᱞ ᱯᱟᱲᱦᱟᱜ ᱠᱷᱟᱱ ᱫᱚ, ᱚᱱᱟ ᱡᱟᱦᱟᱸ ᱠᱚ ᱩᱱᱫᱤᱱ ᱠᱷᱚᱱ ᱵᱚ ᱪᱮᱫ ᱟᱠᱟᱫᱼᱟ ᱥᱮ ᱪᱮᱫ ᱟᱠᱟᱱᱟ ᱠᱚ ᱵᱚ ᱟᱠᱚᱣᱟᱜ ᱟᱲᱟᱝ ᱛᱮ, ᱟᱵᱚᱣᱟᱜ ᱟᱲᱟᱝ ᱛᱮ ᱚᱱᱟ ᱠᱚᱨᱮ ᱡᱚᱛᱚ ᱚᱱᱟ ᱠᱚ ᱪᱷᱟᱯᱟ ᱫᱚᱨᱠᱟᱨ ᱟᱵᱚ, ᱛᱚᱵᱮ ᱛᱚ ᱚᱱᱟ ᱵᱚ ᱪᱮᱫ ᱫᱟᱲᱮᱭᱟᱜᱼᱟ᱾ ᱦᱮᱸ, ᱚᱱᱟ ᱦᱚᱸ ᱠᱟᱛᱷᱟ ᱠᱟᱱᱟ᱾ ᱚᱵᱚᱥᱥᱳᱭ᱾ ᱟᱪᱪᱷᱟ, ᱡᱩᱫᱤ ᱟᱵᱚ ᱢᱟᱨᱟᱝ ᱦᱚᱲ ᱠᱟᱱᱟ ᱵᱚ, ᱱᱤᱛᱚᱜ ᱟᱯᱮ ᱚᱸᱰᱮ ᱦᱚᱸ ᱧᱮᱞ ᱵᱤᱱ, ᱵᱮᱝᱜᱚᱞ ᱯᱟᱦᱴᱟ, ᱟᱞᱮ ᱳᱰᱤᱥᱟ ᱨᱮᱦᱚᱸ ᱦᱚᱨᱚᱜ ᱵᱟᱸᱫᱮ ᱢᱟ ᱦᱟᱱᱠᱩ ᱯᱷᱚᱨᱮᱱᱟᱨ ᱠᱷᱚᱱ ᱦᱚᱸ ᱦᱮᱡ ᱟᱠᱟᱱ ᱜᱮᱭᱟ, ᱚᱸᱰᱮ ᱦᱚᱸᱵᱚ ᱪᱮᱫ ᱟᱠᱟᱫᱼᱟ, ᱚᱞ ᱦᱚᱸ ᱚᱸᱰᱮ ᱠᱷᱚᱱ ᱜᱮᱵᱚ ᱪᱮᱫ ᱟᱠᱟᱫᱼᱟ᱾ ᱟᱨ ᱱᱤᱛᱚᱜ ᱧᱮᱞ ᱵᱤᱱ, ᱫᱤᱱᱟᱹᱢ ᱦᱤᱞᱳᱜᱟᱜ ᱟᱯᱮ ᱚᱱᱛᱮ ᱨᱮ ᱡᱟᱦᱟᱱᱟᱜ ᱯᱨᱟᱭ ᱵᱟᱡᱟᱨ ᱨᱮᱦᱚᱸ ᱟᱨ ᱢᱤᱢᱤᱫᱴᱟᱝ ᱯᱚᱨᱤᱵᱟᱨ ᱨᱮᱦᱚᱸ ᱟᱸᱡᱚᱢᱚᱜᱼᱟ, ᱨᱚᱲ ᱟᱲᱟᱝ ᱩᱞᱴᱟᱹ ᱛᱮᱞᱟ, ᱢᱟᱱᱮ ᱵᱮᱝᱜᱚᱞᱤ ᱵᱷᱟᱥᱟ ᱜᱮ ᱵᱮᱵᱚᱦᱟᱨᱚᱜ ᱠᱟᱱᱟ᱾ ᱪᱮ ᱵᱟᱝᱟ? ᱟᱪᱪᱷᱟ, ᱚᱱᱟ ᱵᱮᱵᱚᱦᱟᱨ, ᱮᱱᱠᱷᱟᱱ ᱚᱱᱟ ᱡᱟᱦᱟᱸ ᱵᱚ ᱵᱮᱵᱚᱦᱟᱨᱮᱫ, ᱚᱱᱟ ᱟᱠᱚ ᱠᱚ ᱟᱸᱡᱚᱢ ᱟᱵᱚᱱ ᱠᱟᱱᱟ, ᱟᱵᱚ ᱛᱮᱵᱚ ᱨᱮᱡ ᱟᱹᱜᱩᱭᱮᱫ ᱠᱟᱱᱟ ᱚᱱᱟ ᱠᱚ᱾ ᱟᱵᱚ ᱛᱮᱜᱮ ᱵᱚ ᱨᱮᱡ ᱟᱵᱚ ᱛᱮᱜᱮ ᱵᱚ ᱨᱮᱡ ᱟᱹᱜᱩ ᱡᱚᱝ ᱠᱟᱱᱟ, ᱚᱱᱠᱟᱜ ᱠᱟᱱᱟ ᱠᱟᱛᱷᱟ᱾ ᱦᱮᱸ, ᱦᱮᱸ᱾ ᱜᱟᱞᱢᱟᱨᱟᱣ ᱦᱚᱸ ᱚᱱᱟᱜᱮ᱾ ᱟᱨ ᱧᱮᱞ ᱵᱤᱱ, ᱛᱤᱱᱟᱹᱜ ᱜᱟᱱ ᱚᱫᱷᱤᱠᱟᱝᱥᱚ ᱟᱯᱮ ᱥᱮᱫ ᱦᱚᱸ ᱧᱩᱛᱩᱢ ᱠᱚ, ᱩᱱᱠᱩ ᱫᱤᱠᱩ ᱧᱩᱛᱩᱢ, ᱵᱟᱝᱜᱟᱞᱤ ᱧᱩᱛᱩᱢ, ᱟᱨ ᱪᱮᱫ ᱢᱮᱛᱟᱜ, ᱩᱰᱤᱭᱟᱹ ᱧᱩᱛᱩᱢ, ᱚᱱᱟ ᱠᱚᱜᱮ ᱯᱨᱟᱭ ᱚᱫᱷᱤᱠᱟᱝᱥᱚ ᱚᱲᱟᱜ ᱨᱮᱱ ᱜᱤᱫᱽᱨᱟᱹ ᱚᱱᱟ ᱵᱚ ᱧᱩᱛᱩᱢ ᱠᱚᱣᱟ᱾ ᱟᱞᱮ ᱥᱮᱫ ᱦᱚᱸ ᱚᱱᱠᱟ ᱜᱮ᱾ ᱟᱵᱚᱣᱟᱜ ᱞᱮᱠᱟᱱ ᱥᱮᱨᱣᱟ ᱦᱤᱥᱟᱹᱵ ᱛᱮ ᱚᱱᱟ ᱧᱩᱛᱩᱢ ᱫᱚ ᱵᱟᱹᱱᱩᱜᱼᱟ᱾ ᱡᱚᱛᱚ ᱦᱟᱹᱱᱤ ᱵᱤᱥᱱᱩ, ᱦᱟᱹᱱᱤ ᱥᱚᱨᱚᱥᱚᱛᱤ, ᱦᱟᱹᱱᱤ ᱪᱤᱞᱤ, ᱱᱚᱝᱠᱟ ᱠᱚ ᱧᱩᱛᱩᱢᱮᱫ ᱠᱚᱣᱟ᱾ ᱢᱟᱱᱮ ᱮᱱᱠᱷᱟᱱ ᱛᱤᱱᱟᱹᱜ ᱚᱱᱟ ᱵᱚ ᱜᱚᱨᱚᱡᱟᱜ ᱠᱟᱱᱟ ᱟᱵᱚ, ᱥᱮ ᱚᱱᱟ ᱵᱟᱵᱚ ᱧᱩᱢ ᱠᱷᱟᱡ ᱫᱚ ᱟᱹᱰᱤ ᱞᱟᱛᱟᱨ ᱵᱚ ᱱᱤᱫᱷᱟᱹᱱ ᱵᱚ ᱵᱩᱡᱷᱟᱹᱣ ᱠᱟᱱᱟ, ᱡᱮ ᱪᱮᱫ ᱠᱷᱟᱹᱛᱤᱨ ᱚᱱᱟ ᱵᱚ ᱚᱱᱠᱟ ᱤᱧ ᱟᱹᱲᱤᱥ ᱵᱩᱡᱷᱟᱹᱣᱮᱫᱼᱟ᱾ ᱦᱮᱸ? ᱦᱮᱸ, ᱢᱟ ᱜᱚᱝᱠᱮ, ᱟᱫᱚ ᱱᱚᱣᱟ ᱢᱟ ᱵᱩᱡᱷᱟᱹᱜ ᱠᱟᱱ ᱜᱮᱭᱟ, ᱡᱟᱦᱟᱸ ᱫᱚ ᱡᱟᱦᱟᱸ ᱟᱲᱟᱝ ᱨᱮᱱᱟᱜ ᱵᱷᱮᱞᱩ ᱢᱮᱱᱟᱜᱼᱟ᱾ ᱟᱫᱚ ᱡᱮᱞᱮᱠᱟ ᱟᱵᱚ ᱟᱭᱳ ᱟᱲᱟᱝ ᱛᱮᱫᱚ ᱱᱤᱛᱚᱜ ᱚᱞ ᱯᱟᱲᱦᱟᱣ ᱵᱟᱝ ᱪᱮᱫ ᱟᱠᱟᱱᱟ, ᱱᱚᱠᱨᱤ ᱪᱟᱹᱠᱨᱤ ᱦᱚᱸ ᱵᱟᱝ ᱧᱟᱢᱚᱜ ᱠᱟᱱᱟ, ᱵᱤᱥᱮᱥ ᱠᱚᱨᱮ ᱟᱨ ᱟᱵᱚᱣᱟᱜ ᱡᱟᱦᱟᱸ ᱵᱷᱮᱞᱩ ᱚᱯᱷᱤᱥ ᱟᱫᱟᱞᱚᱛ ᱨᱮᱦᱚᱸ ᱵᱟᱝ ᱜᱨᱟᱡᱽᱡᱚᱜ ᱠᱟᱱᱟ, ᱤᱱᱟᱹ ᱠᱷᱟᱹᱛᱤᱨ ᱟᱵᱚᱣᱟᱜ ᱫᱚ ᱩᱱᱟᱹᱜ ᱵᱟᱝ ᱠᱟᱞᱪᱟᱨᱚᱜ ᱠᱟᱱᱟ᱾ ᱟᱫᱚ ᱡᱟᱦᱟᱸ ᱵᱟᱝᱜᱟᱞᱤ ᱫᱤᱥᱚᱢ ᱨᱮ, ᱡᱮᱞᱮᱠᱟ ᱵᱮᱝᱜᱚᱞ ᱫᱤᱥᱚᱢ ᱨᱮ ᱟᱠᱚ ᱵᱟᱝᱞᱟ ᱛᱮᱜᱮ ᱡᱷᱚᱛᱚ ᱠᱤᱪᱷᱩ ᱚᱞ ᱯᱟᱲᱦᱟᱣ ᱠᱟᱛᱮ ᱱᱚᱠᱨᱤ ᱪᱟᱹᱠᱨᱤ ᱟᱠᱚ ᱚᱯᱷᱤᱥ ᱟᱫᱟᱞᱚᱛ ᱨᱮ ᱡᱷᱚᱛᱚ ᱠᱤᱪᱷᱩ ᱨᱮᱜᱮ ᱵᱟᱝᱞᱟ ᱵᱮᱵᱚᱦᱟᱨᱚᱜ ᱠᱟᱱᱟ᱾ ᱤᱱᱟᱹ ᱠᱷᱟᱹᱛᱤᱨ ᱟᱵᱚ ᱦᱚᱸᱛᱚ ᱪᱮᱫ ᱛᱮ ᱵᱟᱫᱽᱫᱷᱚᱜ ᱠᱟᱱᱟ ᱵᱚᱱ᱾ ᱮᱱᱠᱷᱟᱱ ᱡᱚᱠᱷᱚᱱ ᱜᱮ ᱟᱵᱚ ᱡᱩᱫᱤ ᱥᱟᱱᱛᱟᱞᱤ ᱛᱮ, ᱟᱵᱚ ᱡᱩᱫᱤ ᱯᱟᱹᱭᱞᱟᱹ ᱠᱷᱚᱱᱟᱜ ᱢᱤᱫ ᱛᱮ ᱡᱩᱫᱤ ᱪᱟᱹᱞᱩ ᱠᱚᱜᱼᱟ, ᱥᱟᱱᱛᱟᱞᱤ ᱯᱞᱟᱥ ᱵᱟᱝᱜᱟᱞᱤ ᱢᱤᱫ ᱛᱮ ᱡᱚᱠᱷᱚᱱ ᱪᱟᱹᱞᱩ ᱠᱚᱜᱼᱟ, ᱛᱟᱦᱚᱞᱮ ᱠᱷᱟᱱ ᱵᱚᱱ ᱵᱟᱲᱟᱭ ᱫᱟᱲᱮ ᱠᱮᱭᱟ ᱛᱮᱦᱮᱧ ᱟᱵᱚ ᱟᱹᱫᱤᱵᱟᱹᱥᱤ ᱛᱤᱱᱟᱹᱜ ᱵᱚᱱ ᱞᱟᱦᱟ ᱠᱚᱜᱼᱟ᱾ ᱮᱱᱠᱷᱟᱱ ᱡᱮᱦᱮᱛᱩ ᱚᱱᱟ ᱛᱟᱭᱚᱢ ᱟᱠᱟᱱ ᱛᱟᱵᱚᱱᱟ, ᱮᱱᱛᱮ ᱨᱮᱦᱚᱸ ᱛᱟᱭᱚᱢ ᱠᱟᱛᱮ ᱨᱮᱦᱚᱸ ᱱᱤᱛᱚᱜ ᱡᱮᱦᱮᱛᱩ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱢᱤᱫᱴᱟᱝ ᱡᱟᱹᱛᱤ, ᱢᱟᱱᱮ ᱟᱲᱟᱝ ᱨᱮᱱᱟᱜ ᱡᱟᱦᱟᱸ ᱵᱷᱮᱞᱩ ᱡᱟᱦᱟᱸ ᱛᱤᱱ ᱵᱷᱳᱨ ᱵᱟᱝ ᱛᱮᱭᱟᱨᱚᱜᱼᱟ, ᱢᱮᱱᱫᱚ ᱚᱱᱟ ᱨᱮᱱᱟᱜ ᱚᱱᱟ ᱟᱲᱟᱝ ᱛᱮ ᱚᱞ ᱯᱟᱲᱦᱟᱣ ᱠᱟᱛᱮ ᱟᱭᱟᱜ ᱡᱤᱵᱚᱱ ᱡᱤᱵᱤᱠᱟ ᱵᱟᱭ ᱥᱚᱱᱤᱨᱵᱷᱚᱨ, ᱵᱟᱭ ᱱᱤᱨᱵᱷᱚᱨᱥᱤᱞᱚᱜᱼᱟ, ᱩᱱ ᱵᱷᱳᱨ ᱫᱚ ᱚᱱᱟ ᱪᱮᱛᱟᱱ ᱤᱱᱴᱟᱨᱮᱥᱴ ᱚᱠᱚᱭᱟᱜ ᱦᱚᱸ ᱵᱟᱝ ᱛᱟᱦᱮᱱᱟ᱾ ᱡᱚᱛᱚ ᱜᱮᱠᱚ ᱵᱟᱹᱜᱤᱭᱟᱜᱼᱟ, ᱡᱟᱹᱛᱤ ᱦᱳᱠ, ᱫᱷᱚᱨᱚᱢ ᱦᱳᱠ, ᱵᱚᱸᱜᱟ ᱵᱩᱨᱩ ᱦᱳᱠ, ᱡᱚᱛᱚ ᱜᱮᱠᱚ ᱵᱟᱹᱜᱤᱭᱟᱜᱼᱟ᱾ ᱡᱩᱫᱤ ᱡᱟᱦᱟᱸ, ᱢᱟᱱᱮ ᱡᱟᱦᱟᱸ ᱫᱤᱥᱚᱢ, ᱢᱟᱱᱮ ᱡᱟᱦᱟᱸ ᱪᱮᱛᱟᱱ ᱨᱮ ᱤᱱᱴᱟᱨᱮᱥᱴᱚᱜᱼᱟᱭ, ᱚᱱᱟ ᱫᱚ ᱮᱠᱢᱟᱛᱨᱚ ᱚᱱᱟᱛᱮ ᱡᱩᱫᱤ ᱟᱡ ᱮ ᱩᱯᱚᱠᱨᱤᱛᱚᱜᱼᱟ, ᱩᱯᱚᱠᱟᱨᱚᱜᱼᱟᱭ, ᱛᱚᱵᱮᱱᱟ ᱚᱱᱟ ᱪᱮᱛᱟᱱ ᱤᱱᱴᱟᱨᱮᱥᱴ ᱦᱮᱡ ᱟᱭᱟ᱾ ᱦᱳᱭᱛᱚ ᱫᱤᱠᱩᱣᱟᱜ ᱪᱮᱫ ᱞᱮᱠᱟ ᱪᱮ ᱵᱟᱝᱜᱟᱞᱤᱭᱟᱜ ᱡᱟᱦᱟᱸ ᱞᱮᱠᱟ ᱢᱤᱢᱤᱫᱴᱟᱝ ᱯᱚᱛᱚᱵ ᱠᱚᱨᱮ ᱦᱚᱸ ᱪᱷᱟᱯᱟ ᱟᱠᱟᱱᱟ, ᱩᱱᱤ ᱨᱟᱡᱟ, ᱦᱟᱹᱱᱤ ᱢᱚᱦᱟᱨᱟᱡᱟ, ᱪᱮ ᱦᱟᱸᱰᱮ ᱵᱚᱸᱜᱟ ᱵᱩᱨᱩ, ᱱᱟᱰᱮ ᱛᱤᱱᱟᱹᱝ ᱜᱟᱱ ᱫᱚ ᱚᱱᱟ ᱨᱮᱦᱚᱸ ᱠᱚ ᱧᱟᱢ ᱟᱠᱟᱜᱼᱟ᱾ ᱠᱤᱱᱛᱩ ᱟᱵᱚᱣᱟᱜ ᱢᱟ ᱚᱱᱠᱟᱱᱟᱜ ᱠᱤᱛᱟᱹᱵ ᱠᱚᱢᱟ ᱰᱷᱮᱨ ᱵᱟᱹᱧ ᱧᱮᱞ ᱧᱟᱢᱟ, ᱚᱠᱟ ᱠᱤᱛᱟᱹᱵ ᱠᱚᱨᱮ ᱯᱟᱞᱮ ᱠᱚ ᱪᱷᱟᱯᱟ ᱟᱠᱟᱫ ᱜᱮᱭᱟ᱾ ᱛᱚ ᱟᱠᱚᱣᱟᱜ ᱨᱮᱫᱚ ᱡᱚᱛᱚ ᱞᱮᱠᱟᱱᱟᱜ ᱮᱢ ᱟᱸᱡᱚᱢᱟ᱾ ᱩᱱᱤ ᱚᱱᱟ ᱵᱮᱲᱟ ᱨᱮ ᱥᱟᱥᱚᱱ ᱞᱮᱫ, ᱩᱱᱤ ᱨᱟᱡᱟᱭ ᱛᱟᱦᱮᱸ ᱠᱟᱱᱟ, ᱱᱟᱹᱭ ᱱᱟᱠᱷᱟ ᱞᱮᱫᱼᱟ, ᱡᱚᱛᱚ ᱚᱱᱟ ᱠᱚᱫᱚ ᱢᱮᱱᱟᱜᱼᱟ᱾ ᱠᱤᱱᱛᱩ ᱟᱵᱚᱣᱟᱜ ᱨᱮ ᱠᱷᱟᱡ ᱫᱚ ᱵᱟᱹᱱᱩᱜ ᱟᱱᱟ ᱚᱱᱟ ᱠᱚᱫᱚ ᱢᱟ᱾ ᱟᱵᱚ ᱠᱚ ᱵᱤᱨ ᱵᱟᱱᱴᱟ ᱠᱚᱣᱟᱜ ᱦᱚᱸ ᱚᱸᱰᱮ ᱵᱟᱹᱱᱩᱜ ᱟᱱᱟ᱾ ᱟᱵᱚᱣᱟᱜ ᱫᱚ ᱚᱱᱟ ᱫᱚ ᱟᱨ ᱪᱤᱠᱟᱹᱛᱮ ᱩᱱᱤ ᱜᱤᱫᱽᱨᱟᱹᱭ ᱴᱷᱤᱠᱟᱹ ᱫᱟᱲᱮᱭᱟᱜᱼᱟ? ᱦᱳᱭ, ᱟᱫᱚ ᱚᱱᱟ ᱠᱚᱜᱮ ᱜᱚᱢᱠᱮ, ᱡᱟᱦᱟᱸ ᱠᱚ ᱵᱚᱱ ᱵᱩᱡᱽ ᱫᱟᱲᱮᱭᱟᱜ ᱠᱟᱱᱟ, ᱟᱵᱚ ᱫᱷᱤᱨᱮ ᱫᱷᱤᱨᱮ ᱟᱵᱚ ᱥᱟᱱᱛᱟᱲ ᱡᱟᱹᱛᱤ ᱵᱚᱱ ᱱᱤᱯᱷᱩᱡ ᱪᱟᱵᱟᱜ ᱠᱟᱱᱟ, ᱚᱱᱟ ᱨᱮᱱᱟᱜ ᱡᱟᱦᱟᱸ ᱠᱟᱨᱚᱱ ᱠᱟᱱᱟ, ᱡᱟᱦᱟᱸ ᱜᱩᱨᱩ ᱜᱚᱢᱠᱮ ᱞᱟᱹᱭ ᱟᱠᱟᱫᱼᱟ, ᱚᱞ, ᱨᱚᱲ ᱟᱨ ᱟᱢᱟᱜ ᱫᱷᱚᱨᱚᱢ᱾ ᱟᱫᱚ ᱱᱚᱣᱟ ᱠᱚᱦᱚᱸ ᱡᱩᱫᱤ ᱵᱟᱢ ᱢᱮᱫ ᱞᱩᱛᱩᱨᱟᱜ ᱛᱟᱢᱟ, ᱛᱟᱦᱚᱞᱮ ᱟᱢ ᱫᱚ ᱫᱷᱤᱨᱮ ᱫᱷᱤᱨᱮ ᱫᱚᱢ ᱱᱤᱯᱷᱩᱡ ᱪᱟᱵᱟᱜ ᱜᱮᱭᱟ᱾ ᱟᱨ ᱚᱱᱟ ᱠᱷᱟᱹᱛᱤᱨ ᱜᱮ ᱡᱟᱦᱟᱸ ᱟᱵᱚ ᱵᱟᱝᱜᱟᱞᱤ ᱠᱚᱫᱚ ᱡᱟᱦᱟᱸ ᱟᱠᱚᱣᱟᱜ ᱜᱮᱠᱚ ᱚᱞ ᱟᱠᱟᱫᱟ, ᱟᱵᱚᱣᱟᱜ ᱫᱚ ᱵᱟᱠᱚ ᱚᱞ ᱟᱠᱟᱫᱟ᱾ ᱟᱪᱪᱷᱟ, ᱴᱷᱤᱠ ᱜᱮᱭᱟ᱾ ᱟᱪᱪᱷᱟ, ᱚᱱᱟ ᱱᱤᱛᱚᱜᱟᱜ ᱞᱮᱠᱟᱛᱮ ᱚᱱᱟ ᱱᱟᱦᱟᱜ ᱞᱟᱝ ᱢᱮᱱ ᱦᱚᱪᱚᱭᱮᱫᱼᱟ᱾ ᱟᱪᱪᱷᱟ, ᱱᱚᱜᱼᱚᱭ ᱡᱮ ᱟᱵᱚᱣᱟᱜ ᱢᱤᱫᱴᱟᱝ ᱡᱟᱦᱟᱸ ᱵᱤᱫᱷᱤ ᱵᱤᱫᱷᱟᱱ ᱪᱮ ᱞᱮᱠ ᱞᱮᱠᱟᱛᱮ, ᱟᱹᱨᱤᱪᱟᱹᱞᱤ ᱞᱮᱠᱟᱛᱮ ᱡᱟᱦᱟᱸ ᱜᱮ ᱡᱚᱱᱢᱚ ᱠᱷᱚᱱ ᱜᱩᱡᱩᱜ ᱫᱷᱟᱹᱵᱤᱡ, ᱦᱮᱸ, ᱚᱱᱟ ᱞᱮᱠ ᱠᱟᱹᱢᱤ ᱠᱚᱨᱮ ᱢᱤᱢᱤᱫᱴᱟᱝ ᱱᱚᱝᱠᱟᱱ ᱣᱟᱨᱰ ᱢᱮᱱᱟᱜᱼᱟ, ᱚᱱᱟ ᱫᱚ ᱫᱤᱠᱩ ᱛᱮᱦᱚᱸ ᱢᱮᱱᱟᱜᱼᱟ, ᱟᱨ ᱟᱵᱚ ᱦᱚᱸ ᱚᱱᱟ ᱜᱮᱵᱚᱱ ᱨᱚᱲᱮᱫᱼᱟ᱾ ᱮᱱᱠᱷᱟᱱ ᱟᱵᱚ ᱡᱩᱫᱤ ᱥᱮᱫᱟᱭ ᱠᱷᱚᱱ ᱜᱮ ᱛᱟᱦᱮᱸ ᱠᱟᱱᱟ, ᱢᱟᱲᱟᱝ ᱠᱷᱚᱱ ᱜᱮ ᱱᱚᱣᱟ, ᱮᱱᱠᱷᱟᱱ ᱚᱱᱟ ᱫᱤᱠᱩ ᱣᱟᱨᱰ ᱫᱚ ᱟᱫᱚ ᱛᱤᱥ ᱚᱸᱰᱮ ᱫᱚᱵᱚ ᱥᱚᱜᱮ ᱠᱮᱜᱼᱟ ᱛᱚᱵᱮ? ᱚᱱᱠᱟᱱᱟᱜ ᱵᱤᱱ ᱩᱭᱦᱟᱹᱨ ᱟᱠᱟᱫᱼᱟ? ᱪᱮᱫ ᱠᱚ ᱢᱮᱱᱟᱜᱼᱟ? ᱦᱮᱸ, ᱢᱮᱱᱟᱜ ᱜᱮᱭᱟ, ᱚᱱᱠᱟᱱᱟᱜ ᱢᱮᱱᱟᱜ ᱜᱮᱭᱟ, ᱵᱟᱝ ᱫᱚ ᱵᱟᱝ᱾ ᱮᱱᱠᱷᱟᱱ ᱟᱵᱚᱣᱟᱜ ᱥᱮᱫᱟᱭ ᱠᱷᱚᱱ ᱢᱮᱱᱟᱜᱼᱟ, ᱮᱱᱠᱷᱟᱱ ᱱᱩᱠᱩ ᱢᱟ ᱛᱟᱭᱚᱢ ᱛᱮ ᱦᱮᱡ, ᱚᱱᱟ ᱟᱲᱟᱝ ᱚᱸᱰᱮ ᱚᱠᱟ ᱞᱮᱠᱟ ᱨᱮ ᱛᱟᱵᱚᱱ ᱥᱚᱜᱮᱭᱮᱱᱟ? ᱚᱱᱟ ᱠᱟᱹᱡ ᱞᱟᱹᱭ ᱟᱹᱞᱤᱧ ᱵᱤᱱ ᱥᱮ ᱢᱟ᱾ ᱟᱫᱚ ᱠᱟᱛᱷᱟ ᱦᱩᱭᱩᱜ ᱠᱟᱱᱟ ᱜᱚᱢᱠᱮ, ᱯᱟᱞᱮᱫ ᱟᱫᱚ ᱚᱱᱟ ᱛᱟᱭᱚᱢ ᱨᱮ ᱡᱟᱦᱟᱸ ᱟᱲᱟᱝ ᱵᱤᱱ ᱞᱟᱹᱭᱮᱜᱼᱟ, ᱠᱤᱪᱷᱩ ᱠᱤᱪᱷᱩ ᱡᱤᱱᱤᱥ ᱢᱮᱱᱟᱜᱼᱟ, ᱯᱟᱞᱮᱫ ᱟᱫᱚ ᱚᱱᱟ ᱟᱵᱚ ᱥᱟᱱᱛᱟᱲᱤ ᱟᱲᱟᱝ ᱜᱮ ᱯᱟᱞᱮᱫ ᱫᱤᱠᱩ ᱠᱚ ᱦᱟᱛᱟᱣ ᱟᱠᱟᱫ, ᱱᱚᱣᱟ ᱦᱚᱸᱛᱚ ᱵᱟᱵᱤᱱ ᱠᱞᱤᱭᱟᱨ ᱫᱟᱲᱮᱭᱟᱜᱼᱟ᱾ ᱴᱷᱤᱠ᱾ ᱡᱩᱫᱤ ᱟᱠᱚ ᱠᱚ ᱦᱟᱛᱟᱣ ᱟᱠᱟᱫᱼᱟ, ᱮᱱᱠᱷᱟᱱ ᱚᱱᱟ ᱨᱮᱭᱟᱜ ᱢᱤᱱᱤᱝ ᱵᱷᱮᱜᱟᱨ ᱛᱟᱦᱮᱱ ᱫᱚ ᱟᱵᱚᱣᱟᱜ ᱛᱮ᱾ ᱵᱟᱝ, ᱟᱫᱚ ᱡᱩᱫᱤ ᱟᱹᱵᱤᱱ ᱴᱷᱮᱱ ᱠᱷᱚᱱᱟᱜ ᱢᱤᱫᱴᱟᱝ ᱡᱤᱱᱤᱥ ᱠᱚ ᱦᱟᱛᱟᱣᱟ, ᱡᱟᱦᱟᱱᱟᱜ ᱜᱮ, ᱮᱱᱠᱷᱟᱱ ᱟᱫᱚ ᱡᱩᱫᱤ ᱦᱩᱵᱟᱦᱩᱵ ᱚᱱᱠᱟ ᱠᱟᱛᱮ ᱜᱮᱠᱚ ᱨᱚᱲᱟ ᱟᱠᱚ ᱞᱮᱠᱟᱛᱮ, ᱟᱫᱚ ᱪᱤᱠᱟᱹᱛᱮ ᱚᱱᱟ ᱫᱚ ᱵᱷᱮᱜᱟᱨᱚᱜᱼᱟ? ᱵᱟᱝ ᱵᱷᱮᱜᱟᱨ ᱫᱟᱲᱮᱭᱟᱜᱼᱟ᱾ ᱚᱱᱟ ᱨᱮᱭᱟᱜ ᱢᱟᱱᱮ ᱜᱮ ᱟᱵᱚ ᱟᱨᱦᱚᱸ ᱥᱟᱱᱛᱟᱲ ᱛᱮ ᱵᱷᱮᱜᱟᱨ ᱢᱮᱱᱟᱜᱼᱟ, ᱚᱱᱟ ᱞᱤᱧ ᱢᱮᱱᱮᱫᱼᱟ ᱟᱹᱞᱤᱧ ᱫᱚ᱾ ᱚᱱᱟ ᱪᱮᱫ ᱞᱮᱠᱟ ᱨᱮ ᱦᱩᱭᱩᱜᱼᱟ? ᱦᱮᱸ? ᱟᱪᱪᱷᱟ, ᱢᱤᱫᱴᱟᱝ ᱵᱟᱨᱭᱟ ᱞᱤᱧ ᱢᱮᱛᱟ ᱵᱤᱱ ᱠᱟᱱᱟ᱾ ᱟᱵᱚ ᱢᱤᱫ ᱦᱚᱲ ᱜᱚᱡ ᱮᱱ ᱯᱚᱨᱮ, ᱚᱱᱟ ᱯᱚᱨᱮ ᱪᱮᱫ ᱵᱚ ᱠᱟᱹᱢᱤᱭᱟ ᱟᱵᱚ ᱢᱟᱥᱮ? ᱢᱤᱫ ᱦᱚᱲ ᱡᱩᱫᱤ ᱜᱚᱡ ᱮᱱᱟᱭ ᱛᱮᱦᱮᱧ, ᱚᱱᱟ ᱯᱚᱨᱮ ᱪᱮᱫ ᱟᱵᱚᱣᱟᱜ ᱠᱟᱹᱢᱤ ᱪᱮᱫ ᱢᱮᱱᱟᱜᱼᱟ? ᱞᱟᱹᱭ᱾ ᱦᱮᱸ, ᱚᱱᱟ ᱯᱚᱨᱮ ᱡᱟᱦᱟᱸ ᱩᱱᱤ ᱫᱚ ᱫᱟᱦᱚᱱᱮᱭᱟ ᱵᱚᱱ ᱥᱮ ᱩᱱᱤ ᱢᱟᱲᱜᱷᱟᱴᱤ ᱵᱚᱱ ᱤᱫᱤᱭᱮᱭᱟ᱾ ᱟᱨ ᱫᱚᱦᱚᱱ ᱯᱚᱨᱮ? ᱦᱮᱸ? ᱫᱚᱦᱚᱱ ᱯᱚᱨᱮ᱾ ᱚᱱᱟ ᱯᱚᱨᱮ ᱵᱷᱟᱸᱰᱟᱱ ᱠᱟᱹᱢᱤ ᱢᱮᱱᱟᱜ ᱛᱟᱵᱚᱱᱟ᱾ ᱟᱨᱮ ᱜᱚᱡ ᱮᱱᱟ ᱛᱮᱦᱮᱧ, ᱩᱱᱤ ᱦᱚᱲ ᱜᱚᱡ ᱠᱟᱛᱮ ᱚᱸᱰᱮ ᱜᱷᱟᱴ ᱠᱷᱚᱱ ᱯᱮ ᱦᱮᱡ ᱮᱱ ᱯᱚᱨᱮ ᱟᱨ ᱪᱮᱫ ᱠᱟᱹᱢᱤ ᱛᱟᱯᱮ ᱟᱯᱮᱭᱟᱜ? ᱟᱯᱮ ᱯᱟᱥᱴᱟ ᱚᱱᱟᱧ ᱢᱮᱱᱟ᱾ ᱚᱱᱟ ᱧᱩᱛᱩᱢ ᱛᱮ ᱛᱮᱞ ᱱᱟᱦᱟᱱ ᱠᱚ ᱩᱢᱩᱜ ᱫᱚ, ᱚᱱᱟ ᱯᱮ ᱩᱢᱩᱜᱼᱟ ᱪᱮ ᱵᱟᱝᱟ? ᱦᱮᱸ, ᱦᱮᱸ, ᱩᱢᱩᱜ ᱜᱮᱭᱟᱞᱮ᱾ ᱟᱪᱪᱷᱟ, ᱛᱮᱞ ᱱᱟᱦᱟᱱ ᱠᱚ ᱩᱢᱩᱜᱼᱟ᱾ ᱛᱮᱞ ᱚᱸᱰᱮ ᱠᱟᱛᱷᱟ ᱨᱚᱲ ᱮᱱᱟ, ᱚᱱᱟ ᱫᱚ ᱚᱠᱚᱭᱟᱜ ᱠᱟᱛᱷᱟ ᱠᱟᱱᱟ ᱚᱱᱟ ᱨᱚᱲ? ᱛᱮᱞ ᱱᱟᱦᱟᱱ, ᱛᱮᱞ ᱱᱟᱦᱟᱱ ᱫᱚ, ᱛᱮᱞ ᱫᱚ ᱟᱵᱚ ᱵᱟᱝᱜᱟᱞᱤ ᱜᱮᱠᱚ ᱨᱚᱲᱟ ᱚᱱᱠᱟ ᱫᱚ᱾ ᱟᱪᱪᱷᱟ, ᱮᱱᱠᱷᱟᱱ ᱛᱮᱞ ᱟᱵᱚ ᱛᱮᱫᱚ ᱪᱮᱫ ᱚᱱᱟ ᱫᱚ? ᱥᱩᱱᱩᱢ ᱜᱮ ᱵᱟᱝ? ᱥᱩᱱᱩᱢ? ᱦᱳᱭ, ᱥᱩᱱᱩᱢ᱾ ᱦᱳᱭ ᱛᱚ, ᱮᱱᱠᱷᱟᱱ ᱚᱱᱟᱞᱤᱧ ᱢᱮᱱᱟ, ᱡᱩᱫᱤ ᱟᱵᱚᱣᱟᱜ ᱯᱟᱹᱦᱤᱞ ᱠᱷᱚᱱ ᱜᱮ ᱱᱚᱣᱟ ᱠᱟᱛᱷᱟ ᱛᱟᱦᱮᱸ ᱠᱟᱱᱟ, ᱮᱱᱠᱷᱟᱱ ᱚᱱᱟ ᱯᱟᱹᱦᱤᱞ ᱫᱚ ᱚᱠᱟ ᱨᱮᱵᱚᱱ ᱧᱟᱢ ᱠᱮᱜᱼᱟ ᱛᱚᱵᱮ ᱚᱸᱰᱮ? ᱟᱨ ᱱᱤᱛᱚᱜ ᱪᱮᱫᱟᱜ ᱥᱩᱱᱩᱢ ᱵᱚ ᱢᱮᱱᱮᱜᱼᱟ ᱛᱚᱵᱮ? ᱟᱪᱪᱷᱟ, ᱟᱪᱪᱷᱟ, ᱟᱪᱪᱷᱟ᱾ ᱦᱮᱸ, ᱱᱚᱣᱟ ᱛᱟᱭᱚᱢ ᱨᱮᱦᱚᱸ, ᱦᱮᱸ, ᱦᱮᱸ, ᱵᱟᱝ, ᱵᱩᱡᱷᱟᱹᱣ ᱠᱟᱫᱟᱞᱤᱧ, ᱟᱹᱵᱤᱱᱟᱜ ᱠᱟᱛᱷᱟ ᱞᱤᱧ ᱵᱩᱡᱷᱟᱹᱣ ᱠᱟᱫᱟ᱾ ᱟᱫᱚ ᱱᱤᱭᱟᱹ ᱛᱟᱭᱚᱢ ᱨᱮᱦᱚᱸ ᱛᱩᱞᱟᱹ ᱡᱚᱠᱷᱟ ᱫᱚ ᱱᱤᱦᱟᱹᱛ ᱜᱮ ᱫᱚᱨᱠᱟᱨ ᱢᱮᱱᱟᱜᱼᱟ᱾ ᱦᱮᱸ, ᱚᱱᱟᱜᱮ ᱤᱧᱤᱧ ᱢᱮᱱᱮᱫᱼᱟ, ᱤᱧ ᱵᱟᱹᱧ ᱵᱩᱡᱽ ᱫᱟᱲᱮᱭᱟᱜ ᱠᱟᱱᱟ ᱚᱠᱟ ᱥᱚᱴᱷᱤᱠᱟ, ᱚᱠᱟ ᱵᱮᱴᱷᱤᱠᱟ᱾ ᱛᱮᱞ ᱱᱟᱦᱟᱱ, ᱱᱟᱦᱟᱱ ᱫᱚ ᱚᱱᱟ ᱤᱭᱟᱹ ᱵᱷᱟᱥᱟ ᱛᱮᱦᱚᱸ ᱠᱚ ᱢᱮᱱᱟ, ᱟᱵᱚ ᱪᱮᱫ ᱦᱚᱸ ᱢᱮᱱ ᱢᱮ, ᱦᱤᱱᱫᱤ ᱛᱮ ᱚᱱᱟ ᱱᱟᱦᱟᱞᱤᱭᱟ, ᱱᱟᱦᱟᱞᱤᱭᱟ ᱠᱚ ᱢᱮᱱᱟ ᱪᱮ ᱵᱟᱝ? ᱦᱳᱭ, ᱮᱱᱠᱷᱟᱱ ᱢᱟ ᱵᱩᱡᱷᱟᱹᱣ ᱵᱤᱱ, ᱛᱮᱞ ᱱᱟᱦᱟ᱾ ᱮᱱᱠᱷᱟᱱ ᱢᱟ ᱚᱱᱟ ᱢᱟ ᱟᱵᱚᱣᱟᱜ ᱵᱷᱟᱥᱟ ᱢᱟ ᱵᱟᱝ ᱠᱟᱱᱟ, ᱟᱹᱞᱤᱧᱟᱜ ᱵᱩᱡᱽ ᱛᱮᱢᱟ᱾ ᱦᱮᱸ, ᱟᱨ ᱵᱚ ᱢᱮᱱᱟ ᱱᱚᱣᱟ ᱫᱚ ᱟᱵᱚᱣᱟᱜ ᱫᱚ ᱦᱟᱱᱮ ᱥᱮᱫᱟᱭ ᱠᱷᱚᱱ᱾ ᱟᱪᱪᱷᱟ, ᱟᱨ ᱢᱤᱫᱴᱮᱱ ᱠᱟᱛᱷᱟ, ᱵᱟᱝ, ᱟᱫᱚ ᱡᱮᱦᱮᱛᱩ ᱠᱟᱛᱷᱟ ᱵᱤᱱ ᱞᱟᱹᱭᱮᱜᱼᱟ, ᱱᱚᱣᱟ ᱛᱮᱞ ᱱᱟᱦᱟᱱ ᱡᱟᱦᱟᱸ ᱠᱟᱛᱷᱟ ᱵᱚᱱ ᱨᱚᱲ ᱠᱟᱱᱟ, ᱚᱱᱟ ᱨᱮᱱᱟᱜ ᱢᱩᱞ ᱠᱟᱹᱢᱤ ᱠᱟᱱᱟ ᱪᱮᱫ? ᱟᱞᱮ ᱥᱮᱫ ᱫᱚ ᱱᱟᱦᱟᱜ ᱚᱱᱟ ᱫᱚ ᱚᱱᱟ ᱵᱷᱟᱸᱰᱟᱱ ᱧᱩᱛᱩᱢ ᱛᱮ ᱦᱚᱯᱚᱱᱟᱜ ᱠᱚ ᱩᱢᱩᱜᱼᱟ, ᱛᱟᱨ ᱢᱟᱱᱮ ᱦᱚᱯᱚᱱᱟᱜ ᱠᱟᱹᱢᱤ ᱦᱚᱨᱟ ᱚᱱᱟ ᱫᱚ᱾ ᱦᱳᱭ, ᱟᱫᱚ ᱡᱟᱦᱟᱸ ᱠᱟᱛᱷᱟ ᱵᱤᱱ ᱞᱟᱹᱭᱮᱜᱼᱟ, ᱯᱟᱞᱮᱫ ᱛᱮᱞ ᱱᱟᱦᱟᱱ ᱠᱟᱛᱷᱟ ᱡᱟᱦᱟᱸ ᱵᱤᱱ ᱞᱟᱹᱭᱮᱜᱼᱟ, ᱟᱵᱚᱣᱟᱜ ᱟᱲᱟᱝ ᱛᱮ ᱯᱟᱞᱮᱫ ᱛᱮᱞ, ᱟᱵᱚ ᱡᱟᱦᱟᱸ ᱛᱮᱞ ᱢᱮᱱᱛᱮ ᱡᱟᱦᱟᱸ ᱥᱩᱱᱩᱢ ᱵᱚᱱ ᱞᱟᱹᱭᱮᱜᱼᱟ, ᱯᱟᱞᱮᱫ ᱟᱵᱚᱣᱟᱜ ᱟᱲᱟᱝ ᱛᱮᱜᱮ ᱛᱮᱞ ᱢᱟᱱᱮ ᱫᱚ ᱟᱞᱟᱫᱟ ᱯᱟᱞᱮᱫ ᱟᱲᱟᱝ ᱢᱮᱱᱟᱜ ᱠᱟᱱ ᱛᱟᱵᱚᱱᱟ ᱠᱤ? ᱡᱟᱦᱟᱸ ᱵᱤᱱ ᱞᱟᱹᱭ ᱠᱮᱜᱼᱟ, ᱵᱷᱟᱸᱰᱟᱱ ᱨᱮᱱᱟᱜ ᱦᱩᱰᱤᱧ ᱠᱟᱹᱢᱤ ᱜᱮ ᱠᱟᱱᱟ ᱛᱮᱞ ᱱᱟᱦᱟᱱ᱾ ᱦᱳᱭ, ᱟᱞᱮ ᱥᱮᱫ ᱫᱚ ᱱᱟᱦᱟᱜ ᱚᱱᱠᱟ, ᱟᱫᱚ ᱟᱯᱮ ᱯᱟᱦᱴᱟ ᱪᱮᱫ ᱞᱮᱠᱟ ᱚᱱᱟ ᱫᱚ ᱵᱟᱹᱧ ᱢᱮᱱ ᱠᱮᱭᱟ᱾ ᱦᱮᱸ, ᱦᱮᱸ, ᱟᱫᱚ ᱦᱩᱰᱤᱧ ᱠᱟᱹᱢᱤ ᱫᱚᱞᱤᱧ ᱵᱩᱡᱽ ᱠᱮᱜᱼᱟ, ᱮᱱᱠᱷᱟᱱ ᱡᱟᱦᱟᱸ ᱟᱹᱞᱤᱧᱟᱜ ᱠᱩᱠᱞᱤ ᱚᱠᱟ ᱴᱷᱮᱱ ᱟᱹᱵᱤᱱ ᱦᱚᱭᱛᱳ ᱵᱟᱹᱞᱤᱧ ᱠᱞᱤᱭᱟᱨᱮᱫ ᱵᱤᱱ, ᱵᱟᱹᱵᱤᱱ ᱠᱞᱤᱭᱟᱨ ᱫᱟᱲᱮᱭᱟᱜ, ᱵᱟᱹᱞᱤᱧ ᱠᱞᱤᱭᱟᱨ ᱫᱟᱲᱮᱭᱟᱵᱤᱱ ᱠᱟᱱᱟ, ᱡᱟᱦᱟᱸ ᱛᱮᱞ ᱱᱟᱦᱟᱱ ᱠᱟᱛᱷᱟ ᱡᱟᱦᱟᱸ ᱟᱵᱚ ᱥᱟᱱᱛᱟᱲ ᱟᱲᱟᱝ, ᱥᱟᱱᱛᱟᱲ ᱟᱹᱨᱤ ᱨᱮ ᱛᱚᱞ ᱢᱮᱱᱟᱜᱼᱟ ᱛᱟᱵᱚᱱ ᱫᱚ, ᱚᱱᱟ ᱛᱮᱞ ᱫᱚ ᱟᱵᱚ ᱫᱚ ᱫᱤᱠᱩᱣᱟᱜ ᱚᱱᱟ ᱥᱩᱱᱩᱢ ᱛᱮᱞ ᱵᱚᱱ ᱨᱚᱲ ᱟᱠᱟᱫᱟ ᱥᱮ ᱟᱵᱚᱣᱟᱜ ᱡᱟᱦᱟᱸ ᱠᱟᱹᱢᱤ ᱨᱮᱱᱟᱜ ᱵᱷᱤᱛ ᱜᱮ ᱱᱚᱣᱟ ᱛᱮᱞ ᱱᱟᱦᱟᱱ ᱠᱟᱛᱷᱟ ᱠᱟᱱᱟ, ᱟᱵᱚ ᱥᱟᱱᱛᱟᱲ ᱟᱲᱟᱝ ᱠᱟᱱᱟ? ᱢᱟᱱᱮ ᱫᱤᱠᱩ ᱥᱩᱱᱩᱢ ᱡᱟᱦᱟᱸ ᱠᱟᱛᱷᱟ ᱵᱤᱱ ᱞᱟᱹᱭᱟ, ᱥᱩᱱᱩᱢ ᱨᱮᱱᱟᱜ ᱠᱟᱛᱷᱟ ᱵᱤᱱ ᱛᱩᱞᱟᱹ ᱥᱟᱵ ᱟᱹᱜᱩᱭᱮᱫ ᱛᱟᱠᱚᱣᱟ ᱡᱟᱦᱟᱸ ᱠᱟᱛᱷᱟ, ᱡᱮ ᱱᱩᱠᱩ ᱫᱚ ᱛᱮᱞ ᱠᱚ ᱞᱟᱹᱭᱟ᱾ ᱟᱨᱮ, ᱵᱟᱝᱞᱟ ᱛᱮᱦᱚᱸ ᱛᱚ ᱛᱮᱞ ᱢᱟᱱᱮ ᱟᱵᱚ ᱥᱟᱱᱛᱟᱲ ᱵᱟᱠᱷᱨᱟ ᱫᱚ ᱥᱩᱱᱩᱢ ᱜᱮ ᱛᱚ᱾ ᱵᱟᱝ, ᱟᱫᱚ ᱟᱹᱞᱤᱧᱟᱜ ᱢᱮᱱ ᱚᱱᱟ ᱫᱚ ᱵᱟᱝ, ᱟᱹᱞᱤᱧ ᱞᱤᱧ ᱞᱟᱹᱭᱮᱜᱼᱟ ᱛᱮᱞ ᱢᱟᱱᱮ ᱥᱩᱱᱩᱢ ᱠᱟᱱᱟ, ᱚᱱᱟ ᱫᱚᱞᱤᱧ ᱵᱩᱡᱽ ᱠᱮᱫᱟ᱾ ᱮᱱᱠᱷᱟᱱ ᱥᱩᱱᱩᱢ ᱟᱵᱚᱣᱟᱜ ᱟᱲᱟᱝ ᱛᱮ ᱚᱱᱟ ᱥᱩᱱᱩᱢ ᱵᱚᱱ ᱨᱚᱲ ᱠᱟᱱᱟ, ᱚᱱᱟ ᱫᱚ ᱟᱹᱵᱤᱱ ᱡᱟᱦᱟᱸ ᱵᱤᱱ ᱟᱹᱜᱩᱭᱮᱫᱟ ᱛᱮᱞ, ᱢᱟᱱᱮ ᱫᱤᱠᱩ ᱟᱲᱟᱝ ᱛᱮ ᱛᱮᱞ ᱠᱟᱱᱟ, ᱚᱱᱟ ᱛᱮᱞ ᱜᱮ ᱟᱵᱚ ᱪᱮᱫᱟᱜ ᱥᱟᱱᱛᱟᱲ ᱛᱮᱵᱚᱱ ᱨᱚᱲ ᱠᱟᱱᱟ? ᱟᱫᱚ ᱟᱹᱞᱤᱧ ᱞᱤᱧ ᱞᱟᱹᱭᱮᱜᱼᱟ, ᱯᱟᱞᱮᱫ ᱚᱱᱟ ᱛᱮᱞ ᱫᱚ ᱫᱤᱠᱩᱣᱟᱜ ᱟᱲᱟᱝ ᱫᱚ ᱵᱟᱝ, ᱚᱱᱟ ᱥᱩᱱᱩᱢ ᱛᱮᱞ ᱫᱚ ᱵᱟᱵᱚᱱ ᱞᱟᱹᱭᱮᱜᱼᱟ, ᱟᱵᱚᱣᱟᱜ ᱠᱟᱹᱢᱤ ᱨᱮᱱᱟᱜ ᱟᱲᱟᱝ ᱠᱟᱱ ᱠᱷᱟᱱ ᱡᱩᱫᱤ ᱟᱵᱚ ᱡᱟᱦᱟᱸ ᱚᱱᱟ ᱦᱩᱰᱤᱧ ᱦᱩᱰᱤᱧ ᱵᱷᱟᱸᱰᱟᱱ ᱵᱤᱱ ᱞᱟᱹᱭᱮᱫ ᱫᱚ ᱡᱟᱦᱟᱸ ᱠᱟᱛᱷᱟ, ᱚᱱᱟ ᱨᱮᱱᱟᱜ ᱟᱲᱟᱝ ᱠᱟᱱ ᱠᱷᱟᱱ ᱡᱩᱫᱤ ᱛᱮᱞ ᱱᱟᱦᱟᱱ, ᱢᱟᱱᱮ ᱦᱟᱱᱠᱩᱣᱟᱜ ᱥᱩᱱᱩᱢ ᱛᱮᱞ ᱫᱚ ᱵᱟᱹᱞᱤᱧ ᱠᱟᱛᱷᱟ, ᱟᱲᱟᱝ ᱫᱚ ᱵᱟᱝᱞᱤᱧ ᱞᱟᱹᱭᱮᱫᱼᱟ, ᱟᱵᱚᱣᱟᱜ ᱠᱟᱹᱢᱤ ᱨᱮᱱᱟᱜ ᱟᱲᱟᱝ ᱜᱮ ᱠᱟᱱ ᱠᱷᱟᱱ᱾ ᱟᱨ ᱮᱸᱰᱮ ᱠᱟᱹᱡ ᱵᱩᱡᱽ ᱦᱩᱭᱩᱜᱼᱟ, ᱚᱱᱟ ᱵᱚ ᱠᱟᱹᱢᱤ ᱞᱮᱠᱷᱟᱱ ᱫᱚ, ᱵᱩᱡᱷᱟᱹᱣ ᱥᱮ? ᱚᱱᱟ ᱠᱟᱹᱢᱤ ᱞᱮᱠᱷᱟᱱ ᱫᱚᱵᱚ ᱩᱱᱠᱩ ᱜᱚᱡ ᱚᱲᱟᱜ ᱦᱚᱲ ᱥᱩᱱᱩᱢ ᱠᱚ ᱚᱡᱚᱜ ᱫᱟᱲᱮᱭᱟᱜᱼᱟ᱾ ᱟᱫᱚ ᱚᱱᱟ ᱠᱚ ᱠᱟᱹᱢᱤ ᱞᱮᱠᱷᱟᱱ ᱥᱩᱱᱩᱢ ᱠᱚ ᱚᱡᱚᱜ ᱫᱟᱲᱮᱭᱟᱜᱼᱟ᱾ ᱚᱱᱟ ᱵᱟᱠᱚ ᱠᱟᱹᱢᱤ ᱞᱮᱠᱷᱟᱱ ᱥᱩᱱᱩᱢ ᱠᱚ ᱚᱡᱚᱜ ᱜᱮᱭᱟ᱾ ᱢᱟᱱᱮ ᱥᱩᱱᱩᱢ ᱠᱚ ᱚᱡᱚᱜ ᱫᱟᱲᱮᱭᱟᱜᱼᱟ᱾ ᱦᱳᱭ᱾ ᱢᱟᱱᱮ ᱚᱱᱟ ᱠᱟᱛᱷᱟ ᱠᱟᱱᱟ, ᱢᱟᱱᱮ ᱛᱮᱞ ᱱᱟᱦᱟᱜ, ᱢᱟᱱᱮ ᱛᱮᱞ ᱱᱟᱦᱟᱱ ᱨᱮᱱᱟᱜ ᱚᱨᱛᱷᱚ ᱠᱟᱱᱟ ᱡᱟᱦᱟᱸ ᱥᱩᱱᱩᱢ ᱱᱟᱦᱟᱱ, ᱢᱟᱱᱮ ᱥᱩᱱᱩᱢ ᱚᱡᱚᱜ᱾ ᱦᱳᱭ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱚᱱᱟ ᱜᱮᱞᱤᱧ ᱠᱩᱞᱤ ᱠᱮᱫ ᱵᱤᱱᱟ, ᱟᱹᱵᱤᱱ ᱚᱱᱟ ᱜᱮᱞᱤᱧ ᱠᱩᱞᱤ ᱠᱮᱫ ᱵᱤᱱᱟ, ᱡᱟᱦᱟᱸ ᱛᱮᱞ ᱱᱟᱦᱟᱱ ᱠᱟᱛᱷᱟ ᱨᱮᱱᱟᱜ ᱚᱨᱛᱷᱚ ᱪᱮᱫ ᱠᱟᱱᱟ? ᱟᱫᱚ ᱱᱚᱣᱟ ᱛᱮᱜᱮ ᱦᱟᱸᱜ ᱤᱧ ᱠᱩᱞᱤᱭᱮᱫ ᱵᱤᱱ, ᱚᱱᱟ ᱪᱮᱫᱟᱜ ᱚᱱᱟ ᱛᱮᱞ ᱠᱚ ᱢᱮᱱ ᱠᱮᱜᱼᱟ? ᱟᱨ ᱚᱱᱟ ᱫᱚ ᱠᱚ ᱢᱮᱱ ᱠᱮᱜᱼᱟ ᱟᱵᱚᱨᱮᱱ, ᱫᱮᱞᱟ ᱵᱷᱟᱹᱭ, ᱱᱤᱛᱚᱜ ᱫᱚ ᱥᱩᱱᱩᱢ ᱚᱡᱚᱜ ᱵᱚ ᱪᱟᱞᱟᱜᱼᱟ ᱪᱮ ᱥᱩᱱᱩᱢ ᱵᱚ ᱚᱡᱚᱜᱟ, ᱚᱱᱟ ᱠᱚ ᱢᱮᱱ ᱠᱮᱜᱼᱟ ᱦᱩᱱᱟᱹᱝ᱾ ᱟᱨ ᱛᱮᱞ ᱠᱮᱜᱼᱟ ᱠᱚ, ᱚᱱᱟᱧ ᱢᱮᱱᱟ, ᱪᱮᱫ ᱪᱤᱠᱟ ᱠᱚ ᱛᱮᱞ ᱠᱮᱜᱼᱟ ᱱᱩᱠᱩ ᱦᱚᱲ ᱫᱚ? ᱦᱳᱭ, ᱦᱳᱭ, ᱟᱫᱚ ᱱᱚᱣᱟ ᱜᱮ ᱠᱟᱛᱷᱟ ᱠᱟᱱᱟ, ᱯᱟᱞᱮᱫ ᱟᱵᱚᱣᱟᱜ ᱟᱲᱟᱝ ᱜᱮ ᱡᱩᱫᱤ ᱛᱮᱞ ᱚᱱᱟ ᱥᱩᱱᱩᱢ ᱚᱡᱚᱜ ᱠᱟᱛᱷᱟ ᱠᱟᱱ ᱜᱮ ᱠᱷᱟᱱ, ᱟᱫᱚ ᱚᱱᱟ ᱜᱮᱞᱤᱧ ᱞᱟᱹᱭᱮᱫᱼᱟ, ᱛᱮᱞ ᱱᱟᱦᱟᱱ ᱡᱟᱦᱟᱸ ᱟᱲᱟᱝ ᱴᱟᱜ ᱦᱮᱡ ᱮᱱᱟ, ᱟᱫᱚ ᱵᱟᱝ ᱫᱚ ᱯᱟᱞᱮᱫ ᱫᱤᱠᱩ ᱴᱷᱮᱱ ᱠᱷᱚᱱᱟᱜ ᱛᱮᱞ ᱱᱟᱦᱟᱱ, ᱛᱮᱞ ᱠᱟᱛᱷᱟ ᱛᱮᱵᱚᱱ ᱢᱮᱥᱟ ᱦᱚᱪᱚ, ᱢᱮᱥᱟ ᱟᱠᱟᱫ ᱜᱮ, ᱵᱟᱝ ᱫᱚ ᱩᱱᱠᱩᱣᱟᱜ ᱜᱮᱵᱚᱱ ᱦᱟᱛᱟᱣ ᱟᱠᱟᱫ᱾ ᱚᱱᱟ ᱜᱮᱞᱤᱧ ᱢᱮᱱᱮᱫ, ᱟᱫᱚ ᱟᱵᱚ ᱡᱩᱫᱤ ᱚᱱᱟ ᱵᱚᱱ ᱢᱮᱥᱟ ᱠᱮᱜᱼᱟ, ᱱᱚᱣᱟ ᱢᱟ ᱟᱵᱚᱣᱟᱜ ᱢᱟ ᱱᱩᱠᱩ ᱠᱚ ᱦᱮᱡ ᱠᱷᱚᱱ ᱢᱟᱲᱟᱝ ᱠᱷᱚᱱ ᱜᱮᱛᱚ ᱟᱵᱚ ᱚᱱᱟ ᱢᱟᱵᱚ ᱠᱟᱹᱢᱤᱭᱮᱫᱼᱟ᱾ ᱦᱮᱸ᱾ ᱦᱮᱸ, ᱟᱫᱚ ᱠᱟᱹᱢᱤ ᱢᱟᱵᱚᱱ ᱠᱟᱹᱢᱤᱭᱮᱫᱼᱟ, ᱮᱱᱠᱷᱟᱱ ᱩᱱᱠᱩ ᱢᱟᱱᱮ ᱡᱟᱦᱟᱸ ᱵᱚᱱ ᱠᱟᱹᱢᱤᱭᱮᱫᱼᱟ, ᱟᱫᱚ ᱟᱵᱚᱣᱟᱜ ᱡᱟᱦᱟᱸ ᱥᱩᱱᱩᱢ ᱚᱡᱚᱜ ᱠᱟᱛᱷᱟ ᱥᱮ ᱥᱩᱱᱩᱢ ᱱᱟᱦᱟᱱ ᱠᱟᱛᱷᱟ, ᱱᱚᱣᱟ ᱜᱮ ᱡᱩᱫᱤ ᱟᱵᱚ ᱚᱸᱰᱮ ᱡᱩᱫᱤ ᱡᱟᱦᱟᱸᱭ ᱚᱱᱟᱜᱮ ᱟᱵᱚ ᱩᱱᱠᱩᱣᱟᱜ ᱵᱷᱟᱥᱟ ᱛᱮ ᱨᱚᱲ ᱟᱠᱟᱫ ᱠᱷᱟᱱᱮ, ᱠᱟᱛᱷᱟ ᱪᱮᱫ ᱞᱤᱧ ᱞᱟᱹᱭᱟ, ᱢᱤᱫᱴᱟᱝ ᱢᱟᱹᱡᱷᱤ ᱵᱟᱵᱟ ᱡᱚᱠᱷᱚᱱ ᱠᱟᱹᱢᱤ ᱠᱮᱫᱟᱭ, ᱚᱱᱟ ᱚᱠᱛᱚ ᱨᱮ ᱡᱩᱫᱤ ᱟᱵᱚ ᱥᱩᱱᱩᱢ ᱱᱟᱦᱟᱱ ᱵᱟᱝ ᱠᱟᱛᱮ ᱛᱮᱞ ᱱᱟᱦᱟᱱ ᱜᱮ ᱞᱟᱹᱭ ᱠᱮᱜᱼᱟᱭ᱾ ᱦᱳᱭ, ᱚᱱᱟ ᱚᱱᱠᱟ ᱜᱮ ᱱᱟᱜ ᱞᱟᱹᱭ ᱟᱠᱟᱫ ᱠᱚᱣᱟ ᱠᱚ᱾ ᱟᱫᱚ ᱚᱱᱟ ᱛᱮᱞ ᱠᱟᱛᱷᱟ ᱟᱵᱚ ᱵᱚ ᱢᱟᱲᱟᱝ ᱠᱷᱟᱱ ᱚᱱᱟᱧ ᱢᱮᱱᱟ, ᱩᱱ ᱡᱚᱦᱚᱜ ᱚᱠᱟᱨᱮ ᱚᱱᱟ ᱛᱮᱞ ᱠᱟᱛᱷᱟ ᱠᱚ ᱵᱟᱲᱟᱭ ᱠᱮᱜᱼᱟ? ᱛᱚᱵᱮ ᱛᱮᱞ ᱠᱟᱛᱷᱟ, ᱱᱟᱦᱟ ᱠᱟᱛᱷᱟ, ᱚᱱᱟ᱾ ᱟᱫᱚ ᱟᱹᱞᱤᱧ ᱞᱤᱧ ᱞᱟᱹᱭᱮᱜᱼᱟ, ᱦᱳᱭᱛᱳ ᱱᱚᱣᱟ ᱫᱚ ᱩᱱᱠᱩᱣᱟᱜ ᱵᱷᱟᱥᱟ ᱜᱮ ᱡᱩᱫᱤ ᱩᱱᱠᱩᱣᱟᱜ ᱵᱷᱟᱥᱟ ᱛᱮᱵᱚᱱ ᱨᱚᱲ ᱠᱟᱜ ᱠᱷᱟᱱ, ᱡᱮᱞᱮᱠᱟ ᱟᱵᱚ, ᱢᱟᱱᱮ, ᱚᱱᱠᱟ ᱠᱤᱪᱷᱩ ᱠᱤᱪᱷᱩ ᱩᱱᱠᱩᱣᱟᱜ ᱵᱷᱟᱥᱟ ᱛᱮᱦᱚᱸ ᱵᱚᱱ ᱨᱚᱲ ᱜᱮᱭᱟ, ᱢᱟᱱᱮ, ᱟᱵᱚᱣᱟᱜ ᱡᱤᱱᱤᱥ ᱠᱟᱱᱟ, ᱚᱛᱷᱚᱪᱚ ᱩᱱᱠᱩᱣᱟᱜ ᱵᱷᱟᱥᱟ ᱛᱮᱵᱚᱱ ᱨᱚᱲᱟ᱾ ᱡᱮᱢᱚᱱ ᱥᱤᱸᱫᱩᱨ, ᱟᱵᱚ ᱥᱟᱱᱛᱟᱲ ᱟᱲᱟᱝ ᱛᱮ ᱪᱮᱫ ᱵᱚᱱ ᱞᱟᱹᱭᱟ? ᱥᱤᱸᱫᱩᱨ᱾ ᱦᱳᱭ᱾ ᱢᱮᱱᱟᱜᱼᱟ᱾ ᱟᱹᱞᱩ᱾ ᱮᱱᱠᱷᱟᱱ ᱟᱪᱪᱷᱟ, ᱟᱹᱞᱩ, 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 ᱜᱚᱝᱠᱮ, ᱟᱹᱞᱩ ᱟᱵᱚ ᱥᱟᱱᱛᱟᱲ ᱟᱲᱟᱝ ᱛᱮ ᱪᱮᱫ ᱵᱚᱱ ᱞᱟᱹᱭᱟ? ᱟᱹᱰᱤᱜᱟᱱ ᱚᱱᱟ ᱢᱮᱱᱟᱜᱼᱟ, ᱚᱱᱠᱟᱱᱟᱜ ᱟᱹᱰᱤᱜᱟᱱ ᱢᱮᱱᱟᱜᱼᱟ᱾ ᱟᱹᱞᱩ, ᱟᱪᱪᱷᱟ᱾ ᱟᱹᱲᱩ, ᱥᱤᱸᱫᱩᱨ, ᱟᱨᱦᱚᱸ ᱢᱮᱱᱟᱜᱼᱟ, ᱤᱭᱟᱹ, ᱟᱵᱚ ᱥᱮᱫᱟᱭ ᱠᱷᱚᱱ ᱢᱮᱱᱟᱜᱼᱟ, ᱵᱚᱸᱜᱟ ᱵᱩᱨᱩ ᱱᱟᱜᱟᱢ ᱠᱟᱛᱷᱟ ᱢᱮᱱᱟᱜᱼᱟ, ᱜᱟᱹᱭ ᱠᱟᱛᱷᱟ ᱢᱮᱱᱟᱜᱼᱟ, ᱦᱟᱹᱛᱤ ᱠᱟᱛᱷᱟ ᱢᱮᱱᱟᱜᱼᱟ᱾ ᱮᱱᱠᱷᱟᱱ ᱚᱱᱟ ᱫᱚ ᱟᱠᱚᱣᱟᱜ ᱪᱮ ᱟᱵᱚᱣᱟᱜ, ᱢᱟᱥᱮ ᱴᱷᱤᱠᱟᱹᱭ ᱵᱤᱱ᱾ ᱦᱳᱭ, ᱟᱫᱚ ᱚᱱᱟᱜᱮ ᱨᱮᱦᱮᱫ ᱯᱟᱸᱡᱟ ᱫᱚᱨᱠᱟᱨ ᱢᱮᱱᱟᱜᱼᱟ᱾ ᱥᱤᱸᱫᱩᱨ ᱫᱚ ᱚᱠᱚᱭᱟᱜ ᱠᱟᱱᱟ? ᱥᱤᱸᱫᱩᱨ ᱫᱚ ᱚᱠᱚᱭᱟᱜ ᱟᱲᱟᱝ ᱠᱟᱱᱟ? ᱟᱨ ᱥᱤᱸᱫᱩᱨ ᱟᱲᱟᱝ ᱫᱚ ᱫᱤᱠᱩᱣᱟᱜ ᱥᱮ ᱟᱵᱚ ᱥᱟᱱᱛᱟᱲᱟᱜ? ᱦᱮᱸ᱾ ᱵᱟᱝ, ᱟᱫᱚ ᱯᱟᱞᱮᱫ ᱟᱹᱞᱤᱧ ᱞᱤᱧ ᱞᱟᱹᱭᱟ, ᱢᱟᱱᱮ, ᱦᱳᱭᱛᱳ ᱫᱤᱠᱩ ᱥᱟᱞᱟᱜ ᱢᱤᱫ ᱵᱟᱨ ᱠᱟᱛᱷᱟ ᱦᱚᱸ ᱢᱮᱥᱟ ᱟᱠᱟᱱᱟ, ᱵᱟᱠᱷᱟᱱ ᱚᱱᱟ ᱤᱭᱟᱹ ᱥᱮᱨᱮᱧ ᱠᱚᱦᱚᱸ ᱠᱚ ᱞᱟᱹᱭᱟ, ᱚᱱᱟ ᱡᱟᱦᱟᱸ ᱜᱟᱹᱭ ᱡᱟᱜᱟᱱᱟᱣ ᱥᱮᱨᱮᱧ ᱥᱮ ᱪᱮᱫ ᱠᱚ ᱞᱟᱹᱭᱟ, ᱚᱸᱰᱮ ᱦᱚᱸ ᱫᱤᱠᱩ ᱛᱮᱦᱚᱸ ᱢᱮᱱᱟᱜᱼᱟ᱾ ᱚᱱᱟ ᱢᱟ ᱡᱚᱛᱚ ᱵᱟᱝᱜᱟᱞᱤ ᱥᱮᱨᱮᱧ᱾ ᱦᱳᱭ᱾ ᱟᱞᱮ ᱥᱮᱫ ᱦᱚᱸ ᱵᱟᱝᱜᱟᱞᱤ ᱥᱮᱨᱮᱧ ᱜᱮ ᱢᱮᱱᱟᱜᱼᱟ᱾ ᱡᱟᱭᱦᱳᱠ, ᱟᱫᱚ ᱚᱱᱟ ᱫᱚ, ᱟᱪᱪᱷᱟ, ᱟᱪᱪᱷᱟ, ᱚᱱᱟ ᱪᱮᱫ ᱞᱮᱠᱟ ᱠᱚ ᱥᱮᱨᱮᱧ ᱟᱠᱟᱫ, ᱚᱱᱟ ᱵᱟᱲᱟᱭᱟᱵᱤᱱ? ᱪᱮᱫ ᱞᱟᱹᱜᱤᱫ ᱠᱚ ᱥᱮᱨᱮᱧ ᱠᱮᱜᱼᱟ? ᱦᱮᱸ, ᱚᱱᱟ ᱫᱚ ᱩᱱᱟᱹᱜ ᱴᱟ ᱫᱚ ᱵᱟᱹᱞᱤᱧ ᱵᱟᱲᱟᱭᱟ, ᱛᱚ ᱟᱸᱡᱚᱢ ᱟᱠᱟᱫ ᱜᱮᱭᱟᱞᱤᱧ ᱵᱟᱝ ᱫᱚ ᱵᱟᱝ᱾ ᱟᱪᱪᱷᱟ, ᱟᱨ ᱢᱤᱫᱴᱟᱝ ᱛᱮᱞ ᱠᱟᱛᱷᱟ ᱢᱮᱱᱟᱜᱼᱟ, ᱚᱱᱟ ᱵᱤᱱ ᱩᱭᱦᱟᱹᱨ ᱧᱟᱢ ᱟᱠᱟᱫᱼᱟ ᱥᱮ ᱵᱟᱝ? ᱟᱨ ᱢᱤᱫᱴᱮᱱ ᱢᱮᱱᱟᱜᱼᱟ ᱛᱮᱞ ᱠᱟᱛᱷᱟ᱾ ᱟᱸᱡᱚᱢ, ᱛᱮᱞ ᱠᱩᱯᱤ ᱵᱟᱹᱨᱱᱤ ᱜᱷᱟᱴ, ᱛᱮᱞ ᱠᱩᱯᱤ ᱜᱟᱹᱭᱟᱹ ᱜᱷᱟᱴ ᱵᱤᱱ ᱟᱸᱡᱚᱢ ᱟᱠᱟᱫᱼᱟ? ᱦᱮᱸ, ᱦᱮᱸ, ᱟᱸᱡᱚᱢ ᱟᱠᱟᱫ ᱜᱮᱭᱟᱞᱤᱧ᱾ ᱦᱮᱸ, ᱚᱱᱟ ᱨᱮᱭᱟᱜ ᱢᱟᱱᱮ ᱵᱟᱲᱟᱭᱟᱵᱤᱱ? ᱩᱦᱩᱸ, ᱵᱟᱝ, ᱞᱟᱹᱭ ᱵᱤᱱ ᱥᱮ᱾ ᱛᱮᱞ ᱠᱩᱯᱤ ᱪᱮᱫᱟᱜ ᱠᱚ ᱢᱮᱱ ᱠᱮᱜᱼᱟ? ᱵᱟᱹᱨᱱᱤ, ᱵᱟᱨᱱᱤ ᱜᱷᱟᱴ ᱪᱮᱫᱟᱜ ᱠᱚ ᱢᱮᱱ ᱠᱮᱜᱼᱟ? ᱜᱟᱹᱭᱟᱹ ᱜᱷᱟᱴ ᱪᱮᱫᱟᱜ ᱠᱚ ᱢᱮᱱ ᱠᱮᱜᱼᱟ? ᱜᱟᱹᱭᱟᱹ ᱜᱷᱟᱴ ᱢᱟ ᱚᱱᱟ ᱢᱟ ᱟᱵᱚ ᱛᱮᱫᱚ ᱜᱟᱹᱭᱟᱹ, ᱟᱠᱚ ᱫᱚᱠᱚ ᱢᱮᱱ ᱠᱮᱜᱼᱟ ᱜᱚᱭᱟ, ᱜᱚᱭᱟ ᱜᱚᱝᱜᱟ᱾ ᱟᱵᱚ ᱫᱚᱵᱚ ᱢᱮᱱᱟ ᱜᱟᱹᱭ ᱜᱷᱟᱴ᱾ ᱛᱮᱞᱠᱩᱯᱤ, ᱛᱮᱞᱠᱩᱯᱤ ᱫᱚ ᱵᱟᱝᱜᱟᱞᱤ ᱛᱮᱫᱚ ᱵᱟᱹᱧ ᱟᱸᱡᱚᱢ ᱟᱠᱟᱫ, ᱟᱵᱚ ᱛᱮᱜᱮ ᱵᱚ ᱢᱮᱱᱟ ᱛᱮᱞᱠᱩᱯᱤ᱾ ᱟᱨᱦᱚᱸ ᱵᱚ ᱢᱮᱱᱟ ᱵᱟᱹᱨᱱᱤ ᱜᱷᱟᱴ᱾ ᱚᱱᱟ ᱪᱮᱫᱟᱜ ᱢᱮᱱ ᱟᱠᱟᱱᱟ? ᱚᱱᱟ ᱵᱤᱱᱛᱤ ᱠᱤᱪᱷᱩ ᱵᱤᱱ ᱵᱟᱲᱟᱭᱟ? ᱟᱹᱞᱤᱧ, ᱦᱮᱸ, ᱩᱱᱟᱹᱜ ᱫᱚ ᱵᱟᱹᱞᱤᱧ ᱵᱟᱲᱟᱭᱟ, ᱛᱚ ᱠᱤᱪᱷᱩ ᱞᱤᱧ ᱟᱸᱡᱚᱢ ᱟᱠᱟᱫ ᱜᱮᱭᱟ, ᱵᱟᱝ ᱫᱚ ᱵᱟᱝ᱾ ᱚᱱᱟ ᱨᱮᱭᱟᱜ ᱦᱚᱸ ᱢᱟᱱᱮ ᱢᱮᱱᱟᱜᱼᱟ, ᱵᱩᱡᱷᱟᱹᱣ ᱥᱮ? ᱟᱪᱪᱷᱟ, ᱟᱨ ᱱᱚᱜᱼᱚᱭ ᱡᱮ ᱜᱟᱹᱭ ᱪᱩᱢᱟᱹᱲᱟ ᱠᱚ ᱥᱚᱨᱦᱟᱭ ᱠᱚᱨᱮ ᱥᱮ ᱜᱚᱴ ᱯᱩᱡᱟᱹ ᱵᱮᱲᱟ ᱠᱚᱨᱮ ᱡᱟᱦᱟᱸ ᱥᱮᱨᱮᱧ ᱟᱠᱟᱫᱼᱟ, ᱱᱚᱣᱟ ᱪᱮᱫᱟᱜ ᱦᱩᱭᱱᱟ? ᱤᱱᱟᱹ ᱡᱚᱠᱷᱟ ᱫᱚ ᱠᱤᱪᱷᱤᱧ ᱵᱟᱰᱟᱭᱟ᱾ ᱟᱨ ᱱᱚᱜᱼᱚᱭ ᱛᱮᱞᱠᱩᱯᱤ, ᱛᱮᱞ ᱱᱟᱦᱟ, ᱱᱚᱜᱼᱚ ᱱᱟ ᱠᱚᱫᱚ ᱟᱹᱰᱤᱜᱟᱱ ᱯᱟᱨᱜᱟᱱᱟ ᱤᱧ ᱫᱚ ᱵᱟᱠᱚ ᱵᱩᱡᱷᱟᱹᱣ ᱦᱚᱪᱚ ᱫᱟᱲᱮᱭᱟᱠᱟᱫᱤᱧᱟ, ᱟᱫᱚ ᱤᱧ ᱜᱤᱧ ᱵᱩᱡᱷᱟᱹᱣ ᱠᱟᱜ᱾ ᱱᱤᱛᱚᱜ ᱤᱧ ᱯᱷᱳᱱ ᱞᱮᱫ ᱟᱹᱵᱤᱱ ᱢᱟᱲᱟᱝ ᱦᱟᱹᱱᱤ ᱤᱭᱟᱹ ᱨᱟᱡᱽ ᱨᱟᱯᱟᱜ ᱯᱟᱨᱜᱟᱱᱟ ᱴᱷᱮᱱ, ᱟᱨ ᱢᱤᱫ ᱫᱤᱱᱤᱧ ᱯᱷᱳᱱ ᱞᱮᱫᱼᱟ ᱟᱞᱮ ᱱᱟᱭ ᱥᱳᱱᱟᱢᱩᱦᱤᱱ ᱯᱟᱨᱜᱟᱱᱟ, ᱫᱤᱥᱚᱢ ᱯᱟᱨᱜᱟᱱᱟ ᱴᱷᱮᱱ, ᱟᱨ ᱟᱞᱮ ᱢᱟᱹᱭ ᱵᱤᱥᱥᱚᱯᱤᱨ ᱯᱟᱨᱜᱟᱱᱟ, ᱟᱞᱮ ᱯᱤᱲ ᱨᱮᱱ ᱵᱟᱨᱭᱟ ᱯᱟᱨᱜᱟᱱᱟ᱾ ᱤᱭᱟᱹ ᱵᱟᱹᱵᱩ ᱥᱮ ᱜᱷᱟᱴᱥᱤᱞᱟᱹ ᱩᱱᱤ ᱵᱟᱢ ᱞᱟᱹᱭᱟ᱾ ᱟᱫᱚ ᱚᱱᱟ ᱜᱚᱢᱠᱮ ᱟᱹᱵᱤᱱ ᱞᱮᱠᱟ ᱢᱮᱱᱟᱜ ᱠᱚ ᱵᱟᱞᱮ ᱵᱟᱲᱟᱭᱟ, ᱞᱟᱹᱭ ᱢᱮ ᱢᱟ᱾ ᱴᱷᱤᱠᱟ, ᱤᱧ ᱡᱟᱦᱟᱸ ᱛᱤᱱᱟᱹᱜ ᱵᱟᱲᱟᱭ ᱤᱧ ᱞᱟᱹᱭᱟ᱾ ᱱᱚᱣᱟ ᱵᱟᱝᱜᱟᱞᱤ ᱵᱷᱟᱥᱟ ᱫᱚ, ᱵᱟᱝᱜᱟᱞᱤ ᱥᱮᱨᱮᱧ ᱫᱚ ᱡᱚᱠᱷᱚᱱ ᱟᱵᱚ ᱦᱟᱱᱛᱮ ᱠᱷᱚᱱ ᱵᱚ ᱥᱮᱱ ᱵᱤᱱ ᱠᱟᱛᱮ ᱵᱚ ᱦᱮᱡ ᱮᱱᱟ, ᱯᱮᱲᱟ ᱫᱚ ᱟᱯᱮ ᱚᱱᱟ ᱵᱮᱝᱜᱚᱞ ᱨᱮ, ᱩᱱ ᱡᱚᱦᱚᱜ ᱢᱟ ᱚᱱᱟ ᱵᱚᱝᱜᱚ ᱛᱟᱦᱮᱸ ᱠᱟᱱᱟ ᱥᱮ, ᱩᱱ ᱡᱚᱦᱚᱜ ᱚᱸᱰᱮ ᱠᱚ ᱛᱟᱦᱮᱸ ᱠᱟᱱᱟ ᱟᱵᱚᱨᱮᱱ ᱢᱤᱫ ᱚᱠᱛᱚ, ᱵᱩᱡᱷᱟᱹᱣ? ᱤᱱᱟᱹ ᱚᱠᱛᱚ ᱨᱮ ᱛᱟᱦᱮᱸ ᱨᱮᱜᱮ ᱱᱩᱠᱩ ᱪᱷᱟᱹᱛᱤᱠ ᱥᱟᱞᱟᱜ ᱟᱵᱚᱣᱟᱜ ᱞᱟᱹᱲᱦᱟᱹᱭ ᱛᱟᱯᱟᱢ ᱦᱩᱭᱩᱜ ᱠᱟᱱ ᱛᱟᱦᱮᱸᱫ᱾ ᱩᱱ ᱡᱚᱦᱚᱜ ᱫᱚ ᱛᱚᱢᱟᱢ ᱡᱚᱛᱚ ᱥᱟᱱᱛᱟᱲ ᱠᱚ ᱛᱟᱦᱮᱸ ᱠᱟᱱᱟ᱾ ᱵᱮᱝᱜᱚᱞ ᱨᱮ ᱢᱤᱫ ᱵᱮᱲᱟ ᱫᱚ᱾ ᱩᱱ ᱡᱚᱠᱷᱟ ᱡᱚᱠᱷᱚᱱ ᱩᱱᱟᱹᱜ ᱠᱚ ᱦᱟᱨᱠᱮᱛ ᱥᱟᱥᱮᱛ ᱠᱮᱫ ᱵᱚᱱᱟ, ᱵᱟᱠᱚ ᱫᱟᱲᱮᱭᱟᱫ ᱵᱚᱱᱟ, ᱟᱵᱚᱣᱟᱜ ᱵᱚᱸᱜᱟ ᱵᱩᱨᱩ ᱢᱮᱱᱟ ᱫᱟᱲᱮ ᱱᱩᱭ ᱤᱭᱟᱹ ᱵᱟᱵᱟ ᱛᱤᱞᱠᱟᱹ ᱢᱟᱹᱡᱷᱤᱭᱟᱜ ᱤᱭᱟᱹ ᱠᱚᱛᱮ, ᱩᱱᱤ ᱢᱮᱨᱚᱢ ᱠᱚ ᱮᱢᱟᱜ ᱞᱮᱫ ᱠᱚᱫᱚ, ᱚᱸᱰᱮ ᱠᱷᱚᱱ ᱠᱚ ᱵᱟᱲᱟᱭ ᱠᱮᱜᱼᱟ, ᱱᱩᱠᱩ ᱫᱤᱭᱮ ᱵᱟᱵᱚ ᱫᱟᱲᱮᱭᱟᱠᱚᱣᱟ,